ᱵᱚᱭᱦᱟ, ᱵᱩᱡᱷᱟᱹᱣ ᱠᱮᱫᱟᱢ? ᱥᱟᱶᱛᱟ ᱥᱚᱢᱟᱡᱽ ᱱᱤᱭᱮ ᱡᱩᱫᱤ ᱩᱞᱴᱟᱹ ᱯᱟᱞᱴᱟ ᱠᱟᱛᱷᱟᱢ ᱨᱚᱲ ᱠᱟᱫᱟ ᱥᱮ ᱵᱚᱭᱦᱟ, ᱢᱮᱱᱠᱷᱟᱱ ᱵᱷᱟᱜᱮ ᱫᱚ ᱵᱟᱝ᱾ ᱵᱚᱸᱜᱟ ᱵᱩᱨᱩ ᱱᱤᱭᱮ ᱠᱟᱛᱷᱟ ᱫᱚ ᱟᱞᱚᱢ ᱨᱚᱲᱟ, ᱮᱠᱫᱚᱢ ᱢᱮᱛᱟᱜ ᱢᱮᱭᱟ᱾ ᱥᱤᱞᱫᱟᱹ ᱫᱤᱥᱚᱢ ᱠᱚᱲᱟ ᱠᱟᱱᱟ ᱞᱮ ᱵᱷᱟᱹᱭ, ᱟᱞᱚᱢ ᱵᱚᱛᱚᱨ ᱦᱚᱪᱚ, ᱟᱢᱟᱜ ᱫᱷᱚᱢᱚᱠ ᱛᱮᱫᱚ ᱵᱟᱞᱮ ᱵᱚᱛᱚᱨᱚᱜᱼᱟ, ᱵᱩᱡᱷᱟᱹᱣ ᱠᱮᱫᱟᱢ? ᱟᱢ ᱡᱩᱫᱤ ᱩᱱᱟᱹᱜ ᱜᱮ ᱫᱟᱲᱮ ᱦᱮᱱᱟᱜ ᱛᱟᱢᱟ, ᱟᱢᱤᱡ ᱢᱟᱹᱡᱷᱤ ᱵᱟᱵᱟ ᱪᱮᱫᱟᱜ ᱵᱟᱢ ᱦᱤᱡᱩᱜ ᱠᱟᱱᱟᱢ? ᱦᱮᱸ? ᱩᱱᱤ ᱢᱟᱹᱡᱷᱤ ᱵᱟᱵᱟ ᱫᱚ ᱪᱮᱫᱟᱜ ᱵᱟᱝ ᱦᱤᱡᱩᱜ ᱠᱟᱱᱟ? ᱨᱚᱵᱤᱱ ᱜᱚᱝᱠᱮ, ᱯᱚᱭᱮᱱᱴ ᱠᱷᱚᱱᱟᱜ ᱵᱟᱦᱨᱮᱢ ᱪᱟᱞᱟᱜ ᱠᱟᱱᱟ᱾ ᱨᱚᱵᱤᱱ ᱜᱚᱝᱠᱮ, ᱯᱚᱭᱮᱱᱴ ᱠᱷᱚᱱᱟᱜ ᱵᱟᱦᱨᱮᱢ ᱪᱟᱞᱟᱜ ᱠᱟᱱᱟ᱾ ᱤᱧ ᱪᱮᱫ ᱤᱧ ᱞᱟᱹᱭᱫᱟ, ᱟᱢ ᱚᱸᱰᱮ ᱥᱮᱴᱮᱨᱮᱢ ᱛᱟᱦᱮᱱᱟ ᱥᱮ ᱵᱟᱝᱟ? ᱤᱧ बिल्कुल ही नहीं हो पाएगा, तुम्हारे बस की बात नहीं है, तुम्हारे बस की बात नहीं है, तुमसे नहीं हो पाएगा, छोड़ दो, बच्चे हो भाई, ᱠᱮᱡᱤ ᱞᱮᱵᱮᱞ ᱨᱮᱱ ᱦᱚᱲ ᱤᱧ ᱞᱟᱹᱭᱟᱢ ᱠᱟᱱᱟ ᱟᱢ, ᱠᱮᱡᱤ ᱞᱮᱵᱮᱞ ᱨᱮᱱ ᱦᱚᱲ ᱫᱚ ᱟᱞᱮ ᱥᱟᱶᱛᱮ ᱟᱞᱚᱯᱮ ᱰᱤᱵᱮᱴᱟ, ᱟᱞᱮ ᱥᱟᱶᱛᱮ ᱟᱞᱚᱯᱮ ᱰᱤᱵᱮᱴᱟ, ᱦᱚᱲ ᱟᱞᱚᱯᱮ ᱰᱤᱵᱮᱴᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱣ ᱫᱤᱱ ᱞᱮᱠᱟ ᱟᱨᱦᱚᱸ ᱛᱮᱦᱮᱧ ᱦᱚᱸᱵᱚᱱ ᱥᱮᱴᱮᱨ ᱟᱠᱟᱱᱟ, ᱡᱟᱦᱟᱸ ᱫᱚ ᱱᱚᱣᱟ ᱫᱚ ᱱᱟᱣᱟ ᱥᱟᱛᱟᱢ ᱫᱚ ᱵᱟᱝ ᱠᱟᱱᱟ, ᱡᱟᱦᱟᱸ ᱞᱮᱠᱟ ᱫᱚ ᱱᱚᱣᱟ ᱞᱟᱦᱟ ᱨᱮᱜᱮ ᱱᱚᱣᱟ ᱠᱚ ᱤᱫᱤ ᱠᱟᱛᱮ ᱵᱚᱱ ᱠᱟᱛᱷᱟᱣ ᱠᱟᱱᱟ, ᱯᱟᱨᱴ 1, ᱯᱟᱨᱴ 2 ᱛᱮᱭᱟᱨ ᱟᱠᱟᱱᱟ᱾ ᱡᱟᱦᱟᱸ ᱞᱮᱠᱟ ᱫᱚ ᱢᱤᱫ ᱥᱮᱱ ᱨᱮ ᱢᱮᱱᱟᱭᱟ ᱨᱚᱵᱤᱱ ᱜᱚᱝᱠᱮ, ᱡᱟᱦᱟᱸ ᱫᱚ ᱦᱟᱸᱜ ᱵᱤᱜᱽᱜᱟᱱ ᱥᱚᱢᱚᱨᱛᱷᱚᱱ ᱠᱟᱱᱟᱭ, ᱡᱩᱠᱛᱤᱵᱟᱫᱤ ᱵᱤᱜᱽᱜᱟᱱ ᱠᱷᱚᱱ᱾ ᱟᱨ ᱚᱱᱟ ᱥᱟᱶᱛᱮ ᱟᱨ ᱢᱤᱫ ᱥᱟᱭᱤᱰ ᱨᱮ ᱢᱮᱱᱟᱭᱟ ᱰᱤᱡᱩ ᱜᱚᱝᱠᱮ, ᱡᱟᱦᱟᱸ ᱫᱚ ᱦᱟᱸᱜ ᱵᱚᱸᱜᱟ ᱵᱩᱨᱩ ᱯᱟᱹᱛᱭᱟᱹᱣᱟᱱ ᱦᱚᱲ ᱥᱮ ᱵᱚᱸᱜᱟ ᱵᱩᱨᱩᱭ ᱢᱟᱱᱟᱣ ᱵᱟᱛᱟᱣ ᱠᱚᱣᱟᱭ, ᱵᱚᱸᱜᱟ ᱫᱟᱲᱮ ᱢᱮᱱᱟᱜᱼᱟ, ᱱᱚᱝᱠᱟᱱᱟᱜ ᱴᱟᱜ ᱢᱮᱱ ᱮᱫᱟ᱾ ᱚᱱᱟ ᱥᱟᱶᱛᱮ ᱫᱚᱥᱟᱨ ᱥᱟᱭᱤᱰ ᱨᱮᱫᱚ ᱢᱮᱱᱟᱭ ᱛᱟᱵᱚᱱᱟ ᱨᱚᱵᱤᱱ ᱜᱚᱝᱠᱮ, ᱡᱟᱦᱟᱸᱭ ᱫᱚ ᱥᱟᱭᱮᱱᱥ ᱛᱚᱨᱚᱯ ᱠᱷᱚᱱᱟᱜ, ᱡᱟᱦᱟᱸ ᱫᱚᱭ ᱢᱮᱱᱫᱟ ᱵᱚᱸᱜᱟ ᱫᱟᱲᱮ ᱵᱟᱹᱪᱩᱜ ᱟᱱᱟ᱾ ᱱᱚᱣᱟ ᱠᱚ ᱤᱫᱤ ᱠᱟᱛᱮ ᱨᱟᱯᱟᱪᱟᱜ, ᱚᱱᱟ ᱥᱟᱶᱛᱮ ᱵᱷᱮᱯᱮᱜᱮᱫ ᱛᱮᱭᱟᱨ ᱟᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱛᱮᱦᱮᱧ ᱵᱚᱱ ᱠᱟᱛᱷᱟᱜᱼᱟ᱾ ᱛᱮᱦᱮᱧ ᱫᱚ ᱛᱮᱦᱮᱧ ᱡᱟᱦᱟᱸ ᱵᱷᱤᱰᱤᱭᱳ ᱛᱮᱭᱟᱨᱚᱜ ᱠᱟᱱᱟ, ᱪᱮᱫᱟᱜ ᱥᱮ ᱱᱚᱣᱟ ᱞᱟᱦᱟᱨᱮ ᱠᱟᱛᱷᱟ ᱫᱚ ᱛᱚᱸᱜᱮ ᱛᱟᱦᱮᱸ ᱠᱟᱱᱟ, ᱡᱟᱦᱟᱸ ᱞᱮᱠᱟ ᱫᱚ ᱟᱹᱰᱤ ᱛᱮᱫ ᱜᱮ ᱠᱟᱛᱷᱟ ᱛᱚᱸᱜᱮ ᱨᱮ ᱢᱮᱱᱟᱜᱼᱟ᱾ ᱢᱮᱱᱠᱷᱟᱱ ᱛᱮᱦᱮᱧᱟᱜ ᱢᱩᱪᱟᱹᱫ ᱰᱤᱥᱤᱥᱚᱱ, ᱛᱮᱦᱮᱧ ᱰᱤᱡᱩ ᱜᱚᱝᱠᱮ ᱜᱮ ᱵᱟᱨᱭᱟ ᱵᱟᱨᱭᱟ ᱟᱡ ᱴᱷᱮᱱ ᱵᱟᱱᱟᱨ ᱵᱟᱱᱟᱨ ᱚᱯᱚᱨᱪᱩᱱᱤᱴᱤ ᱥᱮ ᱵᱟᱨᱭᱟ ᱵᱟᱨᱭᱟ ᱟᱡ ᱠᱟᱛᱷᱟᱭ ᱠᱚ ᱮᱢ ᱟᱠᱟᱫᱮᱭᱟ, ᱢᱮᱱᱠᱷᱟᱱ ᱚᱠᱟᱴᱟᱜ ᱨᱮᱦᱚᱸ ᱵᱟᱭ ᱨᱮᱵᱮᱱ ᱟᱠᱟᱱᱟᱭ᱾ ᱛᱮᱦᱮᱧ ᱰᱤᱡᱩ ᱜᱚᱝᱠᱮ ᱪᱮᱫ ᱮ ᱢᱮᱱᱟᱭ? ᱛᱮᱦᱮᱧ ᱰᱤᱡᱩ ᱜᱚᱝᱠᱮᱭᱟᱜ ᱠᱟᱛᱷᱟ ᱮᱢ ᱨᱮᱱᱟᱜ ᱡᱩᱫᱤ ᱵᱟᱱᱟᱨ ᱨᱮ ᱵᱟᱭ ᱨᱮᱵᱮᱱᱚᱜᱼᱟᱭ, ᱮᱱᱠᱷᱟᱱ ᱫᱚ ᱟᱢᱜᱮ ᱫᱚᱥᱟᱨ ᱢᱤᱫᱴᱟᱝ ᱦᱚᱨ ᱩᱰᱩᱝ ᱢᱮ, ᱱᱚᱝᱠᱟᱱᱟᱜ ᱠᱟᱛᱷᱟ ᱦᱚᱸ ᱦᱩᱭ ᱟᱠᱟᱱᱟ᱾ ᱡᱚᱦᱟᱨ ᱜᱚᱝᱠᱮ, ᱨᱚᱵᱤᱱ ᱜᱚᱝᱠᱮ, ᱱᱚᱣᱟ ᱥᱟᱶᱛᱮ ᱰᱤᱡᱩ ᱜᱚᱝᱠᱮ, ᱱᱚᱣᱟ ᱪᱮᱱᱮᱞ ᱨᱮ ᱟᱨᱦᱚᱸ ᱢᱤᱫ ᱫᱷᱟᱣ ᱛᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱮᱠᱟᱞ᱾ ᱮᱱᱠᱷᱟᱱ ᱰᱤᱡᱩ ᱜᱚᱝᱠᱮ ᱴᱷᱮᱱ ᱮᱦᱚᱵ ᱨᱤᱧ ᱪᱟᱞᱟᱜᱼᱟ᱾ ᱡᱟᱦᱟᱸ ᱞᱮᱠᱟ ᱫᱚ ᱱᱚᱣᱟ ᱞᱟᱦᱟ ᱠᱚᱨᱮᱱᱟᱜ ᱯᱟᱨᱴ ᱵᱚᱱ ᱧᱮᱞ ᱟᱠᱟᱫᱟ, ᱱᱚᱣᱟ ᱞᱟᱦᱟ ᱠᱚᱨᱮ ᱦᱚᱸ ᱠᱟᱛᱷᱟᱢ ᱫᱚᱦᱚ ᱟᱠᱟᱫᱟ᱾ ᱡᱟᱦᱟᱸ ᱞᱮᱠᱟ ᱫᱚ ᱱᱚᱣᱟ ᱞᱟᱦᱟ ᱨᱮᱱᱟᱜ ᱡᱟᱦᱟᱸ ᱯᱟᱨᱴ 2 ᱵᱷᱤᱰᱤᱭᱳ ᱨᱮ ᱡᱟᱦᱟᱸ ᱛᱟᱦᱮᱸ ᱠᱟᱱᱟ, ᱦᱳᱭ ᱟᱢ ᱦᱤᱡᱩᱜ ᱢᱮ, ᱵᱟᱠᱷᱟᱱ ᱫᱚ ᱡᱩᱫᱤ ᱚᱱᱟ ᱥᱟᱨ ᱛᱮᱨᱟᱝ ᱵᱟᱹᱪᱩᱜ ᱟᱱᱟ ᱥᱮ ᱥᱟᱨ ᱛᱮᱨᱟᱝ ᱵᱟᱝ ᱜᱮ ᱦᱩᱭᱩᱜᱼᱟ, ᱮᱱᱠᱷᱟᱱ ᱫᱚ ᱮᱴᱟᱜ ᱡᱟᱦᱟᱱᱟᱜ ᱢᱤᱫᱴᱟᱝ ᱟᱢ ᱩᱫᱩᱜ ᱢᱮ, ᱮᱴᱟᱜ ᱡᱟᱦᱟᱱᱟᱜ ᱚᱯᱥᱮᱱ ᱮᱢ ᱢᱮ᱾ ᱵᱟᱨᱭᱟ ᱚᱯᱥᱮᱱ ᱢᱚᱫᱽᱫᱷᱮ ᱨᱮ ᱟᱢ ᱡᱟᱦᱟᱸᱴᱟᱜ ᱜᱮ ᱦᱟᱛᱟᱣ ᱢᱮ, ᱵᱟᱠᱷᱟᱱ ᱟᱢ ᱮᱴᱟᱜ ᱢᱤᱫᱴᱟᱝ ᱚᱯᱥᱮᱱ ᱮᱢ ᱢᱮ᱾ ᱮᱱᱠᱷᱟᱱ ᱛᱮᱦᱮᱧ ᱚᱱᱟ ᱞᱟᱹᱜᱤᱫ ᱛᱮ ᱟᱢ ᱢᱤᱫᱴᱟᱝ ᱚᱠᱛᱚ ᱦᱚᱸᱢ ᱠᱚᱭ ᱞᱮᱫᱟ, ᱢᱮᱱᱠᱷᱟᱱ ᱚᱠᱛᱚ ᱨᱮ ᱪᱤᱠᱟᱹᱭᱮᱱᱟ, ᱠᱤᱪᱷᱩ ᱜᱟᱱ ᱟᱱᱟᱴ ᱦᱚᱸ ᱥᱤᱨᱡᱟᱹᱣ ᱮᱱᱟ, ᱨᱩᱣᱟᱹ ᱦᱟᱹᱥᱩ ᱦᱚᱸ ᱟᱯᱱᱟᱨ ᱠᱚᱣᱟᱜ ᱦᱚᱸ ᱦᱩᱭ ᱮᱱᱟ, ᱚᱱᱟ ᱠᱷᱟᱹᱛᱤᱨ ᱛᱮ ᱴᱟᱭᱤᱢ ᱢᱚᱛᱚ ᱵᱷᱤᱰᱤᱭᱳ ᱵᱟᱝ ᱟᱹᱜᱩ ᱦᱩᱭ ᱞᱮᱱᱟ᱾ ᱮᱱᱠᱷᱟᱱ ᱚᱱᱟ ᱠᱚᱫᱚ ᱡᱟᱦᱟᱸᱭᱮᱱ ᱜᱮ, ᱮᱱᱠᱷᱟᱱ ᱛᱮᱦᱮᱧ ᱪᱮᱫ ᱫᱤᱥ ᱦᱩᱫᱤᱥ ᱮᱢ ᱥᱚᱫᱚᱨᱟ, ᱪᱮᱫ ᱱᱟᱣᱟᱱᱟᱜ ᱡᱟᱦᱟᱸ ᱴᱟᱭᱤᱢ ᱮᱢ ᱦᱟᱛᱟᱣ ᱞᱮᱫᱟ, ᱮᱱᱠᱷᱟᱱ ᱚᱱᱟ ᱟᱜ ᱛᱩᱧ ᱵᱟᱫ ᱛᱮ ᱟᱨ ᱪᱮᱫ ᱮᱢ ᱥᱚᱫᱚᱨᱟ? ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱟᱫᱚ ᱯᱳᱭᱞᱳ ᱞᱮᱠᱟ ᱛᱮᱫᱚ ᱨᱚᱵᱤᱱ ᱜᱚᱢᱠᱮ ᱴᱷᱮᱱ ᱜᱤᱧ ᱪᱟᱞᱟᱜᱼᱟ, ᱠᱟᱹᱡ ᱩᱯᱨᱩᱢ ᱠᱟᱹᱡ ᱵᱟᱲᱟᱭ ᱥᱟᱱᱟᱧ ᱠᱟᱱᱟ᱾ ᱤᱧᱟᱹᱜ ᱧᱩᱛᱩᱢ ᱨᱚᱵᱤᱱ ᱦᱮᱢᱵᱨᱚᱢ, as a Santali writer, director, lyricist, rationalist and social activist, and member of Science and Rationalist Associations of India, Durgapur, Paschim Bardhaman ᱠᱷᱚᱱ ᱤᱧ ᱫᱚ᱾ ᱤᱧᱟᱹᱜ ᱮᱰᱨᱮᱥ, ᱨᱮᱥᱤᱰᱮᱱᱥᱤᱭᱟᱞ ᱮᱰᱨᱮᱥ ᱡᱟᱦᱟᱸ ᱠᱟᱱ ᱛᱤᱧᱟᱹ, ᱨᱮᱥᱤᱰᱮᱱᱴ ᱮᱰᱨᱮᱥ ᱡᱟᱦᱟᱸ ᱠᱟᱱ ᱛᱤᱧᱟᱹ, ᱚᱱᱟ ᱫᱚ ᱦᱩᱭᱩᱜ ᱠᱟᱱᱟ ᱵᱷᱤᱞᱮᱡᱽ ᱠᱟᱱᱴᱟᱵᱮᱲᱤᱭᱟ, ᱯᱳᱥᱴ ᱫᱷᱚᱠᱩᱱᱤ, PS Faridpur, district Paschim Bardhaman, Durgapur, pin code number 713205᱾ ᱤᱧᱟᱹᱜ ᱠᱚᱱᱴᱟᱠᱴ ᱱᱟᱢᱵᱟᱨ 6295126813, ᱤᱧᱟᱹᱜ ᱡᱤᱢᱮᱞ ID robinhembrom1987@gmail.com᱾ ᱟᱛᱳᱴᱟᱜ ᱵᱟᱹᱞᱤᱧ ᱵᱩᱡᱽ ᱫᱟᱲᱮᱭᱟᱜᱼᱟ, ᱟᱛᱳᱴᱟᱜ ᱪᱮᱫ ᱵᱤᱱ ᱞᱟᱹᱭ ᱠᱮᱫᱟ, ᱟᱛᱳᱴᱟᱜ ᱧᱩᱛᱩᱢ? ᱠᱟᱱᱴᱟᱵᱮᱲᱤᱭᱟ᱾ ᱟᱪᱪᱷᱟ, ᱟᱪᱪᱷᱟ᱾ ᱛᱷᱟᱱᱟ ᱫᱚ? ᱛᱷᱟᱱᱟ ᱯᱷᱚᱨᱤᱫᱯᱩᱨ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱡᱟᱦᱟᱸ ᱤᱧᱟᱹᱜ ᱟᱛᱳ ᱫᱚ ᱦᱩᱭᱩᱜ ᱠᱟᱱ ᱛᱤᱧᱟᱹ ᱫᱤᱡᱩ ᱢᱟᱱᱰᱤ, ᱟᱛᱳ ᱫᱚ ᱠᱮᱥᱚᱨᱤᱯᱩᱨ, ᱡᱮᱞᱟ ᱫᱚ ᱡᱷᱟᱲᱜᱨᱟᱢ, ᱛᱷᱟᱱᱟ ᱫᱚ ᱵᱤᱱᱯᱩᱨ 2, ᱟᱨ ᱯᱤᱱ ᱠᱳᱰ ᱫᱚ 721515, ᱟᱨ ᱯᱳᱥᱴ ᱫᱚ ᱟᱥᱟᱜᱟᱛᱤ᱾ ᱮᱠᱮᱵᱟᱨᱮ ᱰᱤᱡᱩ ᱜᱚᱢᱠᱮ, ᱠᱟᱛᱷᱟ ᱞᱟᱦᱟ ᱥᱮᱱ ᱵᱚᱱ ᱤᱫᱤᱭᱟ, ᱡᱟᱦᱟᱸ ᱞᱮᱠᱟ ᱫᱚ ᱱᱚᱣᱟ ᱨᱮ ᱡᱟᱹᱥᱛᱤ ᱚᱠᱛᱚ ᱵᱟᱝ ᱵᱚᱱ ᱦᱟᱛᱟᱣᱟ, ᱡᱟᱦᱟᱸ ᱞᱮᱠᱟ ᱫᱚ ᱱᱚᱣᱟ ᱞᱟᱦᱟ ᱨᱮᱜᱮ ᱵᱟᱨᱭᱟ ᱵᱟᱨᱭᱟ ᱯᱟᱨᱴ ᱛᱮᱭᱟᱨ ᱟᱠᱟᱱᱟ᱾ ᱮᱱᱠᱷᱟᱱ ᱱᱚᱣᱟ ᱡᱟᱦᱟᱸ ᱵᱷᱤᱰᱤᱭᱳ ᱛᱮᱭᱟᱨᱚᱜ ᱠᱟᱱ ᱛᱟᱦᱮᱸᱱᱟ, ᱦᱳᱭ, ᱟᱢ ᱵᱟᱱᱟᱨ ᱚᱯᱥᱮᱱ ᱮᱢ ᱦᱩᱭ ᱞᱮᱱᱟ, ᱡᱟᱦᱟᱸᱴᱟᱜ ᱮᱢ ᱵᱟᱛᱟᱣᱟ, ᱵᱟᱠᱷᱟᱱ ᱫᱚ ᱟᱢ ᱜᱮ ᱢᱤᱫᱴᱟᱝ ᱱᱟᱣᱟ ᱚᱯᱥᱮᱱ ᱮᱢ ᱮᱢᱚᱜᱼᱟ᱾ ᱟᱫᱚ ᱱᱟᱣᱟ ᱚᱯᱥᱮᱱ ᱫᱚ ᱱᱚᱝᱠᱟ, ᱚᱯᱥᱮᱱ ᱫᱚ ᱱᱚᱣᱟ ᱜᱤᱧ ᱮᱢᱟ, ᱦᱮᱸ ᱥᱮ, ᱡᱮᱦᱮᱛᱩ ᱱᱚᱣᱟ ᱫᱚ ᱥᱟᱶᱛᱟ ᱥᱚᱢᱟᱡᱽ ᱞᱮᱠᱟᱛᱮ ᱡᱮᱦᱮᱛᱩ ᱱᱚᱣᱟ ᱠᱟᱹᱢᱤᱜᱼᱟ, ᱥᱮ ᱥᱟᱶᱛᱟ ᱥᱚᱢᱟᱡᱽ ᱞᱮᱠᱟᱛᱮ ᱱᱚᱣᱟ ᱠᱟᱹᱢᱤ ᱫᱚ, ᱦᱮᱸ ᱥᱮ, ᱱᱚᱣᱟ ᱫᱚ ᱥᱟᱶᱛᱟ ᱥᱚᱢᱟᱡᱽ ᱞᱮᱠᱟᱛᱮ ᱠᱟᱹᱢᱤᱜᱼᱟ, ᱦᱮᱸ ᱥᱮ᱾ ᱥᱟᱶᱛᱟ ᱥᱚᱢᱟᱡᱽ ᱫᱚ ᱱᱚᱝᱠᱟ ᱠᱟᱹᱢᱤᱜᱼᱟ, ᱡᱮᱦᱮᱛᱩ ᱠᱳᱱᱳ ᱮᱜᱽᱨᱤᱢᱮᱱᱴ ᱢᱮᱢᱳᱨᱮᱱᱰᱟᱢ ᱫᱚ ᱵᱟᱝ ᱠᱟᱛᱮ, ᱟᱡ ᱵᱚᱸᱜᱟ ᱫᱟᱲᱮ ᱡᱚᱠᱷᱚᱱ ᱨᱚᱵᱤᱱ ᱦᱮᱢᱵᱨᱚᱢ ᱧᱮᱞ ᱥᱟᱱᱟᱭᱮ ᱠᱟᱱᱟ, ᱵᱚᱸᱜᱟ ᱫᱟᱲᱮ ᱧᱮᱞ ᱩᱫᱩᱜ ᱟᱭᱟᱹᱧ ᱥᱮ ᱵᱚᱸᱜᱟ ᱫᱟᱲᱮᱧ ᱩᱫᱩᱜ ᱟᱭᱟ, ᱟᱭᱤᱡ ᱟᱛᱳ ᱨᱮᱱ ᱢᱟᱹᱡᱷᱤ ᱵᱟᱵᱟ ᱟᱛᱮ ᱥᱮ ᱱᱟᱭᱠᱮ ᱵᱟᱵᱟ, ᱜᱚᱰᱮᱛ ᱵᱟᱵᱟ ᱟᱛᱮ ᱦᱤᱡᱩᱜ ᱢᱟᱭ᱾ ᱱᱚᱰᱮ ᱜᱟᱞᱢᱟᱨᱟᱣ ᱠᱟᱛᱮ ᱚᱱᱟ ᱠᱟᱹᱢᱤ ᱦᱚᱨᱟ ᱫᱚ ᱩᱫᱩᱜ ᱦᱩᱭᱩᱜᱼᱟ᱾ ᱮᱠᱮᱵᱟᱨᱮ ᱰᱤᱡᱩ ᱜᱚᱢᱠᱮ, ᱚᱱᱟ ᱞᱟᱦᱟᱨᱮ ᱱᱚᱣᱟᱧ ᱢᱮᱱᱟ, ᱡᱟᱦᱟᱸ ᱞᱮᱠᱟ ᱫᱚ ᱱᱚᱣᱟ ᱞᱟᱦᱟ ᱨᱮᱦᱚᱸ ᱱᱚᱣᱟ ᱠᱟᱛᱷᱟ ᱫᱚ ᱵᱟᱝ ᱦᱮᱡ ᱟᱠᱟᱱᱟ, ᱡᱟᱦᱟᱸ ᱞᱮᱠᱟ ᱢᱟᱹᱡᱷᱤ ᱠᱚ ᱤᱫᱤ ᱠᱟᱛᱮᱫ ᱵᱤᱱ ᱫᱩᱲᱩᱵᱼᱟ, ᱱᱚᱝᱠᱟᱱᱟᱜ ᱠᱟᱛᱷᱟ ᱫᱚ ᱵᱟᱝ ᱦᱮᱡ ᱟᱠᱟᱱ ᱜᱮᱭᱟ ᱮᱠᱮᱵᱟᱨᱮ᱾ ᱡᱟᱦᱟᱸ ᱞᱮᱠᱟ ᱟᱢ ᱟᱨ ᱨᱚᱵᱤᱱᱟᱜ ᱠᱟᱛᱷᱟ ᱦᱮᱡ ᱟᱠᱟᱱᱟ, ᱡᱟᱦᱟᱸ ᱫᱚ ᱤᱧ ᱴᱷᱮᱱ ᱠᱷᱚᱵᱚᱨ ᱢᱮᱱᱟᱜᱼᱟ, ᱵᱤᱥᱮᱥ ᱥᱩᱛᱨᱚ ᱛᱮ ᱠᱷᱚᱵᱚᱨ ᱢᱮᱱᱟᱜᱼᱟ, ᱟᱢ ᱢᱟᱹᱡᱷᱤ ᱠᱚᱦᱚᱸ ᱵᱟᱢ ᱵᱟᱲᱟᱭ ᱦᱚᱪᱚ ᱟᱠᱟᱫ ᱠᱚᱣᱟ᱾ ᱡᱚᱠᱷᱚᱱ ᱜᱮ ᱱᱚᱣᱟ ᱠᱟᱛᱷᱟ ᱦᱮᱡ ᱟᱠᱟᱱᱟ, ᱴᱟᱠᱟ ᱯᱩᱭᱥᱟᱹ ᱨᱮᱭᱟᱜ ᱟᱢ ᱟᱛᱳ ᱨᱮ ᱱᱚᱣᱟ ᱵᱷᱤᱰᱤᱭᱳ ᱛᱮᱭᱟᱨ ᱛᱟᱭᱚᱢ ᱢᱟᱹᱡᱷᱤ ᱴᱷᱮᱱᱮᱢ ᱪᱟᱞᱟᱣ ᱞᱮᱱᱟ, ᱵᱤᱥᱮᱥ ᱥᱩᱛᱨᱚ ᱛᱮ ᱠᱷᱚᱵᱚᱨ ᱢᱮᱱᱟᱜᱼᱟ᱾ ᱟᱫᱚ ᱡᱮᱦᱮᱛᱩ ᱚᱱᱟ ᱫᱚ ᱢᱟᱹᱡᱷᱤ ᱥᱮ ᱟᱵᱚ ᱥᱟᱶᱛᱟ ᱟᱹᱨᱤ ᱞᱮᱠᱟ ᱛᱮᱜᱮ ᱫᱚ ᱱᱚᱣᱟ ᱫᱚ ᱢᱟᱹᱡᱷᱤ ᱴᱷᱮᱱ ᱫᱚ ᱪᱟᱞᱟᱣ ᱫᱚᱨᱠᱟᱨ ᱠᱟᱱᱟ, ᱦᱮᱸ ᱥᱮ? ᱮᱠᱮᱵᱟᱨᱮ ᱤᱧ ᱵᱩᱡᱷᱟᱹᱣ ᱠᱮᱫᱟᱹᱧ᱾ ᱟᱢ ᱡᱩᱫᱤ ᱞᱟᱦᱟ ᱨᱮᱜᱮ ᱢᱟᱹᱡᱷᱤᱭᱟᱜ ᱠᱟᱛᱷᱟᱢ ᱟᱹᱜᱩ ᱠᱮᱭᱟ, ᱮᱱᱠᱷᱟᱱ ᱫᱚ ᱜᱟᱱ ᱠᱚᱜᱼᱟ᱾ ᱞᱟᱦᱟ ᱨᱮᱫᱚ ᱟᱹᱵᱤᱱ ᱵᱟᱱᱟ ᱦᱚᱲ ᱜᱮ ᱱᱚᱣᱟ ᱨᱮᱭᱟᱜ ᱵᱤᱱ ᱨᱮᱵᱮᱱ ᱞᱮᱱᱟ, ᱮᱱᱠᱷᱟᱱ ᱡᱚᱠᱷᱚᱱ ᱜᱮ ᱟᱢ ᱢᱟᱱᱮ ᱮᱠᱞᱟ ᱛᱮ ᱵᱟᱢ ᱫᱟᱲᱮᱭᱟᱜ ᱠᱟᱱᱟ, ᱛᱚᱠᱷᱚᱱ ᱜᱮ ᱢᱟᱹᱡᱷᱤ ᱟᱹᱨᱤᱢ ᱟᱹᱜᱩᱭᱮᱫ ᱠᱚᱣᱟ᱾ ᱮᱠᱟᱞ᱾ ᱟᱫᱚ ᱱᱚᱰᱮ ᱫᱚ ᱦᱟᱸᱜ ᱡᱟᱦᱟᱸ ᱞᱮᱠᱟ ᱵᱟᱱᱟᱨ ᱚᱯᱥᱮᱱ ᱛᱟᱦᱮᱸ ᱠᱟᱱᱟ, ᱵᱤᱡᱩ ᱜᱚᱢᱠᱮ, ᱡᱟᱦᱟᱸ ᱞᱮᱠᱟ ᱫᱚ ᱦᱟᱸᱜ ᱟᱢ ᱴᱷᱮᱱ ᱵᱟᱱᱟᱨ ᱚᱯᱥᱮᱱ ᱛᱟᱦᱮᱸ ᱠᱟᱱᱟ᱾ ᱮᱠᱟᱞ, ᱮᱠᱟᱞ, ᱮᱠᱮᱵᱟᱨᱮ ᱰᱤᱡᱩ ᱜᱚᱢᱠᱮ, ᱡᱟᱦᱟᱸ ᱞᱮᱠᱟ ᱫᱚ ᱦᱟᱸᱜ ᱱᱚᱣᱟ ᱡᱟᱦᱟᱸ ᱯᱟᱨᱴ ᱛᱮᱭᱟᱨᱚᱜ ᱠᱟᱱ ᱛᱟᱦᱮᱸᱱᱟ, ᱱᱚᱣᱟ ᱫᱚ ᱟᱢ ᱵᱟᱨᱭᱟ ᱚᱯᱥᱮᱱ ᱮᱢ ᱦᱩᱭ ᱞᱮᱱ ᱛᱟᱦᱮᱸᱱᱟ᱾ ᱦᱳᱭ, ᱚᱱᱟ ᱵᱟᱱᱟᱨ ᱚᱯᱥᱮᱱ ᱢᱚᱫᱽᱫᱷᱮ ᱨᱮ ᱡᱟᱦᱟᱸᱴᱟᱜ ᱟᱢᱮᱢ ᱵᱟᱛᱟᱣᱟ, ᱵᱟᱠᱷᱟᱱ ᱛᱮᱦᱮᱧ ᱱᱟᱣᱟ ᱠᱟᱨᱛᱮ ᱚᱯᱥᱮᱱ ᱮᱢ ᱮᱢᱚᱜᱼᱟ᱾ ᱮᱱᱠᱷᱟᱱ ᱪᱮᱫ ᱱᱟᱣᱟ ᱠᱟᱨᱛᱮ ᱟᱢ ᱚᱯᱥᱮᱱ ᱮᱢ ᱮᱢᱚᱜ ᱠᱟᱱᱟ? ᱡᱩᱫᱤ ᱥᱟᱨ ᱛᱩᱧ ᱵᱚᱫᱚᱞ ᱛᱮᱦᱚᱸ ᱟᱢ ᱴᱷᱮᱱ ᱪᱮᱫ ᱫᱟᱲᱮ ᱢᱮᱱᱟᱜᱼᱟ? ᱱᱟᱣᱟ ᱠᱟᱨᱛᱮ ᱱᱚᱣᱟ ᱜᱤᱧ ᱚᱯᱥᱮᱱ ᱮᱢᱟ ᱥᱮ, ᱡᱮᱦᱮᱛᱩ ᱱᱚᱣᱟ ᱫᱚ ᱥᱟᱶᱛᱟ ᱥᱚᱢᱟᱡᱽ ᱞᱮᱠᱟᱛᱮ ᱱᱚᱣᱟ ᱫᱚ ᱠᱟᱹᱢᱤᱜᱼᱟ, ᱱᱚᱣᱟ ᱫᱚ ᱢᱟᱹᱡᱷᱤ ᱟᱹᱨᱤ ᱞᱮᱠᱟ ᱛᱮᱜᱮ ᱱᱚᱣᱟ ᱫᱚ ᱠᱟᱹᱢᱤ, ᱤᱧᱟᱹᱜ ᱯᱟᱦᱴᱟ ᱠᱷᱚᱱᱟᱜ ᱫᱚ ᱱᱚᱣᱟ ᱜᱮ ᱱᱟᱣᱟ ᱢᱤᱫᱴᱟᱝ ᱚᱯᱥᱮᱱᱤᱧ ᱮᱢ ᱮᱫᱟ᱾ ᱮᱠᱟᱞ, ᱚᱠᱟ ᱞᱮᱠᱟ ᱢᱟᱹᱡᱷᱤ ᱟᱹᱨᱤ ᱵᱷᱟᱵᱽ ᱛᱮᱢ ᱠᱟᱹᱢᱤᱭᱟ, ᱚᱱᱟ ᱦᱚᱸ ᱞᱟᱹᱭ ᱥᱚᱫᱚᱨ ᱢᱮ᱾ ᱛᱟᱨᱯᱚᱨ ᱤᱧ ᱪᱟᱞᱟᱜ ᱠᱟᱹᱱᱟᱹᱧ, ᱨᱚᱵᱤᱱ ᱜᱚᱢᱠᱮ, ᱟᱢ ᱴᱷᱮᱱ ᱤᱧ ᱪᱟᱞᱟᱜ ᱠᱟᱱᱟ᱾ ᱨᱚᱵᱤᱱ ᱦᱮᱢᱵᱨᱚᱢ ᱨᱤᱱᱤᱡ ᱡᱟᱦᱟᱸ ᱢᱟᱹᱡᱷᱤ ᱵᱟᱵᱟ ᱥᱮ ᱜᱚᱰᱮᱛ ᱵᱟᱵᱟ, ᱩᱱᱠᱩ ᱟᱛᱮ ᱤᱧᱟᱹᱜ ᱟᱹᱛᱩ ᱦᱤᱡᱩᱜ ᱢᱟᱠᱚ ᱟᱨ ᱤᱧᱤᱡ ᱟᱹᱛᱩ ᱨᱤᱱᱤᱡ ᱡᱟᱦᱟᱸ ᱢᱟᱹᱡᱷᱤ ᱵᱟᱵᱟ, ᱫᱩᱯᱲᱩᱵ ᱠᱟᱛᱮ, ᱱᱚᱣᱟ ᱜᱟᱞᱢᱟᱨᱟᱣ ᱠᱟᱛᱮ ᱱᱚᱣᱟ ᱠᱟᱹᱢᱤ ᱦᱚᱨᱟ ᱫᱚ ᱥᱟᱵᱚᱜᱼᱟ᱾ ᱨᱚᱵᱤᱱ ᱜᱚᱢᱠᱮ, ᱪᱮᱫ ᱮᱢ ᱢᱮᱱᱟ? ᱯᱩᱭᱞᱩ ᱠᱟᱛᱷᱟ ᱦᱩᱭᱩᱜ ᱠᱟᱱᱟ, ᱤᱧ ᱵᱚᱸᱜᱟ ᱧᱮᱞᱤᱧ ᱠᱷᱚᱡᱚᱜ ᱠᱟᱱᱟ, ᱤᱧ ᱯᱷᱳᱱ ᱠᱟᱛᱮ ᱟᱢᱤᱧ ᱢᱮᱛᱟᱫ ᱢᱮ ᱛᱟᱦᱮᱱᱟ? ᱟᱢ ᱫᱚ ᱵᱟᱝ, ᱥᱟᱜᱮᱱ ᱢᱟᱨᱰᱤ ᱯᱷᱳᱱ ᱠᱟᱛᱮ ᱤᱧᱮ ᱢᱮᱛᱟᱫᱤᱧ ᱛᱟᱦᱮᱱᱟ᱾ ᱜᱚᱢᱠᱮ᱾ ᱮᱠᱟᱞ, ᱮᱠᱟᱞ᱾ ᱤᱧ ᱨᱚᱲ ᱦᱚᱪᱚᱣᱟᱹᱧ ᱢᱮ, ᱤᱧ ᱵᱟᱹᱧ ᱨᱚᱲ ᱠᱟᱜ ᱛᱟᱞᱟᱨᱮ, ᱤᱧ ᱵᱟᱹᱧ ᱨᱚᱲ ᱠᱟᱜ ᱥᱮ ᱛᱟᱞᱟᱨᱮ᱾ ᱥᱟᱜᱮᱱ ᱢᱟᱨᱰᱤ᱾ ᱮᱠᱟᱞ, ᱨᱚᱵᱤᱱ ᱜᱚᱢᱠᱮ, ᱨᱚᱵᱤᱱ ᱜᱚᱢᱠᱮ, ᱡᱟᱦᱟᱸ ᱠᱚ ᱱᱚᱣᱟ ᱞᱟᱦᱟ ᱵᱷᱤᱰᱤᱭᱳ ᱨᱮᱵᱚᱱ ᱠᱟᱛᱷᱟ ᱟᱠᱟᱱᱟ, ᱚᱱᱟ ᱠᱚᱜᱮ ᱟᱨ ᱯᱟᱨᱥᱚᱱᱟᱞ ᱢᱮᱴᱟᱨ ᱨᱮ ᱟᱞᱚ ᱪᱟᱞᱟᱜ ᱢᱟ᱾ ᱯᱟᱨᱥᱚᱱᱟᱞ ᱢᱮᱴᱟᱨ ᱫᱚ ᱵᱟᱹᱧ ᱪᱟᱞᱟᱜ ᱠᱟᱱᱟ᱾ ᱮᱠᱟᱞ᱾ ᱮᱱᱠᱷᱟᱱ ᱠᱟᱛᱷᱟ ᱫᱚ ᱱᱚᱣᱟ ᱠᱟᱱᱟ ᱡᱮ ᱤᱧ ᱴᱷᱮᱱ ᱯᱷᱳᱱ ᱦᱮᱡ ᱟᱠᱟᱱᱟ, ᱵᱚᱸᱜᱟ ᱤᱧ ᱴᱷᱮᱱ ᱢᱮᱱᱟᱭᱟ, ᱵᱚᱸᱜᱟ ᱫᱟᱲᱮ ᱢᱮᱱᱟᱜᱼᱟ, ᱤᱧ ᱯᱨᱚᱢᱟᱱ ᱫᱟᱲᱮᱭᱟᱜᱼᱟ᱾ ᱤᱧ ᱫᱚ ᱵᱟᱹᱧ ᱯᱷᱳᱱ ᱟᱠᱟᱫᱼᱟ ᱥᱮ᱾ ᱮᱠᱮᱵᱟᱨᱮ ᱵᱩᱡᱷᱟᱹᱣ ᱠᱟᱫᱟᱞᱮ, ᱱᱚᱣᱟ ᱞᱟᱦᱟ ᱵᱷᱤᱰᱤᱭᱳ ᱨᱮ ᱢᱮᱱ ᱟᱠᱟᱫᱟ ᱨᱚᱵᱤᱱ ᱜᱚᱝᱠᱮ, ᱚᱱᱟ ᱞᱟᱦᱟ ᱵᱷᱤᱰᱤᱭᱳ ᱨᱮ ᱢᱮᱱ ᱟᱠᱟᱫᱟ ᱰᱤᱡᱩ ᱜᱚᱝᱠᱮ ᱟᱢ ᱛᱮ ᱯᱷᱳᱱ ᱟᱠᱟᱫ ᱢᱮᱭᱟ, ᱟᱢ ᱵᱚᱸᱜᱟ ᱫᱟᱲᱮ ᱫᱮᱠᱷᱟᱣ ᱟᱭ ᱢᱟᱭ ᱢᱮᱱᱛᱮ᱾ ᱮᱠᱮᱵᱟᱨᱮ᱾ ᱤᱧ ᱪᱟᱞᱟᱜ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ ᱱᱤᱛᱚᱜ, ᱦᱮᱸ ᱥᱮ, ᱱᱚᱣᱟ ᱵᱟᱝ ᱠᱟᱱᱟ, ᱟᱡ ᱦᱮᱡ ᱠᱟᱛᱮ ᱟᱡ ᱴᱷᱮᱱ 100% ᱥᱤᱭᱳᱨ ᱢᱮᱱᱟᱭᱟ ᱡᱮ ᱟᱡ ᱴᱷᱮᱱ ᱵᱚᱸᱜᱟ ᱫᱟᱲᱮ ᱢᱮᱱᱟᱜᱼᱟ, ᱮᱨᱮ ᱪᱮᱫ ᱯᱨᱚᱵᱞᱮᱢ ᱢᱮᱱᱟᱜᱼᱟ? ᱡᱮᱰ ᱥᱤᱠᱩᱨᱤᱴᱤ ᱮᱢᱟᱭ ᱦᱩᱭᱩᱜᱼᱟ᱾ ᱤᱧ ᱪᱟᱞᱟᱜ ᱮᱠᱮᱵᱟᱨᱮ ᱟᱢ ᱦᱚᱸ ᱵᱚᱸᱜᱟ, ᱮᱠᱮᱵᱟᱨᱮ ᱨᱚᱵᱤᱱ ᱜᱚᱝᱠᱮ, ᱟᱢ ᱦᱚᱸ ᱵᱚᱸᱜᱟ ᱫᱟᱲᱮ ᱧᱮᱞ ᱥᱟᱱᱟᱭᱮᱫ ᱢᱮᱭᱟ, ᱮᱱᱠᱷᱟᱱ ᱟᱢᱮ ᱱᱮᱣᱛᱟᱭᱮᱫ ᱢᱮᱭᱟ ᱡᱮ ᱟᱡ ᱴᱷᱮᱱ ᱪᱟᱞᱟᱜ, ᱮᱱᱠᱷᱟᱱ ᱱᱚᱣᱟ ᱨᱮ ᱪᱮᱫ ᱮᱢ ᱢᱮᱱ ᱮᱫᱟ? ᱱᱚᱣᱟ ᱨᱮ ᱥᱤᱫᱷᱟᱹ ᱜᱤᱧ ᱢᱮᱱᱟ, ᱧᱮᱞ ᱢᱮ, ᱯᱩᱭᱞᱩ ᱵᱷᱤᱰᱤᱭᱳ ᱨᱮᱦᱚᱸᱢ ᱞᱟᱹᱭ ᱠᱮᱜᱼᱟ ᱩᱱ ᱨᱮᱫᱚ ᱡᱮ ᱦᱮᱸ, ᱤᱧ 90 ᱞᱟᱠᱷ ᱴᱟᱠᱟᱧ ᱮᱢᱚᱜᱼᱟ, ᱵᱚᱸᱜᱟ ᱫᱟᱲᱮᱧ ᱩᱫᱩᱜᱟ, ᱵᱟᱦᱟ ᱵᱚᱸᱜᱟ ᱨᱮ ᱯᱟᱨᱚᱢ ᱮᱱᱟ ᱵᱟᱦᱟ ᱵᱚᱸᱜᱟ, ᱴᱷᱤᱠ ᱟᱪᱷᱮ, 90 ᱴᱟᱠᱟ ᱦᱚᱸ ᱩᱫᱷᱟᱣ ᱮᱱᱟ ᱚᱠᱟ ᱥᱮᱫ ᱪᱚ᱾ ᱥᱮᱠᱮᱱᱰ ᱯᱟᱨᱴ ᱨᱮᱢ ᱦᱮᱡ ᱮᱱᱟ, ᱠᱟᱛᱷᱟᱢ ᱵᱚᱫᱚᱞ ᱠᱮᱫᱟ ᱡᱮ ᱵᱚᱸᱜᱟ ᱠᱚ ᱴᱟᱠᱟ ᱯᱚᱭᱥᱟ ᱛᱮᱫᱚ ᱵᱟᱠᱚ ᱥᱚᱢᱟᱱᱚᱜᱼᱟ ᱥᱮ ᱵᱟᱠᱚ ᱨᱮᱵᱮᱱ ᱠᱟᱱᱟ, ᱢᱟᱱᱮ ᱟᱢ ᱦᱚᱸ ᱵᱚᱸᱜᱟ ᱥᱟᱶᱛᱮ ᱪᱟᱞᱟᱣ ᱠᱟᱛᱮᱢ ᱨᱚᱲ ᱠᱮᱫᱟ᱾ ᱛᱟᱦᱞᱮ ᱚᱸᱰᱮ ᱚᱱᱟ ᱦᱚᱸ ᱟᱹᱰᱤ ᱜᱟᱱ ᱦᱚᱲ ᱤᱧ ᱴᱷᱮᱱ ᱠᱚ ᱯᱷᱳᱱ ᱞᱮᱫᱟ ᱡᱮ ᱨᱚᱵᱤᱱ ᱵᱟᱹᱵᱩ, ᱴᱟᱠᱟ ᱯᱚᱭᱥᱟ ᱡᱟᱦᱟᱸ ᱠᱟᱛᱷᱟ ᱠᱟᱱᱟ ᱚᱱᱟ ᱠᱟᱹᱴᱤᱡ ᱵᱟᱫ ᱦᱟᱛᱟᱲ ᱛᱟᱵᱚᱱ ᱢᱮ, ᱦᱮᱸ ᱥᱮ? ᱟᱹᱰᱤ ᱜᱟᱱ ᱦᱚᱲᱟᱜ ᱨᱤᱠᱩᱭᱮᱥᱴ ᱛᱟᱦᱮᱸ ᱞᱮᱱᱟ, ᱤᱧ ᱚᱱᱟ ᱦᱚᱸᱧ ᱢᱟᱱᱟᱣ ᱠᱮᱜᱼᱟ, ᱪᱚᱞᱚ ᱠᱚᱱᱥᱤᱰᱟᱨ ᱠᱤᱫᱟᱹᱧ, ᱟᱢ 1 ᱴᱟᱠᱟ ᱵᱟᱝ ᱞᱟᱜᱟᱣ ᱟᱢᱟ᱾ ᱛᱚ ᱯᱩᱭᱞᱩ ᱚᱱᱟ ᱵᱟᱦᱟ ᱵᱚᱸᱜᱟ ᱚᱱᱟᱧ ᱠᱚᱱᱥᱤᱰᱟᱨ, ᱫᱚᱥᱟᱨ ᱦᱩᱭᱩᱜ ᱠᱟᱱᱟ ᱴᱟᱠᱟ ᱯᱚᱭᱥᱟᱧ ᱠᱚᱱᱥᱤᱰᱟᱨ ᱠᱮᱜᱼᱟ᱾ ᱤᱱᱟᱹ ᱛᱟᱭᱚᱢ ᱮᱜᱽᱨᱤᱢᱮᱱᱴ ᱡᱟᱦᱟᱸ ᱠᱟᱛᱷᱟ ᱛᱟᱦᱮᱸ ᱞᱮᱱᱟ, ᱮᱴᱞᱤᱥᱴ ᱟᱵᱚᱣᱟᱜ ᱱᱚᱣᱟ ᱠᱟᱹᱢᱤ ᱨᱮ, ᱚᱱᱟ ᱦᱚᱸ ᱵᱟᱢ ᱮᱜᱽᱨᱤᱢᱮᱱᱴ ᱞᱟᱹᱜᱤᱫᱚᱜ ᱠᱟᱱᱟ, ᱚᱱᱟ ᱦᱚᱸ ᱤᱧ ᱢᱟᱱᱟᱣ ᱠᱮᱫᱟ᱾ ᱟᱢ ᱞᱟᱹᱭ ᱢᱮ, ᱛᱤᱱᱟᱹᱜ ᱠᱟᱛᱷᱟᱢ ᱤᱭᱟᱹᱭ ᱛᱟᱵᱚᱱᱟ, ᱯᱟᱞᱴᱟᱣ ᱛᱟᱵᱚᱱᱟ? ᱱᱤᱛᱚᱜ ᱟᱨᱦᱚᱸ ᱱᱤᱛᱚᱜ ᱢᱟᱹᱡᱷᱤ ᱟᱹᱨᱤ, ᱢᱟᱹᱡᱷᱤ ᱟᱛᱮ ᱵᱟᱝ ᱦᱩᱭ ᱞᱮᱱᱟ, ᱪᱮᱫᱟᱜ ᱥᱮ ᱢᱟᱹᱡᱷᱤ ᱠᱩᱞᱤ ᱠᱟᱛᱮ ᱟᱢ ᱫᱚ ᱰᱤᱵᱮᱴ ᱨᱮ ᱵᱟᱢ ᱦᱮᱡ ᱟᱠᱟᱱ ᱛᱟᱞᱟᱝᱟ, ᱫᱤᱡᱩ ᱵᱚᱭᱦᱟ, ᱟᱢ ᱛᱮᱜᱮᱢ ᱦᱮᱡ ᱟᱠᱟᱱ ᱛᱟᱦᱮᱸᱜᱼᱟ ᱟᱨ ᱟᱢ ᱯᱷᱳᱱ ᱠᱟᱛᱮᱢ ᱦᱮᱡ ᱟᱠᱟᱱᱟ᱾ ᱤᱧ ᱢᱮᱛᱟᱜ ᱢᱮ ᱛᱟᱦᱮᱱᱟ ᱡᱮ ᱯᱷᱳᱱ ᱛᱮᱞᱟᱝ ᱨᱚᱯᱚᱲᱟ, ᱪᱮᱫ ᱠᱟᱱ ᱛᱟᱢᱟ ᱠᱩᱠᱞᱤ, ᱫᱤᱥᱚᱢ ᱨᱮᱱ ᱦᱚᱲ ᱠᱚ ᱯᱷᱳᱱ ᱮᱫᱟ, ᱟᱢ ᱦᱚᱸ ᱯᱷᱳᱱ ᱠᱟᱛᱮ ᱵᱟᱲᱟᱭ ᱞᱟᱹᱜᱤᱫᱚᱜ ᱢᱮ᱾ ᱢᱮᱱᱠᱷᱟᱱ ᱟᱢ ᱪᱮᱫ ᱮᱢ ᱪᱤᱠᱟ ᱠᱮᱜᱼᱟ? ᱯᱷᱳᱱ ᱨᱮᱫᱚ ᱵᱟᱝ, ᱫᱮᱞᱟ ᱥᱤᱫᱷᱟᱹ ᱰᱤᱵᱮᱴ ᱨᱤᱧ ᱦᱤᱡᱩᱜᱼᱟ᱾ ᱮᱠᱮᱵᱟᱨᱮ ᱨᱚᱵᱤᱱ ᱜᱚᱝᱠᱮ, ᱵᱩᱡᱷᱟᱹᱣ ᱮᱱᱟ, ᱩᱱᱟᱹᱜ ᱜᱟᱱ ᱠᱟᱛᱷᱟ ᱵᱟᱵᱚᱱ ᱵᱟᱹᱲᱛᱤᱭᱟ᱾ ᱮᱱᱠᱷᱟᱱ ᱫᱚ ᱱᱩᱭ ᱡᱟᱦᱟᱸ ᱰᱤᱡᱩ ᱜᱚᱝᱠᱮ ᱢᱮᱱ ᱮᱫᱟᱭ, ᱟᱠᱚ ᱟᱛᱳ ᱛᱮ ᱱᱮᱣᱛᱟᱭᱮᱫ ᱢᱮᱭᱟᱭ, ᱟᱠᱚᱣᱟᱜ ᱢᱟᱹᱡᱷᱤ ᱟᱠᱷᱲᱟ ᱨᱮ ᱱᱮᱣᱛᱟᱭᱮᱫ ᱢᱮᱭᱟᱭ, ᱮᱱᱠᱷᱟᱱ ᱱᱚᱣᱟ ᱤᱫᱤ ᱠᱟᱛᱮ ᱟᱢᱟᱜ ᱪᱮᱫ ᱢᱮᱱ ᱛᱮᱭᱟᱜ? ᱮᱠᱵᱟᱨᱮ ᱠᱷᱟᱴᱚ ᱛᱮ᱾ ᱤᱧ ᱥᱤᱫᱷᱟᱹᱧ ᱢᱮᱱᱫᱟ ᱛᱚ, ᱱᱤᱛ ᱦᱚᱸᱧ ᱢᱮᱱᱫᱟᱹᱧ ᱪᱟᱞᱟᱜᱼᱟ, ᱵᱟᱹᱧ ᱪᱟᱞᱟᱜᱼᱟ, ᱚᱱᱟ ᱫᱚ ᱵᱟᱝ ᱠᱟᱱᱟ᱾ ᱟᱡ ᱡᱩᱰᱤᱥᱤᱭᱟᱞ ᱠᱳᱨᱴ ᱯᱮᱯᱟᱨ ᱨᱮ ᱥᱤᱜᱽᱱᱮᱪᱟᱨ ᱞᱟᱹᱜᱤᱫ, ᱪᱮᱫᱟᱜ ᱤᱧ ᱢᱮᱱᱫᱟ ᱱᱚᱣᱟ ᱠᱟᱛᱷᱟ, ᱟᱸᱡᱚᱢ ᱦᱩᱭᱩᱜᱼᱟ᱾ ᱠᱳᱨᱴ ᱨᱮᱱᱟᱜ ᱡᱩᱰᱤᱥᱤᱭᱟᱞ ᱯᱮᱯᱟᱨ ᱨᱮ ᱥᱤᱜᱽᱱᱮᱪᱟᱨ ᱥᱮ ᱵᱚᱱᱰ ᱡᱩᱫᱤ ᱛᱟᱦᱮᱱᱟ, ᱠᱟᱛᱷᱟᱨ ᱠᱟᱛᱷᱟ ᱥᱟᱵ ᱢᱮ, ᱟᱡ ᱮ ᱯᱟᱸᱡᱟ ᱧᱟᱢ ᱠᱮᱫ ᱜᱮᱭᱟ᱾ ᱟᱨ ᱢᱤᱫ ᱫᱷᱟᱣ ᱵᱟᱝ ᱴᱨᱟᱭ ᱠᱮᱫ ᱠᱚ, ᱯᱷᱟர்ᱥᱴ, ᱥᱮᱠᱮᱱᱰ, ᱛᱷᱟᱨᱰ, ᱟᱨ ᱥᱟᱠᱥᱮᱥ ᱮᱱᱟᱭ 100%᱾ ᱮᱱᱠᱷᱟᱱ ᱱᱩᱭ ᱴᱷᱮᱱ ᱚᱞᱚᱠᱤᱠ ᱫᱟᱲᱮ ᱢᱮᱱᱟᱜᱼᱟ, ᱵᱚᱸᱜᱟ ᱫᱟᱲᱮ ᱢᱮᱱᱟᱜᱼᱟ᱾ ᱚᱱᱟ ᱨᱮᱱᱟᱜ ᱥᱚᱨᱠᱟᱨᱤ ᱰᱚᱠᱩᱢᱮᱱᱴᱟᱨᱤ ᱪᱮᱫ ᱛᱟᱦᱮᱱᱟ ᱵᱤᱱᱟᱹ ᱵᱚᱱᱰ ᱛᱮ? ᱟᱡ ᱦᱚᱭ ᱮᱠᱮᱵᱟᱨᱮ, ᱟᱢᱮᱢ ᱞᱟᱹᱭᱫᱟ ᱥᱚᱨᱠᱟᱨᱤ ᱯᱮᱯᱟᱨ ᱨᱮ ᱚᱞ ᱛᱚᱞ ᱠᱟᱛᱮ ᱮᱢᱟᱢ ᱠᱷᱟᱱ ᱟᱢ ᱟᱠᱚ ᱚᱸᱰᱮ ᱢᱟᱱᱮ ᱥᱮᱱᱚᱜ ᱛᱮᱢ ᱨᱮᱵᱮᱱᱚᱜ ᱠᱟᱱᱟ᱾ ᱮᱠᱟᱞ᱾ ᱟᱨ ᱟᱡ ᱡᱩᱫᱤ ᱚᱸᱰᱮ ᱩᱫᱩᱜ, ᱞᱟᱹᱭ ᱞᱮᱜᱮ, ᱟᱡ ᱡᱩᱫᱤ ᱚᱸᱰᱮ ᱩᱫᱩᱜ ᱫᱟᱲᱮᱭᱟᱫᱟᱭ, ᱮᱱᱠᱷᱟᱱ ᱱᱚᱣᱟ ᱯᱩᱨᱟᱹ ᱫᱤᱥᱚᱢ ᱨᱮ, ᱯᱩᱨᱟᱹ ᱫᱤᱥᱚᱢ ᱨᱮᱧ ᱞᱟᱹᱭ ᱫᱚ ᱵᱟᱝ, ᱯᱩᱨᱟᱹ ᱫᱷᱟᱹᱨᱛᱤ ᱨᱮ ᱯᱟᱥᱮᱡ ᱪᱚ ᱫᱤᱡᱩ ᱢᱟᱨᱰᱤ ᱵᱚᱭᱦᱟᱣᱟᱜ ᱢᱤᱫᱴᱮᱱ ᱴᱷᱟᱶ ᱵᱮᱱᱟᱜᱼᱟ, ᱩᱯᱨᱩᱢ ᱵᱮᱱᱟᱜᱼᱟ᱾ ᱟᱨ ᱢᱚᱪᱟ ᱢᱚᱪᱟ ᱛᱮ ᱠᱟᱛᱷᱟ ᱦᱩᱭᱱᱟ, ᱫᱮ ᱫᱮᱞᱟ ᱟᱫᱤᱧᱟ, ᱤᱧ ᱦᱚᱧ ᱪᱟᱞᱟᱣ ᱮᱱᱟ, ᱟᱨ ᱟᱡ 100% ᱥᱤᱭᱳᱨ ᱟᱡ ᱥᱟᱠᱥᱮᱥ ᱮᱱᱟᱭ, ᱛᱚᱠᱷᱚᱱ ᱪᱮᱫ ᱵᱚ ᱩᱫᱩᱜᱟ ᱟᱵᱚ? ᱱᱚᱣᱟ ᱵᱚ ᱩᱫᱩᱜᱟ ᱡᱮ ᱟᱞᱮ ᱢᱚᱪᱟ ᱢᱚᱪᱟ ᱛᱮᱞᱮ ᱠᱟᱛᱷᱟ ᱟᱠᱟᱫ ᱛᱟᱦᱮᱱᱟ? ᱩᱱᱟᱹᱜ ᱠᱟᱪᱟ ᱫᱚ ᱵᱟᱝ ᱠᱟᱱᱟ᱾ ᱚᱱᱟᱛᱮ ᱟᱢ ᱡᱩᱰᱤᱥᱤᱭᱟᱞ ᱮᱠᱮᱵᱟᱨᱮ, ᱵᱩᱡᱷᱟᱹᱣ ᱮᱱᱟ, ᱵᱩᱡᱷᱟᱹᱣ ᱮᱱᱟ᱾ ᱨᱚᱵᱤᱱ ᱜᱚᱝᱠᱮ, ᱵᱩᱡᱷᱟᱹᱣ ᱮᱱᱟ, ᱟᱢ ᱡᱟᱦᱟᱸᱢ ᱢᱮᱱ ᱮᱫᱟ, ᱚᱱᱟ ᱵᱩᱡᱷᱟᱹᱣ ᱮᱱᱟ᱾ ᱫᱤᱡᱩ ᱜᱚᱝᱠᱮ, ᱮᱱᱠᱷᱟᱱ ᱨᱚᱵᱤᱱ ᱜᱚᱝᱠᱮ ᱡᱟᱦᱟᱸ ᱞᱮᱠᱟᱭ ᱢᱮᱱ ᱠᱮᱫᱟᱭ ᱡᱮ ᱟᱢ ᱚᱞ ᱛᱚᱞ ᱠᱟᱛᱮ ᱮᱢᱟᱭ ᱦᱩᱭᱩᱜ ᱛᱟᱢᱟ ᱠᱳᱨᱴ ᱨᱮᱱᱟᱜ ᱯᱮᱯᱟᱨ ᱨᱮ, ᱪᱮᱫ ᱮᱢ ᱢᱮᱱᱟ? ᱟᱫᱚ ᱱᱚᱣᱟ ᱜᱮ ᱠᱩᱠᱞᱤᱧ ᱛᱟᱦᱮᱱᱟ, ᱦᱮᱸ ᱥᱮ, ᱡᱮᱦᱮᱛᱩ ᱱᱚᱣᱟ ᱫᱚ ᱥᱟᱶᱛᱟ ᱥᱚᱢᱟᱡᱽ ᱞᱮᱠᱟᱛᱮ ᱠᱟᱹᱢᱤ ᱦᱩᱭᱩᱜ ᱠᱟᱱᱟ, ᱚᱞ ᱠᱳᱨᱴ ᱨᱮᱱᱟᱜ ᱯᱮᱯᱟᱨ ᱨᱮᱱᱟᱜ ᱫᱚ ᱪᱮᱫ ᱨᱮᱱᱟᱜ ᱫᱚᱨᱠᱟᱨᱚᱜ ᱠᱟᱱᱟ ᱱᱚᱣᱟ ᱫᱚ? ᱟᱵᱚ ᱥᱟᱶᱛᱟ ᱥᱚᱢᱟᱡᱽ ᱨᱮᱱ ᱦᱚᱲ ᱠᱟᱱᱟ ᱵᱚᱱ, ᱟᱵᱚ ᱫᱚ ᱵᱟᱦᱟ ᱵᱚᱸᱜᱟ ᱥᱮ ᱵᱟᱦᱟᱱᱟᱜ ᱡᱟᱦᱟᱸ ᱵᱤᱦᱟ ᱵᱟᱯᱞᱟ ᱫᱚ ᱟᱵᱚ ᱫᱚ ᱠᱳᱨᱴ ᱤᱭᱟᱹ ᱠᱟᱛᱮ ᱫᱚ ᱟᱵᱚ ᱫᱚ ᱤᱭᱟᱹ ᱠᱟᱛᱮ ᱫᱚ ᱵᱟᱵᱚᱱ, ᱮᱜᱽᱨᱤᱢᱮᱱᱴ ᱯᱮᱯᱟᱨ ᱠᱟᱛᱮ ᱫᱚ ᱟᱵᱚ ᱫᱚ ᱵᱟᱵᱚᱱ ᱤᱭᱟᱹ ᱟᱵᱚᱱ᱾ ᱟᱨ ᱥᱟᱶᱛᱟ ᱞᱮᱠᱟ ᱦᱩᱭᱩᱜ ᱠᱟᱱᱟ, ᱥᱟᱶᱛᱟ ᱥᱚᱢᱟᱡᱽ ᱞᱮᱠᱟᱛᱮ ᱦᱩᱭᱩᱜ ᱠᱟᱱᱟ, ᱦᱮᱸ ᱥᱮ? ᱟᱡ ᱡᱩᱫᱤ ᱟᱡ ᱫᱚ ᱥᱟᱱᱛᱟᱲ ᱦᱚᱯᱚᱱ ᱠᱟᱱᱟᱭ, ᱡᱩᱫᱤ ᱥᱟᱶᱛᱟ ᱥᱚᱢᱟᱡᱽ ᱞᱮᱠᱟᱛᱮ ᱯᱩᱨᱟᱹᱴᱟᱢ ᱪᱟᱞᱟᱣ ᱠᱚᱜᱼᱟ, ᱰᱤᱡᱩ ᱜᱚᱝᱠᱮ, ᱥᱟᱶᱛᱟ ᱥᱚᱢᱟᱡᱽ ᱞᱮᱠᱟ ᱡᱩᱫᱤ ᱯᱩᱨᱟᱹᱴᱟᱢ ᱪᱟᱞᱟᱣ ᱠᱚᱜᱼᱟ, ᱮᱱᱠᱷᱟᱱ ᱫᱚ ᱞᱟᱦᱟ ᱨᱮᱜᱮ ᱢᱟᱹᱡᱷᱤ ᱵᱟᱵᱟ ᱛᱟᱠᱚᱢ ᱵᱟᱲᱟᱭ ᱦᱚᱪᱚ ᱠᱮᱠᱚᱣᱟ᱾ ᱵᱟᱲᱟᱭ ᱦᱚᱪᱚ ᱟᱠᱟᱫ ᱠᱚᱣᱟᱹᱧ ᱥᱮ ᱵᱟᱹᱧ ᱵᱟᱲᱟᱭ ᱦᱚᱪᱚ ᱟᱠᱟᱫ ᱠᱚᱣᱟ, ᱚᱱᱟ ᱫᱚ ᱱᱤᱛᱚᱜ ᱤᱧ ᱫᱤᱥᱟᱹ ᱦᱮᱡ ᱟᱹᱧ ᱠᱟᱱᱟ, ᱦᱮᱸ ᱥᱮ? ᱤᱧ ᱦᱚᱧ ᱵᱷᱩᱞ ᱟᱠᱟᱫᱟ, ᱤᱧ ᱦᱚᱧ ᱥᱤᱠᱟᱹᱨ ᱮᱫᱟ, ᱦᱮᱸ ᱥᱮ? ᱢᱮᱱᱠᱷᱟᱱ ᱱᱤᱛᱚᱜ ᱡᱮᱦᱮᱛᱩ ᱤᱧ ᱱᱤᱛᱚᱜ ᱩᱭᱦᱟᱹᱨ ᱧᱟᱢ ᱫᱟᱹᱧ ᱥᱮ ᱵᱚᱸᱜᱟ ᱵᱩᱨᱩ ᱠᱚ ᱫᱤᱥᱟᱹ ᱠᱚ ᱤᱢᱟᱹᱧ ᱠᱟᱱᱟ, ᱱᱚᱣᱟ ᱫᱚ ᱥᱟᱶᱛᱟ ᱥᱚᱢᱟᱡᱽ ᱞᱮᱠᱟᱛᱮ ᱠᱟᱹᱢᱤ, ᱱᱚᱣᱟ ᱫᱚ ᱴᱟᱠᱟ ᱯᱩᱭᱥᱟᱹ ᱞᱮᱠᱟ ᱫᱚ ᱵᱟᱝ ᱠᱟᱱᱟ, ᱥᱮ ᱠᱳᱱᱳ ᱮᱜᱽᱨᱤᱢᱮᱱᱴ ᱠᱟᱛᱮ ᱫᱚ ᱱᱚᱣᱟ ᱠᱟᱹᱢᱤ ᱫᱚ ᱵᱟᱝ ᱠᱟᱹᱢᱤᱜᱼᱟ᱾ ᱡᱩᱫᱤ ᱟᱡ ᱡᱩᱫᱤ ᱩᱱᱟᱹᱜ ᱡᱩᱫᱤ ᱮᱜᱽᱨᱤᱢᱮᱱᱴ ᱡᱩᱫᱤ ᱟᱡ ᱠᱚᱠᱚᱭ ᱠᱟᱱᱟᱭ, ᱤᱧ ᱞᱟᱹᱭ ᱦᱚᱪᱚᱧ ᱢᱮ ᱜᱚᱝᱠᱮ, ᱞᱟᱹᱭ ᱦᱚᱪᱚᱧ ᱢᱮ᱾ ᱮᱠᱮᱵᱟᱨᱮ, ᱟᱡ ᱡᱩᱫᱤ ᱮᱜᱽᱨᱤᱢᱮᱱᱴ, ᱠᱟᱛᱷᱟ ᱫᱚᱦᱚᱭ ᱛᱟᱢ᱾ ᱟᱡ ᱡᱩᱫᱤ ᱮᱜᱽᱨᱤᱢᱮᱱᱴ ᱠᱚ ᱠᱚᱠᱚᱭ ᱠᱟᱱᱟᱭ, ᱟᱭᱟᱜ ᱟᱹᱛᱩ ᱨᱤᱱᱤᱡ ᱢᱟᱹᱡᱷᱤ ᱵᱟᱵᱟ, ᱜᱚᱰᱮᱛ ᱵᱟᱵᱟ ᱛᱮ ᱦᱤᱡᱩᱜ ᱢᱟ ᱱᱚᱰᱮ ᱤᱧᱟᱹᱜ ᱢᱟᱹᱡᱷᱤ ᱴᱷᱮᱱ, ᱟᱡ ᱡᱟᱦᱟᱸ ᱛᱤᱱᱟᱹᱜ ᱮᱜᱽᱨᱤᱢᱮᱱᱴ ᱥᱮ ᱡᱟᱦᱟᱱᱟᱜ ᱜᱮ ᱠᱚᱠᱚᱭ ᱮᱱᱟ, ᱱᱚᱰᱮ ᱟᱡ ᱡᱷᱚᱛᱚ ᱠᱤᱪᱷᱩ ᱦᱩᱭᱩᱜᱼᱟ ᱟᱨ ᱱᱚᱰᱮ ᱜᱮ ᱡᱷᱚᱛᱚ ᱠᱤᱪᱷᱩ ᱨᱚᱯᱚᱲ ᱠᱟᱛᱮ, ᱜᱟᱞᱢᱟᱨᱟᱣ ᱠᱟᱛᱮ ᱱᱚᱣᱟ ᱠᱟᱹᱢᱤ ᱥᱟᱵᱚᱜᱼᱟ᱾ ᱢᱟᱱᱮ ᱮᱠᱮᱵᱟᱨᱮ, ᱱᱤᱛᱚᱜ ᱦᱚᱸ ᱟᱢ ᱪᱤᱠᱟᱹ ᱛᱮᱞᱮ ᱯᱟᱹᱛᱭᱟᱹᱜᱼᱟ? ᱢᱤᱫ ᱜᱷᱟᱹᱲᱤᱡ, ᱢᱤᱫ ᱜᱷᱟᱹᱲᱤᱡ, ᱨᱚᱵᱤᱱ ᱜᱚᱝᱠᱮ, ᱢᱤᱫ ᱴᱩᱲᱟᱹᱝ᱾ ᱱᱤᱛᱚᱜ ᱦᱚᱸ ᱟᱢ ᱪᱤᱠᱟᱹ ᱛᱮᱞᱮ ᱯᱟᱹᱛᱭᱟᱹᱜᱼᱟ ᱡᱮ ᱟᱢ ᱚᱸᱰᱮ ᱢᱟᱹᱡᱷᱤ ᱵᱟᱵᱟ ᱠᱚ ᱥᱚᱢᱚᱨᱛᱷᱚᱱᱮᱫ ᱢᱮᱭᱟ ᱥᱮ ᱵᱟᱝᱟ? ᱪᱮᱫᱟᱜ ᱥᱮ ᱱᱚᱣᱟ ᱞᱟᱦᱟ ᱨᱮᱜᱮ ᱱᱤᱛᱚᱜ ᱜᱮ ᱠᱟᱛᱷᱟᱢ ᱨᱟᱠᱟᱵ ᱠᱮᱫᱟ ᱡᱮ ᱤᱧᱤᱧ ᱵᱷᱩᱞ ᱟᱠᱟᱫᱟ, ᱞᱟᱦᱟᱛᱮ ᱢᱟᱹᱡᱷᱤ ᱵᱟᱵᱟ ᱵᱟᱹᱧ ᱵᱟᱲᱟᱭ ᱦᱚᱪᱚ ᱠᱟᱜ ᱠᱚᱣᱟ᱾ ᱟᱞᱮ ᱱᱤᱛᱚᱜ ᱪᱤᱠᱟᱹ ᱛᱮᱞᱮ ᱵᱟᱲᱟᱭᱚᱜᱼᱟ ᱡᱮ ᱟᱢ ᱢᱟᱹᱡᱷᱤ ᱵᱟᱵᱟᱢ ᱵᱟᱲᱟᱭ ᱦᱚᱪᱚ ᱟᱠᱟᱫᱮᱭᱟ ᱥᱮ ᱵᱟᱝᱟ? ᱟᱫᱚ ᱤᱧ ᱛᱚ ᱱᱤᱛᱚᱜ ᱤᱧ ᱞᱟᱹᱭ ᱫᱟ ᱛᱚ, ᱱᱤᱛᱚᱜ ᱤᱧ ᱞᱟᱹᱭ ᱫᱟᱹᱧ ᱛᱚ, ᱟᱡ ᱦᱤᱡᱩᱜ ᱢᱟᱭ᱾ ᱞᱟᱦᱟ ᱛᱮᱦᱚᱸ ᱛᱚ ᱟᱢᱮᱢ ᱞᱟᱹᱭ ᱠᱟᱫᱟᱢ ᱡᱮ ᱟᱢ ᱢᱟᱹᱡᱷᱤ ᱠᱚᱢ ᱵᱟᱲᱟᱭ ᱦᱚᱪᱚ ᱟᱠᱟᱫ ᱠᱚᱣᱟ, ᱢᱮᱱᱠᱷᱟᱱ ᱤᱧ ᱡᱚᱠᱷᱚᱱ ᱠᱷᱚᱵᱚᱨ ᱢᱟᱱᱮ ᱦᱟᱛᱟᱣ ᱠᱤᱫᱟᱹᱧ, ᱡᱚᱠᱷᱚᱱ ᱵᱤᱥᱮᱥ ᱥᱩᱛᱨᱚ ᱛᱮ ᱠᱷᱚᱵᱚᱨᱤᱧ ᱦᱟᱛᱟᱣ ᱠᱮᱫᱟ, ᱛᱚᱠᱷᱚᱱ ᱠᱷᱚᱵᱚᱨ ᱵᱟᱲᱟᱭᱮᱱᱟ ᱡᱮ ᱟᱢ ᱫᱚ ᱢᱟᱹᱡᱷᱤ ᱠᱚ ᱵᱟᱝ ᱵᱟᱲᱟᱭ ᱠᱟᱛᱮᱫ ᱜᱮ ᱟᱢ ᱰᱤᱵᱮᱴ ᱨᱮᱢ ᱦᱮᱡ ᱟᱠᱟᱱᱟ᱾ ᱡᱚᱠᱷᱚᱱ ᱜᱮ ᱛᱟᱨᱯᱚᱨ ᱴᱟᱠᱟ ᱯᱩᱭᱥᱟᱹ ᱨᱮᱱᱟᱜ ᱠᱟᱛᱷᱟ ᱨᱟᱠᱟᱵ ᱟᱠᱟᱱᱟ, ᱡᱚᱠᱷᱚᱱ ᱜᱮ ᱟᱨᱦᱚᱸ ᱫᱚᱥᱟᱨ ᱛᱮ ᱚᱸᱰᱮ ᱢᱟᱱᱮ ᱪᱟᱞᱟᱜ ᱨᱮᱱᱟᱜ ᱠᱟᱛᱷᱟ ᱨᱟᱠᱟᱵ ᱠᱟᱱᱟ, ᱛᱚᱠᱷᱚᱱ ᱢᱟᱹᱡᱷᱤ ᱟᱹᱨᱤ ᱥᱟᱞᱟᱜ ᱮᱢ ᱠᱟᱛᱷᱟᱜ ᱠᱟᱱᱟ᱾ ᱮᱱᱠᱷᱟᱱ ᱱᱤᱛᱚᱜ ᱪᱤᱠᱟᱹ ᱛᱮᱞᱮ ᱯᱟᱹᱛᱭᱟᱹᱜᱼᱟ ᱟᱢ ᱢᱟᱹᱡᱷᱤ ᱥᱟᱞᱟᱜ ᱮᱢ ᱠᱟᱛᱷᱟᱣ ᱟᱠᱟᱱᱟ? ᱵᱤᱥᱮᱥ ᱥᱩᱛᱨᱚ ᱛᱮ ᱠᱷᱚᱵᱚᱨ ᱢᱮᱱᱟᱜᱼᱟ, ᱮᱱᱛᱮ ᱨᱮᱦᱚᱸ ᱟᱢ ᱪᱤᱠᱟᱹ ᱛᱮᱞᱮ ᱯᱟᱹᱛᱭᱟᱹᱜᱼᱟ ᱚᱞ ᱛᱚᱞ ᱫᱚ ᱡᱩᱫᱤ ᱵᱟᱢ ᱮᱢᱚᱜᱼᱟ? ᱣᱟᱱ, ᱴᱩ, ᱛᱷᱟᱨᱰ ᱫᱷᱟᱣ ᱟᱵᱚ ᱵᱚᱱ ᱨᱚᱯᱚᱲ ᱠᱟᱱᱟ᱾ ᱟᱫᱚ ᱤᱧ ᱦᱚᱦᱚᱣᱟᱭ ᱠᱟᱱᱟ ᱛᱚ, ᱤᱧᱟᱹᱜ ᱟᱹᱛᱩᱧ ᱦᱚᱦᱚᱣᱟᱭ ᱠᱟᱱᱟ ᱛᱚ, ᱟᱡ ᱢᱟᱹᱡᱷᱤ ᱵᱟᱵᱟ ᱫᱚ ᱦᱤᱡᱩᱜ ᱢᱟ ᱥᱮ ᱱᱚᱰᱮ, ᱟᱡ ᱡᱟᱦᱟᱸ ᱛᱤᱱᱟᱹᱜ ᱚᱞ ᱛᱚᱞ ᱛᱮᱱᱟᱜ ᱱᱚᱰᱮ ᱟᱡ ᱮᱢ ᱦᱩᱭᱩᱜᱼᱟ᱾ ᱟᱡ ᱪᱮᱫᱟᱜ ᱵᱟᱭ ᱨᱮᱵᱮᱱ ᱠᱟᱱᱟ ᱱᱚᱣᱟ? ᱢᱟᱱᱮ ᱚᱸᱰᱮ ᱪᱟᱞᱟᱣ ᱠᱟᱛᱮ ᱮᱢ ᱦᱩᱭᱩᱜᱼᱟ᱾ ᱨᱚᱵᱤᱱ ᱜᱚᱝᱠᱮ᱾ ᱤᱧ ᱢᱮᱱᱫᱟ ᱚᱸᱰᱮ ᱪᱟᱞᱟᱣ ᱠᱟᱛᱮ ᱧᱮᱞ ᱮᱱᱟ ᱡᱮ ᱟᱢ ᱦᱚᱸ ᱵᱟᱹᱱᱩᱢᱟ, ᱢᱟᱹᱡᱷᱤ ᱦᱟᱲᱟᱢ ᱠᱚ ᱵᱟᱹᱱᱩᱜ ᱠᱟᱜ ᱠᱚᱣᱟ, ᱟᱢ ᱨᱮᱡᱩᱞᱩᱥᱚᱱ ᱮᱢ ᱪᱮᱫᱟᱜ ᱵᱟᱹᱱᱩᱜ ᱠᱚᱣᱟ? ᱪᱮᱫᱟᱜ ᱵᱟᱠᱚ ᱛᱟᱦᱮᱱᱟ ᱠᱚ? ᱪᱮᱫ ᱠᱷᱟᱹᱛᱤᱨ ᱵᱟᱠᱚ ᱛᱟᱦᱮᱱᱟ ᱠᱚ? ᱵᱟᱭ ᱨᱚᱲ᱾ ᱪᱮᱫ ᱠᱷᱟᱹᱛᱤᱨ ᱵᱟᱠᱚ ᱛᱟᱦᱮᱱᱟ ᱠᱚ? ᱚᱱᱟ ᱠᱷᱟᱹᱛᱤᱨ ᱜᱮ ᱛᱚ ᱜᱚᱝᱠᱮ ᱢᱮᱱ ᱦᱩᱭᱩᱜ ᱠᱟᱱ ᱛᱟᱦᱮᱸᱱ ᱡᱮ, ᱚᱱᱟ ᱠᱷᱟᱹᱛᱤᱨ ᱜᱮ ᱛᱚ ᱢᱮᱱ ᱦᱩᱭᱩᱜ ᱠᱟᱱ ᱛᱟᱦᱮᱸᱱ ᱚᱞ ᱛᱚᱞ ᱠᱟᱛᱮ ᱮᱢ᱾ ᱛᱮᱦᱮᱧᱮᱢ ᱵᱟᱲᱟᱭ ᱜᱮᱭᱟ ᱡᱮ ᱢᱟᱹᱡᱷᱤ ᱟᱠᱷᱲᱟ ᱨᱮᱠᱚ ᱫᱩᱲᱩᱵ ᱫᱚ, ᱚᱸᱰᱮ ᱦᱚᱸᱠᱚ ᱚᱞ ᱛᱚᱞ ᱜᱮᱭᱟ, ᱨᱮᱡᱩᱞᱩᱥᱚᱱ ᱛᱟᱦᱮᱱ ᱜᱮᱭᱟ, ᱵᱟᱲᱟᱭᱟᱢ ᱛᱚ? ᱦᱮᱸ, ᱵᱟᱲᱟᱭ ᱜᱮᱭᱟ᱾ ᱟᱢ ᱨᱮᱡᱩᱞᱩᱥᱚᱱ ᱮᱢᱟᱹᱧ ᱢᱮ᱾ ᱮᱠᱮᱵᱟᱨᱮ᱾ ᱟᱢ ᱦᱤᱡᱩᱜ ᱢᱮ᱾ ᱮᱢᱟᱹᱧ ᱢᱮ, ᱤᱧ ᱪᱟᱞᱟᱜ᱾ ᱮᱢ ᱦᱩᱭᱩᱜᱼᱟ, ᱮᱢ ᱦᱩᱭᱩᱜᱼᱟ, ᱤᱧ ᱫᱚ ᱵᱟᱝ ᱫᱚ ᱵᱟᱹᱧ ᱮᱢ ᱦᱩᱭᱩᱜᱼᱟ᱾ ᱤᱧ ᱚᱸᱰᱮ ᱪᱟᱞᱟᱜ ᱢᱟ, ᱚᱱᱟ ᱦᱚᱸ ᱞᱟᱦᱟ ᱨᱮ ᱪᱮᱫᱟᱜ ᱵᱟᱢ ᱮᱢ ᱫᱟᱲᱮᱭᱟᱜ ᱠᱟᱱᱟ? ᱡᱟᱦᱟᱸ ᱥᱮᱫ ᱢᱤᱫᱴᱮᱱ ᱞᱤᱜᱟᱞ ᱥᱮᱫ ᱦᱤᱡᱩᱜ ᱢᱮ᱾ ᱟᱪᱪᱷᱟ, ᱪᱚᱞᱚ, ᱠᱳᱨᱴ ᱯᱮᱯᱟᱨ ᱨᱮ ᱵᱟᱝ ᱥᱳᱭ ᱦᱩᱭᱩᱜ ᱛᱟᱢᱟ, ᱤᱧ ᱵᱩᱡᱷᱟᱹᱣ ᱚᱱᱛᱮ᱾ ᱟᱢ ᱢᱟᱹᱡᱷᱤ ᱦᱟᱲᱟᱢ ᱠᱚᱣᱟᱜ ᱨᱮᱡᱩᱞᱩᱥᱚᱱ ᱮᱢᱟᱹᱧ ᱢᱮ᱾ ᱮᱠᱮᱵᱟᱨᱮ ᱰᱤᱡᱩ ᱜᱚᱝᱠᱮ, ᱡᱟᱦᱟᱸ ᱞᱮᱠᱟ ᱫᱚ ᱨᱚᱵᱤᱱ ᱜᱚᱝᱠᱮ ᱢᱮᱱ ᱮᱫᱟᱭ ᱡᱮ ᱟᱯᱮ ᱟᱛᱳ ᱨᱮᱱ ᱡᱟᱦᱟᱸ ᱢᱟᱹᱡᱷᱤ ᱠᱚ ᱢᱮᱱᱟᱜ ᱠᱚᱣᱟ, ᱩᱱᱠᱩᱣᱟᱜ ᱮᱱᱠᱷᱟᱱ ᱚᱞ ᱛᱚᱞ ᱠᱟᱛᱮ ᱡᱟᱦᱟᱸ ᱨᱮᱡᱩᱞᱮᱥᱚᱱ ᱟᱯᱮ ᱯᱮ ᱫᱩᱲᱩᱵ ᱟᱠᱟᱱᱟ ᱯᱮ ᱟᱨ ᱨᱚᱵᱤᱱ ᱜᱚᱝᱠᱮ ᱯᱮ ᱱᱮᱣᱛᱟ ᱟᱫᱮᱭᱟ ᱯᱮ, ᱚᱱᱟ ᱚᱞ ᱛᱚᱞ ᱜᱮ ᱮᱢᱟᱭ ᱢᱮᱥᱮ ᱨᱚᱵᱤᱱ ᱜᱚᱝᱠᱮ, ᱤᱱᱟᱹ ᱠᱷᱟᱱ ᱜᱮᱛᱚ ᱦᱩᱭᱮᱱᱟ᱾ ᱚᱱᱟ ᱢᱟᱛᱚ ᱠᱚᱨᱟᱣ ᱜᱟᱱᱚᱜ ᱜᱮᱭᱟ, ᱟᱨ ᱚᱱᱟ ᱢᱟ ᱧᱮᱞ ᱟᱠᱟᱱᱟ, ᱜᱤᱨᱟᱹ ᱨᱮᱦᱚᱸ ᱚᱱᱠᱟ ᱠᱚ ᱠᱚᱨᱟᱣ ᱟᱠᱟᱫ ᱜᱮᱭᱟ᱾ ᱟᱫᱚ ᱚᱱᱟ ᱜᱮᱛᱚᱧ ᱞᱟᱹᱭᱫᱟ ᱜᱚᱢᱠᱮ, ᱟᱡ ᱦᱤᱡᱩᱜ ᱢᱟᱭ, ᱡᱟᱦᱟᱸ ᱟᱡ ᱠᱚᱠᱚᱭ ᱠᱟᱱᱟᱭ, ᱟᱞᱮ ᱞᱮ ᱮᱢᱟᱭᱟᱞᱮ᱾ ᱜᱚᱝᱠᱮ, ᱟᱢ ᱡᱩᱫᱤ ᱱᱮᱣᱛᱟ ᱜᱤᱨᱟᱹ ᱵᱟᱢ ᱵᱷᱮᱡᱟᱭᱟ, ᱩᱱᱤ ᱦᱤᱡᱩᱜ ᱟᱭ ᱪᱤᱠᱟᱹ ᱞᱮᱠᱟᱛᱮ? ᱟᱢ ᱡᱩᱫᱤ ᱡᱟᱦᱟᱸᱭ ᱱᱮᱣᱛᱟ ᱜᱤᱨᱟᱹ ᱵᱟᱭ ᱵᱷᱮᱡᱟᱣ ᱟᱢᱟᱭ, ᱟᱢᱮᱢ ᱪᱟᱞᱟᱜᱼᱟ ᱪᱤᱠᱟᱹ ᱞᱮᱠᱟᱛᱮ? ᱟᱫᱚ ᱢᱤᱰᱤᱭᱟ ᱛᱟᱞᱟᱛᱮ ᱵᱟᱝ ᱜᱟᱱᱚᱜᱼᱟ᱾ ᱨᱮᱱᱟᱜ ᱱᱮᱣᱛᱟ ᱜᱤᱨᱟᱹ, ᱱᱚᱣᱟ ᱫᱚ ᱱᱩᱱᱟᱹᱜ ᱢᱟᱨᱟᱝ ᱠᱟᱹᱢᱤ ᱥᱟᱵ ᱦᱩᱭᱩᱜ ᱠᱟᱱᱟ, ᱢᱚᱪᱟ ᱠᱟᱛᱷᱟ ᱛᱮᱢᱟ ᱛᱚ ᱵᱟᱭ ᱜᱟᱱᱚᱜᱼᱟ, ᱥᱮ? ᱟᱢ ᱢᱟᱹᱡᱷᱤᱭᱟᱜ ᱡᱟᱦᱟᱸ, ᱟᱯᱮ ᱢᱟᱹᱡᱷᱤ ᱥᱟᱞᱟᱜ ᱮᱢ ᱫᱩᱲᱩᱵ ᱟᱠᱟᱱᱟ, ᱢᱟᱹᱡᱷᱤ ᱥᱟᱞᱟᱜ ᱮᱢ ᱜᱟᱞᱢᱟᱨᱟᱣ ᱟᱠᱟᱫᱟ, ᱚᱱᱟ ᱨᱮᱱᱟᱜ ᱨᱮᱡᱩᱞᱮᱥᱚᱱ, ᱢᱟᱹᱡᱷᱤᱭᱟᱜ ᱥᱤᱜᱽᱱᱮᱪᱟᱨ, ᱤᱱᱟᱹ ᱠᱷᱟᱱ ᱜᱮᱛᱚ ᱨᱚᱵᱤᱱ ᱜᱚᱝᱠᱮ ᱢᱟ ᱪᱟᱞᱟᱜ ᱞᱟᱹᱜᱤᱫ ᱮ ᱨᱮᱵᱮᱱᱚᱜ ᱠᱟᱱᱟᱭ᱾ ᱟᱫᱚ ᱚᱱᱟ ᱞᱟᱹᱜᱤᱫ ᱛᱮᱫᱚ ᱟᱫᱚ ᱜᱮ ᱟᱡ ᱡᱟᱦᱟᱸ ᱠᱚᱠᱚᱭ ᱠᱟᱱᱟ, ᱟᱡ ᱱᱚᱰᱮ ᱦᱤᱡᱩᱜ ᱢᱟᱭ ᱥᱮ, ᱱᱚᱰᱮ ᱚᱱᱟ ᱚᱞ ᱵᱤᱞ ᱱᱚᱰᱮ ᱜᱮ ᱦᱩᱭᱩᱜᱼᱟ, ᱟᱡ ᱢᱟᱹᱡᱷᱤ ᱵᱟᱵᱟ ᱛᱮ ᱦᱤᱡᱩᱜ ᱢᱟᱭ ᱥᱮ᱾ ᱪᱮᱫᱟᱜ ᱤᱧ ᱫᱚ ᱯᱷᱳᱱ ᱛᱮ ᱪᱮᱫ ᱤᱧ ᱠᱚᱞᱟ, ᱤᱧ ᱪᱮᱫ ᱞᱟᱹᱜᱤᱫ ᱤᱧ ᱠᱚᱞᱟ? ᱨᱚᱵᱤᱱ ᱜᱚᱢᱠᱮ᱾ ᱵᱟᱲᱟᱭᱱᱟ, ᱵᱟᱲᱟᱭᱱᱟ᱾ ᱵᱤᱡᱩ ᱵᱟᱹᱵᱩ, ᱢᱤᱫᱴᱮᱡ ᱠᱟᱛᱷᱟᱧ ᱞᱟᱹᱭ ᱞᱮᱜᱮ᱾ ᱫᱮᱵᱟᱥᱤᱥ, ᱨᱚᱲ ᱦᱚᱪᱚᱧ ᱢᱮ ᱛᱷᱚᱲᱟ᱾ ᱢᱟ ᱰᱤᱡᱩ ᱜᱚᱢᱠᱮ ᱠᱟᱛᱷᱟ ᱫᱚᱦᱚ ᱞᱮᱢ, ᱛᱟᱨᱯᱚᱨ ᱨᱚᱵᱤᱱ ᱜᱚᱢᱠᱮ᱾ ᱦᱮᱸ, ᱰᱤᱡᱩ ᱜᱚᱢᱠᱮ, ᱟᱢ ᱠᱟᱛᱷᱟ ᱫᱚᱦᱚ ᱞᱮᱢ᱾ ᱩᱱᱤ ᱢᱟᱹᱡᱷᱤ ᱵᱟᱵᱟ ᱟᱹᱜᱩ ᱠᱟᱛᱮ ᱪᱮᱫᱟᱜ ᱵᱟᱢ ᱦᱤᱡᱩᱜ ᱠᱟᱱᱟᱢ? ᱦᱮᱸ? ᱟᱢ ᱱᱮᱣᱛᱟ ᱜᱤᱨᱟᱹᱢ ᱵᱷᱮᱡᱟᱣᱟᱭᱟ, ᱛᱚᱵᱮ ᱱᱟ ᱛᱚ ᱪᱟᱞᱟᱜᱼᱟᱭ᱾ ᱢᱟᱹᱡᱷᱤ ᱵᱟᱵᱟ ᱱᱮᱣᱛᱟ ᱵᱷᱮᱡᱟᱣᱟᱹᱧ ᱢᱟ, ᱤᱧᱟᱹᱜ ᱮᱰᱨᱮᱥ ᱮᱢ ᱦᱟᱛᱟᱣ ᱟᱢᱮᱢ ᱦᱚᱦᱚᱭᱮᱫᱟ ᱛᱚ, ᱟᱢᱮᱢ ᱦᱚᱦᱚᱭᱮᱫᱟ᱾ ᱟᱸᱡᱚᱢ ᱢᱮ, ᱟᱸᱡᱚᱢ ᱢᱮ, ᱰᱤᱡᱩ ᱜᱚᱢᱠᱮ, ᱟᱢ ᱡᱩᱫᱤᱢ ᱪᱟᱞᱟᱜᱼᱟ ᱥᱮ ᱟᱢ ᱱᱮᱣᱛᱟ ᱜᱤᱨᱟᱹ ᱨᱚᱵᱤᱱ ᱜᱚᱢᱠᱮ ᱵᱷᱮᱡᱟᱣᱟᱢ ᱠᱟᱱᱟ, ᱟᱢᱮᱢ ᱪᱟᱞᱟᱜᱼᱟ ᱨᱚᱵᱤᱱ ᱜᱚᱢᱠᱮ ᱛᱟᱠᱚ ᱟᱹᱛᱩ? ᱟᱨ ᱵᱟᱠᱷᱟᱱ ᱟᱢ ᱜᱮ ᱱᱮᱣᱛᱟ ᱜᱤᱨᱟᱹ ᱵᱷᱮᱡᱟᱭ ᱢᱮ, ᱟᱡ ᱮ ᱪᱟᱞᱟᱜᱼᱟᱭ᱾ ᱛᱟᱦᱞᱮ ᱟᱢ ᱜᱮ ᱱᱮᱣᱛᱟ ᱜᱤᱨᱟᱹ ᱵᱷᱮᱡᱟᱭ ᱢᱮ, ᱟᱡ ᱮ ᱪᱟᱞᱟᱜᱼᱟᱭ᱾ ᱟᱢᱟᱜ ᱚᱠᱟᱴᱟᱜ ᱮᱠ ᱢᱟ ᱟᱢ ᱵᱟᱱᱟᱨ ᱚᱯᱥᱮᱱ ᱮᱢ ᱦᱩᱭᱩᱜ ᱠᱟᱱᱟ, ᱚᱯᱥᱮᱱ ᱨᱮ ᱵᱟᱢ ᱨᱮᱵᱮᱱᱚᱜ ᱠᱟᱱᱟ, ᱟᱢ ᱦᱚᱸ ᱚᱯᱥᱮᱱ ᱵᱟᱢ ᱮᱢ ᱮᱫᱟ, ᱥᱮᱭ ᱮᱠᱤ ᱯᱚᱨᱡᱟᱭ ᱨᱮᱢ ᱦᱤᱡᱩᱜ ᱠᱟᱱᱟ ᱞᱟᱦᱟ ᱨᱮᱱᱟᱜ ᱵᱷᱤᱰᱤᱭᱳ ᱞᱮᱠᱟᱨᱮ᱾ ᱢᱟᱱᱮ ᱠᱟᱛᱷᱟ ᱫᱚ ᱦᱩᱭᱩᱜ ᱠᱟᱱᱟ, ᱟᱢ ᱧᱩᱛᱩᱢᱮᱢ ᱦᱟᱛᱟᱣ ᱠᱮᱫ ᱛᱤᱧᱟ, ᱮᱰᱨᱮᱥ ᱮᱢ ᱦᱟᱛᱟᱣ ᱠᱮᱫ ᱛᱤᱧᱟ, ᱯᱤᱱ ᱠᱳᱰ ᱱᱟᱢᱵᱟᱨ ᱮᱢ ᱦᱟᱛᱟᱣ ᱠᱮᱫ ᱛᱤᱧᱟ, ᱠᱚᱱᱴᱟᱠᱴ ᱱᱟᱢᱵᱟᱨ ᱮᱢ ᱦᱟᱛᱟᱣ ᱠᱮᱫᱟ, ᱡᱤᱢᱮᱞ ᱤᱧ ᱮᱢᱟᱫ ᱢᱮᱭᱟ, ᱟᱢ ᱪᱮᱫ ᱞᱟᱹᱜᱤᱫ ᱮᱢ ᱦᱟᱛᱟᱣ ᱠᱮᱫᱟ? ᱚᱲᱟᱜ ᱨᱮ ᱛᱚᱞ ᱠᱟᱛᱮᱢ ᱫᱚᱦᱚ ᱠᱟᱜᱼᱟ? ᱢᱟᱹᱡᱷᱤ ᱦᱟᱲᱟᱢ ᱮᱢᱟᱭ ᱢᱮ, ᱢᱟᱹᱡᱷᱤ ᱦᱟᱲᱟᱢ ᱮᱢ ᱠᱟᱛᱮ ᱢᱮᱛᱟᱭ ᱢᱮ, ᱱᱚᱜᱼᱚᱭ ᱛᱟᱭ ᱮᱰᱨᱮᱥ, ᱱᱚᱜᱼᱚᱭ ᱛᱟᱭ ᱧᱩᱛᱩᱢ, ᱟᱡ ᱯᱳᱥᱴᱟᱞ ᱤᱧᱟᱭ, ᱵᱟᱭ ᱯᱳᱥᱴ ᱤᱧ ᱴᱷᱮᱱ ᱦᱤᱡᱩᱜᱼᱟ, ᱠᱩᱨᱤᱭᱟᱨ ᱤᱧᱟᱭ᱾ ᱱᱮᱛᱟᱨ ᱢᱟ ᱥᱮᱱ ᱦᱚᱸᱛᱚ ᱵᱟᱝ ᱦᱩᱭᱩᱜ ᱠᱟᱱᱟ᱾ ᱥᱯᱤᱰ ᱯᱳᱥᱴ ᱵᱚᱲᱚ ᱡᱳᱨ 15 ᱛᱷᱮᱠᱮ 20 ᱴᱟᱠᱟ ᱠᱷᱚᱨᱪᱟᱜᱼᱟ᱾ ᱟᱨ ᱵᱟᱝᱠᱷᱟᱱ ᱚᱱᱟ ᱦᱚᱸ ᱵᱟᱝ ᱞᱟᱜᱟᱜᱼᱟ, ᱟᱡ ᱡᱤᱢᱮᱞ ᱟᱹᱧ ᱢᱮ, ᱡᱤᱢᱮᱞ᱾ ᱤᱧᱟᱹᱜ ᱡᱤᱢᱮᱞ ᱨᱮ ᱟᱡ ᱡᱤᱢᱮᱞ ᱢᱟᱭ, ᱟᱭᱟᱜ ᱨᱮᱡᱩᱞᱩᱥᱚᱱ ᱡᱤᱢᱮᱞ ᱟᱹᱧ ᱢᱟᱭ᱾ ᱪᱚᱞᱚ, ᱚᱱᱟ ᱦᱚᱸ ᱨᱮᱵᱮᱱ᱾ ᱴᱷᱤᱠ ᱜᱮᱭᱟ, ᱟᱡ ᱡᱟᱦᱟᱸ ᱡᱤᱢᱮᱞ ᱚᱠᱚᱭ ᱠᱟᱱᱟ ᱱᱮᱛᱟᱜᱤᱨᱤ ᱞᱮᱠᱟᱛᱮ ᱛᱚ ᱮᱢᱟᱹᱧ᱾ ᱟᱡ ᱡᱚᱠᱷᱚᱱ ᱱᱮᱛᱟᱜᱤᱨᱤ ᱞᱮᱠᱟ ᱱᱚᱣᱟ ᱟᱛᱳ ᱦᱮᱡ ᱞᱟᱹᱜᱤᱫ ᱛᱮ ᱟᱡ ᱚᱠᱚᱭ ᱠᱟᱱᱟᱭ, ᱤᱧ ᱮᱢᱟᱹᱧ᱾ ᱢᱮᱱᱠᱷᱟᱱ ᱟᱡ ᱟᱛᱳ, ᱱᱚᱣᱟ ᱟᱛᱳ ᱟᱡ ᱢᱟᱹᱡᱷᱤ ᱵᱟᱵᱟ ᱛᱮ ᱡᱮᱢᱚᱱ ᱟᱡ ᱦᱮᱡ ᱦᱩᱭᱩᱜ ᱛᱟᱭᱟ᱾ ᱨᱚᱵᱤᱱ ᱜᱚᱢᱠᱮ᱾ ᱟᱨᱦᱚᱸ ᱢᱟᱹᱡᱷᱤ ᱦᱟᱲᱟᱢ, ᱤᱧ ᱚᱠᱚᱭ ᱥᱟᱶᱛᱮᱧ ᱪᱟᱞᱟᱜᱼᱟ ᱵᱟᱹᱧ ᱪᱟᱞᱟᱜᱼᱟ, ᱚᱱᱟ ᱫᱚ ᱟᱢᱟᱜ ᱫᱚ ᱪᱮᱫ ᱯᱨᱚᱵᱞᱮᱢ? ᱢᱟᱹᱡᱷᱤ ᱦᱟᱲᱟᱢ ᱢᱟ ᱱᱤᱛᱚᱜ ᱮᱢ ᱨᱟᱠᱟᱵ ᱮᱫᱟ, ᱯᱩᱭᱞᱩᱢ ᱨᱟᱠᱟᱵ ᱮᱫᱟ ᱴᱟᱠᱟ ᱯᱚᱭᱥᱟ, ᱟᱨᱦᱚᱸ ᱦᱟᱯᱮ ᱨᱚᱲ ᱦᱚᱪᱚᱧ ᱢᱮ, ᱤᱧ ᱨᱚᱲ ᱦᱚᱪᱚᱧ ᱢᱮ ᱥᱮ ᱵᱟᱢ ᱨᱚᱲ ᱦᱚᱪᱚᱧᱟ? ᱯᱩᱭᱞᱩ ᱴᱟᱠᱟ ᱯᱚᱭᱥᱟᱢ ᱨᱟᱠᱟᱵ ᱠᱮᱫᱟ, ᱚᱱᱟ ᱦᱚᱸ ᱟᱢᱜᱮᱢ ᱵᱟᱹᱛᱤᱞᱟ, ᱟᱢᱜᱮᱢ ᱨᱟᱠᱟᱵᱟ, ᱟᱢᱜᱮᱢ ᱵᱟᱹᱛᱤᱞᱟ᱾ ᱵᱟᱦᱟ ᱵᱚᱸᱜᱟ ᱛᱟᱦᱮᱸ ᱞᱮᱱᱟ, ᱚᱱᱟ ᱦᱚᱸᱢ ᱵᱟᱹᱛᱤᱞ ᱠᱮᱫᱟ᱾ ᱱᱮᱣᱛᱟᱧ ᱮᱢᱟᱫ ᱢᱮᱭᱟ, ᱚᱱᱟ ᱦᱚᱸᱢ ᱵᱟᱹᱛᱤᱞ ᱮᱫᱟ᱾ ᱱᱤᱛᱚᱜ ᱢᱮᱱᱫᱟ ᱢᱟᱹᱡᱷᱤ ᱦᱟᱲᱟᱢ ᱠᱟᱛᱷᱟᱢ ᱟᱹᱜᱩᱭᱮᱫᱟ, ᱤᱧ ᱚᱠᱚᱭ ᱥᱟᱶᱛᱮᱧ ᱪᱟᱞᱟᱜᱼᱟ ᱵᱟᱹᱧ ᱪᱟᱞᱟᱜᱼᱟ, ᱚᱱᱟ ᱫᱚ ᱤᱧᱟᱹᱜ ᱯᱟᱨᱥᱚᱱᱟᱞ ᱢᱮᱴᱟᱨ᱾ ᱟᱢ ᱥᱟᱶᱛᱮ ᱤᱧᱟᱹᱜ ᱛᱟᱦᱮᱸ ᱞᱮᱱᱟ, ᱫᱤᱡᱩ ᱢᱟᱨᱰᱤ ᱵᱷᱟᱨᱥᱮᱥ ᱨᱚᱵᱤᱱ ᱦᱮᱢᱵᱨᱚᱢᱟᱜ ᱰᱤᱵᱮᱴ ᱠᱟᱱᱟ, ᱥᱟᱶᱛᱟ ᱨᱮᱱᱟᱜ ᱦᱚᱸ ᱵᱟᱝ ᱠᱟᱱᱟ, ᱫᱤᱥᱚᱢ ᱦᱚᱲᱟᱜ ᱵᱟᱝ ᱛᱟᱦᱮᱸ ᱞᱮᱱᱟ᱾ ᱟᱢ ᱪᱮᱫ ᱩᱱᱠᱩᱢ ᱠᱩᱞᱤ ᱞᱮᱫ ᱠᱚᱣᱟ, ᱨᱮᱡᱩᱞᱩᱥᱚᱱ ᱮᱢ ᱦᱟᱛᱟᱣ ᱞᱮᱫᱼᱟ ᱡᱮ ᱰᱤᱵᱮᱴ ᱤᱧ ᱨᱚᱵᱤᱱ ᱦᱮᱢᱵᱨᱚᱢ ᱥᱟᱶᱛᱮ? ᱵᱟᱝᱟ᱾ ᱱᱤᱛᱚᱜ ᱚᱸᱰᱮ ᱟᱢᱮᱢ ᱟᱨᱦᱚᱸ ᱫᱤᱥᱚᱢ ᱦᱚᱲᱮᱢ ᱟᱹᱜᱩᱭᱮᱫ ᱠᱚᱣᱟ, ᱢᱟᱹᱡᱷᱤ ᱦᱟᱲᱟᱢ ᱚᱸᱰᱮᱢ ᱠᱷᱟᱸᱡᱟᱭᱮ ᱠᱟᱱᱟ᱾ ᱟᱫᱚ ᱱᱚᱣᱟ ᱫᱚ ᱤᱧ ᱚᱠᱚᱭ ᱥᱟᱶᱛᱮᱧ ᱪᱟᱞᱟᱜᱼᱟ ᱵᱟᱹᱧ ᱪᱟᱞᱟᱜᱼᱟ, ᱜᱚᱢᱠᱮ, ᱠᱟᱛᱷᱟ ᱪᱮᱫᱟᱜ ᱵᱟᱢ ᱵᱩᱡᱷᱟᱹᱣ ᱮᱫᱟ? ᱥᱟᱶᱛᱟ ᱥᱚᱢᱟᱡᱽ ᱞᱮᱠᱟᱛᱮ ᱛᱚ ᱱᱚᱣᱟ ᱫᱚ ᱠᱟᱹᱢᱤᱭᱟ᱾ ᱟᱫᱚ ᱥᱟᱶᱛᱟ ᱥᱚᱢᱟᱡᱽ ᱞᱮᱠᱟᱛᱮ ᱛᱚ ᱱᱚᱣᱟ ᱫᱚ ᱠᱟᱹᱢᱤᱭᱟ ᱥᱮ᱾ ᱦᱮᱸ? ᱦᱟᱯᱮ, ᱥᱟᱶᱛᱟ ᱥᱚᱢᱟᱡᱽ, ᱦᱟᱯᱮ, ᱦᱟᱯᱮ, ᱛᱷᱤᱨᱩᱜ ᱢᱮ᱾ ᱪᱮᱫ ᱞᱟᱹᱜᱤᱫ ᱛᱷᱤᱨᱩᱜ? ᱥᱟᱶᱛᱟ ᱥᱚᱢᱟᱡᱽ ᱞᱮᱠᱟᱛᱮ ᱛᱷᱤᱨᱩᱜ ᱢᱮ, ᱤᱧ ᱢᱮᱛᱟᱜ ᱢᱮᱭᱟ ᱥᱮ ᱛᱷᱤᱨᱩᱜ ᱢᱮ᱾ ᱥᱟᱶᱛᱟ ᱥᱚᱢᱟᱡᱽ ᱞᱮᱠᱟᱛᱮᱢ ᱠᱟᱹᱢᱤ ᱠᱟᱱᱟ᱾ ᱥᱟᱹᱨᱤ ᱫᱷᱚᱨᱚᱢ, ᱟᱢ ᱪᱤᱞᱤ ᱫᱷᱚᱨᱚᱢ ᱠᱟᱱᱟᱢ? ᱥᱟᱹᱨᱤ ᱫᱷᱚᱨᱚᱢ᱾ ᱪᱤᱞᱤ ᱫᱷᱚᱨᱚᱢ? ᱥᱟᱹᱨᱤ ᱫᱷᱚᱨᱚᱢ᱾ ᱥᱟᱹᱨᱤ ᱫᱷᱚᱨᱚᱢ ᱜᱩᱨᱩ ᱵᱟᱵᱟᱭ ᱢᱮᱱᱫᱟ, ᱡᱟᱦᱟᱸᱭ ᱠᱚ ᱨᱩᱢᱩᱜᱼᱟ, ᱱᱩᱠᱩ ᱫᱚ ᱚᱡᱷᱟ ᱠᱟᱱᱟ ᱠᱚ, ᱚᱡᱷᱟᱣᱟᱜ ᱠᱟᱹᱢᱤ ᱠᱟᱱᱟ᱾ ᱥᱟᱶᱛᱟ, ᱦᱟᱯᱮ, ᱵᱟᱝ ᱯᱩᱨᱟᱹᱣ ᱠᱟᱱᱟ᱾ ᱥᱟᱶᱛᱟ ᱮᱵᱷᱮᱱ ᱪᱮᱱᱮᱞ ᱨᱮ ᱫᱩ ᱪᱟᱞᱟᱜ ᱢᱮ, ᱦᱚᱞᱟ ᱢᱟᱦᱫᱮᱨᱟᱜ ᱵᱷᱤᱰᱤᱭᱳ ᱠᱟᱱᱟ, ᱥᱚᱢᱟᱭ ᱠᱤᱥᱠᱩ ᱜᱚᱝᱠᱮ ᱞᱟᱹᱭᱫᱟ᱾ ᱮᱴᱟᱜ ᱵᱷᱤᱰᱤᱭᱳ ᱨᱮᱱᱟᱜ ᱠᱟᱛᱷᱟ ᱫᱤᱱ ᱫᱚ ᱟᱞᱚᱢ ᱟᱹᱜᱩᱣᱟᱹᱧᱟ᱾ ᱦᱟᱯᱮ, ᱵᱟᱹᱧ ᱯᱩᱨᱟᱹᱣ ᱠᱟᱱᱟ᱾ ᱟᱢᱟᱜ ᱠᱟᱛᱷᱟ ᱛᱟᱞᱟᱨᱮ ᱤᱧ ᱵᱟᱹᱧ ᱨᱚᱲᱟ, ᱤᱧ ᱯᱩᱨᱟᱹᱣ ᱦᱚᱪᱚᱣᱟᱹᱧ ᱢᱮ᱾ ᱥᱚᱢᱟᱭ ᱠᱤᱥᱠᱩ ᱜᱚᱝᱠᱮ ᱞᱟᱹᱭᱫᱟ, ᱨᱩᱢᱩᱜ ᱦᱚᱲ ᱫᱚ, ᱨᱩᱢᱩᱜ ᱠᱟᱛᱷᱟ ᱫᱚ ᱵᱟᱹᱲᱤᱡ ᱠᱟᱛᱷᱟ ᱠᱟᱱᱟ, ᱱᱚᱣᱟ ᱫᱚ ᱚᱡᱷᱟ ᱠᱚᱣᱟᱜ ᱠᱟᱹᱢᱤ ᱠᱟᱱᱟ, ᱚᱡᱷᱟ ᱠᱚᱠᱚ ᱨᱩᱢ ᱦᱚᱪᱚ ᱠᱚᱣᱟ᱾ ᱥᱟᱶᱛᱟ ᱟᱛᱮᱢ ᱠᱟᱹᱢᱤ ᱠᱟᱱᱟ ᱟᱢ᱾ ᱨᱚᱵᱤᱱ ᱜᱚᱝᱠᱮ, ᱮᱴᱟᱜ ᱵᱷᱤᱰᱤᱭᱳ ᱤᱫᱤ ᱠᱟᱛᱮ, ᱨᱚᱵᱤᱱ ᱜᱚᱝᱠᱮ, ᱪᱚᱞᱚ ᱮᱴᱟᱜ ᱵᱷᱤᱰᱤᱭᱳ ᱤᱫᱤ ᱠᱟᱛᱮ ᱵᱟᱵᱚᱱ ᱠᱟᱛᱷᱟᱜᱼᱟ᱾ ᱨᱚᱵᱤᱱ ᱜᱚᱝᱠᱮ, ᱡᱟᱦᱟᱸ ᱞᱮᱠᱟ ᱫᱚ ᱰᱤᱡᱩ ᱜᱚᱝᱠᱮ ᱢᱮᱱ ᱮᱫᱟᱭ ᱡᱮ ᱟᱢ ᱱᱤᱛᱚᱜ ᱦᱟᱸᱜ ᱡᱟᱦᱟᱸ ᱞᱮᱠᱟ ᱱᱟᱣᱟ ᱠᱟᱛᱷᱟᱭ ᱨᱟᱠᱟᱵ ᱠᱮᱫᱟᱭ, ᱞᱟᱦᱟ ᱵᱷᱤᱰᱤᱭᱳ ᱠᱷᱚᱱᱟᱜ ᱫᱚ ᱱᱚᱣᱟ ᱠᱚᱫᱚ ᱵᱟᱝ ᱠᱟᱛᱷᱟ ᱦᱩᱭ ᱟᱠᱟᱱᱟ, ᱮᱱᱛᱮ ᱨᱮᱦᱚᱸ ᱱᱟᱣᱟ ᱠᱟᱛᱷᱟ ᱢᱤᱫᱴᱟᱝ ᱨᱟᱠᱟᱵ ᱠᱮᱫᱟᱭ᱾ ᱡᱟᱦᱟᱸ ᱞᱮᱠᱟ ᱫᱚ ᱢᱮᱱᱫᱟᱭ ᱟᱢ ᱢᱟᱹᱡᱷᱤ ᱵᱟᱵᱟ ᱤᱫᱤ ᱠᱟᱛᱮ, ᱮᱠᱮᱵᱟᱨᱮ ᱤᱧ ᱵᱩᱡᱷᱟᱹᱣ ᱮᱫᱟ, ᱵᱩᱡᱷᱟᱹᱣ ᱮᱫᱟ, ᱤᱧ ᱵᱩᱡᱷᱟᱹᱣ ᱮᱫᱟ ᱮᱠᱮᱵᱟᱨᱮ᱾ ᱮᱱᱠᱷᱟᱱ ᱰᱤᱡᱩ ᱜᱚᱝᱠᱮ ᱡᱟᱦᱟᱸ ᱞᱮᱠᱟᱭ ᱢᱮᱱ ᱮᱫᱟᱭ, ᱱᱮᱛᱟᱜᱤᱨᱮ ᱵᱷᱮᱡᱟᱭᱟ, ᱮᱱᱠᱷᱟᱱ ᱢᱟᱹᱡᱷᱤ ᱤᱫᱤ ᱠᱟᱛᱮ ᱟᱢ ᱥᱮᱴᱮᱨᱮᱢ ᱛᱟᱦᱮᱱᱟ, ᱮᱱᱠᱷᱟᱱ ᱱᱚᱣᱟ ᱨᱮ ᱪᱮᱫ ᱮᱢ ᱢᱮᱱᱟ? ᱱᱚᱣᱟ ᱥᱟᱛᱟᱢ ᱯᱩᱨᱟᱹ ᱯᱟᱨᱴᱤᱠᱩᱞᱟᱨ ᱱᱚᱣᱟ ᱡᱟᱦᱟᱸ ᱠᱟᱛᱷᱟ ᱨᱟᱠᱟᱵ ᱠᱟᱱᱟ, ᱱᱚᱣᱟ ᱨᱮ ᱪᱮᱫ ᱮᱢ ᱢᱮᱱᱟ? ᱢᱟᱹᱡᱷᱤ ᱥᱟᱶ ᱨᱮᱱᱟᱜ ᱱᱚᱰᱮ ᱢᱮᱴᱟᱨ ᱜᱮ ᱵᱟᱝ ᱠᱟᱱᱟ᱾ ᱤᱧ ᱞᱟᱹᱭᱟᱢ ᱠᱟᱱᱟ, ᱡᱟᱦᱟᱸ ᱡᱤᱱᱤᱥ ᱟᱡ ᱩᱫᱩᱜ ᱮ ᱠᱷᱚᱡᱚᱜ ᱠᱟᱱᱟ ᱵᱟᱝ, ᱱᱚᱣᱟ ᱴᱳᱴᱟᱞ ᱜᱮ ᱦᱩᱭᱩᱜ ᱠᱟᱱᱟ ᱟᱸᱫᱷᱟ ᱯᱟᱹᱛᱭᱟᱹᱣ᱾ ᱨᱩᱢᱩᱜ ᱡᱟᱦᱟᱸ ᱠᱟᱛᱷᱟ ᱠᱟᱱᱟ ᱵᱟᱝ, ᱨᱩᱢᱩᱜ ᱠᱟᱛᱷᱟ ᱟᱹᱰᱤ ᱵᱟᱹᱲᱤᱡ ᱠᱟᱛᱷᱟ ᱠᱟᱱᱟ᱾ ᱟᱡ ᱡᱟᱦᱟᱸ ᱫᱷᱚᱨᱚᱢ ᱨᱮᱱ ᱠᱟᱱᱟᱭ ᱵᱟᱝ, ᱮᱭᱥᱟ ᱞᱳᱜᱳ ᱱᱮᱦᱤ ᱟᱯᱱᱮ ᱫᱷᱚᱨᱚᱢ ᱠᱚ ᱮᱠᱮᱵᱟᱨᱮ, ᱤᱧ ᱵᱩᱡᱷᱟᱹᱣ ᱫᱟ, ᱨᱚᱵᱤᱱ ᱜᱚᱝᱠᱮ, ᱮᱠᱮᱵᱟᱨᱮ᱾ ᱢᱮᱱᱠᱷᱟᱱ ᱡᱟᱦᱟᱸ ᱞᱮᱠᱟ ᱱᱤᱛᱚᱜ ᱠᱟᱛᱷᱟ ᱨᱟᱠᱟᱵ ᱮᱱᱟ, ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ ᱡᱮ ᱟᱢ ᱢᱟᱹᱡᱷᱤ ᱤᱫᱤ ᱠᱟᱛᱮ ᱪᱟᱞᱟᱜ ᱡᱟᱦᱟᱸᱭ ᱢᱮᱛᱟᱢ ᱠᱟᱱᱟᱭ, ᱱᱮᱣᱛᱟ ᱠᱟᱛᱮ ᱵᱷᱮᱡᱟᱣᱟᱢ ᱠᱟᱱᱟᱭ, ᱮᱱᱠᱷᱟᱱ ᱪᱮᱫ ᱟᱢ ᱢᱟᱹᱡᱷᱤ ᱤᱫᱤ ᱠᱟᱛᱮ ᱮᱢ ᱥᱮᱴᱮᱨᱮᱢ ᱛᱟᱦᱮᱱᱟ ᱥᱮ ᱵᱟᱝᱟ, ᱚᱠᱟ ᱞᱮᱠᱟ ᱠᱷᱚᱵᱚᱨ? ᱪᱮᱫᱟᱜ ᱵᱟᱹᱧ ᱛᱟᱦᱮᱱᱟ? ᱟᱞᱵᱚᱛ ᱤᱧ ᱛᱟᱦᱮᱱᱟ᱾ ᱢᱮᱱᱠᱷᱟᱱ ᱟᱭᱟᱜ ᱡᱟᱦᱟᱸ ᱞᱮᱠᱟ ᱱᱤᱛᱚᱜ ᱧᱮᱞᱚᱜᱚᱜ ᱠᱟᱱ ᱛᱟᱭᱟ, ᱵᱟᱨ ᱵᱟᱨ ᱠᱟᱛᱷᱟᱭ ᱯᱟᱞᱴᱟᱣ ᱫᱟ, ᱜᱟᱯᱟ ᱟᱨᱦᱚᱸ ᱮᱴᱟᱜ ᱮ ᱯᱟᱞᱴᱟᱣᱟ᱾ ᱟᱡᱨᱮᱱ ᱢᱟᱹᱡᱷᱤ ᱦᱟᱲᱟᱢ ᱟᱡ ᱠᱷᱟᱹᱛᱤᱨ ᱢᱟ ᱱᱩᱭ ᱱᱚᱰᱮ ᱤᱧ ᱱᱚᱰᱮ ᱵᱟᱫᱽᱫᱷᱚᱜ ᱠᱟᱹᱱᱟᱹᱧ ᱞᱟᱹᱭᱛᱮ, ᱥᱟᱜᱮᱱ ᱢᱟᱨᱰᱤ ᱡᱟᱦᱟᱸ ᱞᱮᱠᱟ ᱱᱩᱭ ᱵᱟᱝ ᱱᱚᱣᱟ ᱨᱮ ᱵᱟᱡᱷᱟᱣ ᱠᱟᱫᱮᱭᱟᱭ ᱵᱟᱝ, ᱚᱱᱮ ᱚᱱᱠᱟ ᱱᱩᱭ ᱦᱚᱸ ᱢᱟᱹᱡᱷᱤ ᱦᱟᱲᱟᱢ ᱠᱚᱭ ᱵᱟᱡᱷᱟᱣᱮᱫ ᱠᱚᱣᱟ, ᱟᱯᱮ ᱵᱟᱡᱷᱟᱣᱮᱫ ᱠᱚᱣᱟᱭ᱾ ᱟᱨ ᱱᱚᱝᱠᱟ ᱠᱟᱛᱮ ᱵᱟᱝ ᱤᱧ ᱨᱮᱱ ᱦᱚᱸ ᱢᱟᱹᱡᱷᱤ ᱦᱟᱲᱟᱢᱮ ᱵᱟᱡᱷᱟᱣ ᱦᱚᱪᱚ ᱠᱚᱣᱟ, ᱱᱚᱣᱟ ᱯᱞᱮᱱᱤᱝ ᱠᱟᱱ ᱛᱟᱭᱟ ᱱᱩᱭᱟᱜ᱾ ᱤᱥᱠᱳ ᱠᱩᱪ ᱱᱟᱦᱤ ᱟᱛᱟ, ᱛᱩᱢᱥᱮ ᱱᱟᱦᱤ ᱦᱳ ᱯᱟᱭᱮᱜᱟ ᱵᱷᱟᱭ᱾ ᱱᱚᱣᱟ ᱯᱞᱮᱱᱤᱝ ᱦᱩᱭᱩᱜᱼᱟ, ᱪᱷᱳᱲ ᱫᱳ, ᱫᱤᱥᱚᱢ ᱦᱚᱲ ᱠᱚ ᱧᱮᱞᱟ᱾ ᱛᱩᱢᱦᱟᱨᱮ ᱵᱟᱥ ᱠᱤ ᱵᱟᱛ ᱱᱟᱦᱤ ᱦᱮ, ᱛᱩᱢᱦᱟᱨᱮ ᱵᱟᱥ ᱠᱤ ᱵᱟᱛ ᱱᱟᱦᱤ ᱦᱮ, ᱛᱩᱢᱥᱮ ᱱᱟᱦᱤ ᱦᱳ ᱯᱟᱭᱮᱜᱟ, ᱪᱷᱳᱲ ᱫᱳ, ᱵᱟᱪᱪᱮ ᱦᱳ ᱵᱷᱟᱭ᱾ ᱠᱮᱡᱤ ᱞᱮᱵᱮᱞ ᱨᱮᱱ ᱦᱚᱲ ᱤᱧ ᱞᱟᱹᱭᱟᱢ ᱠᱟᱱᱟ ᱟᱢ, ᱠᱮᱡᱤ ᱞᱮᱵᱮᱞ ᱨᱮᱱ ᱦᱚᱲ ᱫᱚ ᱟᱞᱮ ᱥᱟᱶᱛᱮ ᱟᱞᱚᱯᱮ ᱰᱤᱵᱮᱴᱟ, ᱟᱞᱮ ᱥᱟᱶᱛᱮ ᱟᱞᱚᱯᱮ ᱰᱤᱵᱮᱴᱟ, ᱦᱚᱲ ᱟᱞᱚᱯᱮ ᱰᱤᱵᱮᱴᱟ᱾ ᱟᱯᱮ ᱞᱮᱠᱟᱱ ᱦᱚᱲ ᱠᱷᱟᱹᱛᱤᱨ ᱛᱮ ᱟᱵᱚ ᱥᱟᱶᱛᱟ ᱛᱮᱦᱮᱧ ᱰᱩᱵᱩᱡ ᱟᱠᱟᱱᱟ᱾ ᱪᱤᱠᱟᱹᱛᱮ ᱰᱩᱵᱩᱡ ᱟᱠᱟᱱᱟ? ᱟᱯᱮ ᱞᱮᱠᱟ ᱥᱟᱱᱛᱟᱲ ᱮᱠᱮᱵᱟᱨᱮ, ᱮᱠᱮᱵᱟᱨᱮ, ᱨᱚᱵᱤᱱ ᱜᱚᱝᱠᱮ, ᱩᱱᱟᱹᱜ ᱥᱟᱺᱜᱤᱧ ᱵᱟᱵᱚᱱ ᱪᱟᱞᱟᱜᱼᱟ᱾ ᱨᱚᱵᱤᱱ ᱜᱚᱝᱠᱮ, ᱮᱱᱠᱷᱟᱱ ᱟᱢ ᱥᱮᱴᱮᱨᱮᱢ ᱛᱟᱦᱮᱱᱟ ᱥᱮ ᱵᱟᱝᱟ? ᱤᱧ ᱪᱮᱫ ᱤᱧ ᱢᱮᱱ ᱮᱫᱟ, ᱨᱚᱵᱤᱱ ᱜᱚᱝᱠᱮ, ᱟᱢ ᱤᱧ ᱢᱟᱹᱡᱷᱤ ᱤᱫᱤ ᱠᱟᱛᱮ ᱥᱮᱴᱮᱨᱮᱢ ᱛᱟᱦᱮᱱᱟ ᱥᱮ ᱵᱟᱝᱟ? ᱡᱟᱦᱟᱸᱭ ᱨᱩᱢ, ᱦᱟᱯᱮ᱾ ᱨᱚᱵᱤᱱ ᱜᱚᱝᱠᱮ, ᱨᱚᱵᱤᱱ ᱜᱚᱝᱠᱮ, ᱯᱚᱭᱮᱱᱴ ᱠᱷᱚᱱᱟᱜ ᱵᱟᱦᱨᱮᱢ ᱪᱟᱞᱟᱜ ᱠᱟᱱᱟ᱾ ᱨᱚᱵᱤᱱ ᱜᱚᱝᱠᱮ, ᱯᱚᱭᱮᱱᱴ ᱠᱷᱚᱱᱟᱜ ᱵᱟᱦᱨᱮᱢ ᱪᱟᱞᱟᱜ ᱠᱟᱱᱟ᱾ ᱤᱧ ᱪᱮᱫ ᱤᱧ ᱞᱟᱹᱭᱫᱟ, ᱟᱢ ᱚᱸᱰᱮ ᱥᱮᱴᱮᱨᱮᱢ ᱛᱟᱦᱮᱱᱟ ᱥᱮ ᱵᱟᱝᱟ? ᱤᱧ ᱵᱤᱞᱠᱩᱞ ᱤᱧ ᱛᱟᱦᱮᱱᱟ, ᱟᱡ ᱢᱟᱹᱡᱷᱤ ᱦᱟᱲᱟᱢ ᱛᱷᱩᱨᱩ ᱤᱧ ᱱᱮᱣᱛᱟ ᱠᱟᱨᱰ ᱮ ᱵᱷᱮᱡᱟᱧ ᱢᱟ᱾ ᱦᱚᱸ, ᱠᱳᱞ ᱦᱩᱭᱩᱜᱼᱟ, ᱤᱧ ᱮᱢᱤᱧ᱾ ᱢᱮᱱᱠᱷᱟᱱ ᱡᱚᱠᱷᱚᱱᱮᱢ ᱦᱤᱡᱩᱜᱼᱟ, ᱡᱚᱠᱷᱚᱱᱮᱢ ᱦᱤᱡᱩᱜᱼᱟ, ᱦᱟᱯᱮ, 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 ᱱᱚᱰᱮ 1 ᱢᱤᱱᱤᱴ᱾ ᱡᱟᱦᱟᱸᱭ ᱡᱟᱦᱟᱸᱭ ᱢᱟᱹᱡᱷᱤ ᱦᱟᱲᱟᱢ ᱩᱱᱠᱩ ᱛᱟᱦᱮᱱᱟ, ᱩᱱᱠᱩᱣᱟᱜ ᱰᱚᱠᱩᱢᱮᱱᱴᱥ ᱦᱚᱸ ᱚᱱᱟ ᱥᱟᱶᱛᱮ ᱮᱴᱟᱪ ᱠᱟᱛᱮ ᱠᱚ ᱵᱷᱮᱡᱟᱣᱟᱹᱧ ᱢᱟ᱾ ᱵᱷᱳᱴᱟᱨ, ᱟᱫᱷᱟᱨ, ᱟᱠᱚ ᱠᱚ ᱵᱷᱮᱡᱟᱣᱟᱹᱧ ᱢᱟ, ᱠᱚᱱᱴᱟᱠᱴ ᱱᱟᱢᱵᱟᱨ ᱵᱷᱮᱡᱟᱣᱟᱹᱧ ᱢᱟ ᱠᱚ, ᱢᱤᱫ ᱠᱚᱯᱤ ᱠᱟᱛᱮ ᱯᱷᱳᱴᱳ ᱠᱚ ᱵᱷᱮᱡᱟᱣᱟᱹᱧ ᱢᱟ᱾ ᱪᱚᱞᱚ, ᱢᱟᱹᱡᱷᱤ ᱦᱟᱲᱟᱢ ᱥᱟᱶ ᱛᱮᱜᱮ ᱦᱩᱭᱩᱜᱼᱟ᱾ ᱚᱠᱟᱴᱟᱜ ᱢᱟᱹᱡᱷᱤ ᱦᱟᱲᱟᱢ ᱟᱢᱮ ᱥᱟᱯᱳᱨᱴ ᱟᱢ ᱠᱟᱱᱟ ᱟᱸᱫᱷᱟ ᱯᱟᱹᱛᱭᱟᱹᱣ ᱨᱮ, ᱚᱱᱟᱜᱤᱧ ᱧᱮᱞᱟ ᱢᱤᱫ ᱫᱷᱟᱣ᱾ ᱪᱚᱞᱚ᱾ ᱵᱟᱝ, ᱩᱱᱟᱹᱜ ᱤᱧ ᱨᱮᱵᱮᱱ ᱢᱤᱱᱟᱹᱧᱟ, ᱡᱩᱫᱤ ᱟᱢ ᱪᱟᱞᱟᱜ ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ, ᱤᱧ ᱟᱢᱟᱜ ᱠᱟᱛᱷᱟᱧ ᱢᱟᱱᱟᱣ ᱵᱟᱛᱟᱣ ᱠᱮᱫᱟ, ᱴᱷᱤᱠ ᱜᱮᱭᱟ᱾ ᱮᱠᱮᱵᱟᱨᱮ, ᱮᱠᱮᱵᱟᱨᱮ᱾ ᱰᱤᱡᱩ ᱜᱚᱝᱠᱮ, ᱰᱤᱡᱩ ᱜᱚᱝᱠᱮ, ᱵᱩᱡᱷᱟᱹᱣ ᱮᱫᱟ᱾ ᱨᱚᱵᱤᱱ ᱜᱚᱝᱠᱮ, ᱵᱩᱡᱷᱟᱹᱣ ᱮᱱᱟ᱾ ᱰᱤᱡᱩ ᱜᱚᱝᱠᱮ, ᱞᱟᱹᱭ ᱢᱮ᱾ ᱴᱷᱤᱠ ᱜᱮᱭᱟ, ᱟᱡ ᱡᱚᱠᱷᱚᱱ ᱢᱟᱹᱡᱷᱤ ᱵᱟᱵᱟ ᱯᱷᱳᱱ ᱱᱚᱢᱵᱚᱨ ᱥᱮ ᱡᱟ ᱡᱟᱵᱚᱛ ᱰᱚᱠᱩᱢᱮᱱᱴᱥ ᱠᱚ ᱠᱚᱠᱚᱭ ᱠᱟᱱᱟ, ᱚᱱᱟ ᱥᱟᱶᱛᱮ ᱤᱧᱤᱧ ᱞᱟᱹᱭᱟ, ᱡᱮᱦᱮᱛᱩ ᱟᱡᱤᱡ ᱢᱟᱹᱡᱷᱤ ᱵᱟᱵᱟ ᱛᱮ ᱦᱤᱡᱩᱜᱼᱟ, ᱤᱧ ᱦᱚᱸ ᱛᱚᱵᱮ ᱤᱧ ᱦᱚᱸ ᱡᱮᱢᱚᱱ ᱟᱡ ᱯᱟᱦᱴᱟ ᱠᱷᱚᱱᱟᱜ ᱤᱧ ᱰᱚᱠᱩᱢᱮᱱᱴᱥ ᱟᱡ ᱢᱟᱱᱮ ᱱᱮᱣᱛᱟ ᱜᱤᱨᱟᱹᱭ ᱵᱷᱮᱡᱟᱧ ᱢᱟᱭ, ᱦᱳᱭ ᱢᱟᱹᱡᱷᱤ ᱵᱟᱵᱟ ᱠᱮᱥᱚᱨᱯᱩᱨ ᱢᱟᱹᱡᱷᱤ ᱵᱟᱵᱟ ᱴᱷᱮᱱ ᱤᱧ ᱪᱟᱞᱟᱜ ᱠᱟᱱᱟ, ᱱᱚᱣᱟ ᱱᱮᱣᱛᱟ ᱜᱤᱨᱟᱹ ᱠᱮᱥᱚᱨᱯᱩᱨ ᱢᱟᱹᱡᱷᱤ ᱵᱟᱵᱟᱧ ᱮᱢ ᱠᱳᱞᱟᱭ ᱠᱟᱱᱟ᱾ ᱡᱮᱦᱮᱛᱩ ᱠᱮᱥᱚᱨᱯᱩᱨ ᱢᱟᱹᱡᱷᱤ ᱵᱟᱵᱟ ᱡᱚᱠᱷᱚᱱ ᱮᱢ ᱠᱳᱞ ᱠᱮᱫᱟᱭ, ᱱᱚᱣᱟ ᱨᱚᱵᱤᱱ ᱦᱮᱢᱵᱨᱚᱢ ᱜᱚᱢᱠᱮ ᱢᱟᱹᱡᱷᱤ ᱦᱟᱲᱟᱢ ᱱᱚᱣᱟ ᱡᱮᱢᱚᱱ ᱮᱢ ᱠᱳᱞ ᱢᱟᱭ, ᱟᱨ ᱟᱭᱟᱜ ᱮᱰᱨᱮᱥ ᱦᱚᱸ ᱢᱟᱹᱡᱷᱤ ᱦᱟᱲᱟᱢᱟᱜ ᱮᱰᱨᱮᱥ ᱡᱮᱢᱚᱱ ᱮᱢ ᱠᱳᱞ ᱛᱟᱭ ᱢᱟ, ᱵᱮᱥ ᱥᱚᱢᱟᱱ ᱥᱚᱢᱟᱱ᱾ ᱟᱡ ᱡᱩᱫᱤ ᱱᱚᱣᱟ ᱨᱮ ᱪᱮᱫ ᱞᱟᱹᱭᱟᱭ? ᱮᱠᱮᱵᱟᱨᱮ ᱡᱟᱦᱟᱸ ᱞᱮᱠᱟ ᱫᱚ ᱰᱤᱡᱮ ᱜᱚᱢᱠᱮᱭᱟᱜ ᱠᱟᱛᱷᱟ ᱵᱩᱡᱷᱟᱹᱣ ᱢᱮ᱾ ᱟᱨ ᱤᱧ ᱨᱮᱱ ᱢᱟᱹᱡᱷᱤ ᱦᱟᱲᱟᱢ ᱫᱚ ᱪᱮᱫᱟᱜ ᱚᱱᱟ ᱨᱤᱧ ᱤᱫᱤᱭᱮᱭᱟ? ᱤᱧ ᱫᱚ ᱥᱮ ᱤᱧ ᱚᱱᱟ ᱛᱮ ᱫᱚ ᱪᱮᱫᱟᱜ ᱤᱧ ᱪᱟᱞᱟᱜᱼᱟ ᱤᱧ ᱫᱚ? ᱤᱧ ᱫᱚᱧ ᱪᱟᱞᱟᱜ ᱠᱟᱱᱟ, ᱟᱢᱨᱮᱱ ᱢᱟᱹᱡᱷᱤ ᱦᱚᱦᱚᱣᱟᱹᱧ ᱠᱟᱱᱟ, ᱤᱧᱤᱧ ᱪᱟᱞᱟᱜ ᱠᱟᱱᱟ᱾ ᱢᱟᱹᱡᱷᱤ ᱦᱟᱲᱟᱢ ᱥᱚᱸᱜᱮ ᱪᱮᱫ ᱠᱟᱱ ᱛᱟᱢᱟ ᱰᱤᱵᱮᱴ? ᱚᱞ ᱴᱳᱴᱟᱞ ᱤᱧᱤᱡ ᱢᱟᱹᱡᱷᱤ ᱫᱚ ᱰᱚᱠᱩᱢᱮᱱᱴ ᱠᱚᱠᱚᱭ ᱠᱟᱱᱟ᱾ ᱟᱢᱤᱡ ᱢᱟᱹᱡᱷᱤ ᱡᱚᱠᱷᱚᱱ ᱰᱚᱠᱩᱢᱮᱱᱴ ᱤᱧ ᱠᱚᱠᱚᱭ ᱢᱮᱭᱟ, ᱤᱧ ᱱᱮᱛᱟ ᱜᱤᱨᱤ ᱞᱮᱠᱟᱛᱮ ᱤᱧᱤᱧ ᱠᱚᱞᱟᱢ ᱠᱟᱱᱟ, ᱦᱮᱸ ᱥᱮ? ᱟᱢ ᱱᱚᱰᱮ ᱦᱮᱡ ᱞᱟᱹᱜᱤᱫ ᱤᱧᱤᱡ ᱢᱟᱹᱡᱷᱤ ᱫᱚ ᱟᱢ ᱫᱚ ᱵᱟᱭ ᱢᱮᱱ ᱠᱟᱜ ᱢᱮ ᱛᱚ᱾ ᱰᱤᱵᱮᱴ ᱫᱚ ᱢᱟᱹᱡᱷᱤ ᱦᱟᱲᱟᱢ ᱥᱟᱶᱛᱮ ᱵᱟᱝ ᱦᱩᱭᱩᱜ ᱠᱟᱱᱟ᱾ ᱫᱤᱡᱩ ᱢᱟᱨᱰᱤ, ᱫᱤᱡᱩ ᱢᱟᱨᱰᱤ, ᱤᱧ ᱢᱮᱛᱟᱢ ᱠᱟᱱᱟ ᱞᱟᱥᱴ ᱵᱟᱨ, ᱢᱟᱹᱡᱷᱤ ᱦᱟᱲᱟᱢ ᱥᱟᱶᱛᱮ ᱪᱮᱫ ᱦᱚᱸ ᱰᱤᱵᱮᱴ ᱵᱟᱹᱱᱩᱜ ᱟᱱᱟ᱾ ᱟᱢ ᱡᱟᱦᱟᱸ ᱞᱮᱠᱟᱢ ᱜᱚᱴᱟᱭᱮᱫᱟ, ᱟᱢ ᱜᱮ ᱚᱸᱰᱮᱢ ᱪᱟᱞᱟᱣᱮᱫ ᱠᱚᱣᱟ᱾ ᱨᱚᱵᱤᱱ ᱜᱚᱢᱠᱮ, ᱨᱚᱵᱤᱱ ᱜᱚᱢᱠᱮ, ᱢᱤᱫ ᱩᱰᱟᱹᱝ ᱤᱧ ᱱᱚᱰᱮᱧ ᱠᱞᱤᱭᱟᱨ ᱜᱚᱫ ᱠᱟᱜ ᱠᱟᱱᱟ᱾ ᱰᱤᱡᱩ ᱜᱚᱢᱠᱮ, ᱨᱚᱵᱤᱱ ᱜᱚᱢᱠᱮ ᱡᱟᱦᱟᱸ ᱞᱮᱠᱟ ᱢᱮᱱ ᱥᱟᱱᱟᱭᱮ ᱠᱟᱱᱟ, ᱟᱡ ᱫᱚ ᱟᱠᱚᱭᱤᱡ ᱢᱟᱹᱡᱷᱤᱭᱟᱜ ᱯᱟᱨᱢᱤᱥᱚᱱ ᱦᱟᱛᱟᱣ ᱠᱟᱛᱮ ᱫᱚ ᱵᱟᱭ ᱦᱮᱡ ᱟᱠᱟᱱᱟ, ᱟᱠᱚᱨᱮᱱ ᱥᱚᱝᱜᱚᱴᱷᱚᱱ ᱟᱫᱷᱟᱨ ᱛᱮ ᱦᱮᱡ ᱟᱠᱟᱱᱟᱭ᱾ ᱮᱱᱠᱷᱟᱱ ᱟᱢ ᱫᱚ ᱢᱟᱹᱡᱷᱤᱭᱟᱜ ᱮᱢ ᱨᱟᱠᱟᱵ ᱟᱠᱟᱫᱟ, ᱮᱱᱠᱷᱟᱱ ᱟᱠᱚ ᱫᱚ ᱟᱠᱚ ᱥᱚᱝᱜᱚᱴᱷᱚᱱ ᱞᱮᱠᱟᱛᱮ ᱠᱚ ᱪᱟᱞᱟᱜ ᱟᱠᱚ᱾ ᱢᱮᱢᱵᱟᱨ ᱯᱟᱦᱴᱟ ᱥᱮᱫ ᱠᱷᱚᱱᱤᱧ ᱦᱮᱡ ᱟᱠᱟᱱᱟ ᱤᱧ ᱫᱚ᱾ ᱟᱡ ᱫᱚ ᱢᱟᱹᱡᱷᱤ ᱥᱟᱞᱟᱜ ᱞᱟᱦᱟ ᱨᱮᱜᱮ ᱵᱟᱭ ᱠᱟᱛᱷᱟᱣ ᱠᱟᱱᱟᱭ ᱥᱮ᱾ ᱟᱢ ᱫᱚ ᱢᱟᱹᱡᱷᱤ ᱞᱮᱠᱟᱛᱮ, ᱠᱤᱱᱛᱩ ᱟᱡ ᱢᱟᱛᱚ ᱞᱟᱦᱟ ᱨᱮᱜᱮ ᱟᱢ ᱥᱟᱞᱟᱜ ᱜᱮ ᱰᱤᱵᱮᱴ ᱟᱠᱟᱫᱟᱭ᱾ ᱱᱤᱛᱚᱜ ᱟᱢ ᱟᱨᱦᱚᱸ ᱱᱟᱣᱟ ᱠᱟᱨᱛᱮ ᱠᱟᱛᱷᱟᱢ ᱞᱟᱹᱭᱟᱭ ᱠᱟᱱᱟ, ᱮᱱᱠᱷᱟᱱ ᱫᱚ ᱪᱤᱠᱟᱹᱛᱮ ᱩᱱᱤ ᱨᱮᱵᱮᱱᱚᱜᱼᱟᱭ? ᱟᱡ ᱢᱟᱛᱚ ᱥᱚᱝᱜᱚᱴᱷᱚᱱ ᱞᱮᱠᱟᱛᱮ ᱦᱮᱡ ᱟᱠᱟᱱᱟᱭ᱾ ᱩᱱᱤ ᱥᱚᱝᱜᱚᱴᱷᱚᱱ ᱞᱮᱠᱟᱛᱮ ᱦᱮᱡ ᱟᱠᱟᱱᱟᱭ᱾ ᱱᱤᱛᱚᱜ ᱫᱚ ᱢᱟᱹᱡᱷᱤ ᱞᱟᱹᱭᱟᱭᱟ, ᱟᱢ ᱞᱟᱦᱟ ᱨᱮ ᱪᱮᱫᱟᱜ ᱵᱟᱢ ᱵᱟᱲᱟᱭ ᱦᱚᱪᱚ ᱟᱠᱟᱫᱤᱧᱟ? ᱱᱤᱛᱚᱜ ᱢᱮᱛᱟᱭ ᱢᱟᱭ᱾ ᱟᱸᱡᱚᱢ ᱢᱮ, ᱱᱚᱣᱟ ᱠᱟᱛᱷᱟ ᱵᱩᱡᱷᱟᱹᱣ ᱢᱮ, ᱱᱚᱣᱟ ᱠᱟᱛᱷᱟ ᱵᱩᱡᱷᱟᱹᱣ ᱢᱮ, ᱟᱢ, ᱩᱱᱤ ᱫᱚ ᱥᱚᱝᱜᱚᱴᱷᱚᱱ ᱞᱮᱠᱟᱛᱮ ᱦᱮᱡ ᱟᱠᱟᱱᱟᱭ, ᱢᱟᱹᱡᱷᱤ ᱟᱹᱨᱤ ᱞᱮᱠᱟᱛᱮ ᱫᱚ ᱟᱹᱣᱨᱤ ᱦᱤᱡᱩᱜᱼᱟᱭ᱾ ᱤᱧ ᱵᱷᱟᱨᱚᱛᱤᱭᱚ ᱵᱤᱜᱽᱜᱟᱱ ᱡᱩᱠᱛᱤᱵᱟᱫᱤ ᱥᱚᱢᱤᱛᱤ ᱯᱟᱦᱴᱟ ᱥᱮᱫ ᱠᱷᱚᱱᱤᱧ ᱦᱤᱡᱩᱜ ᱠᱟᱱᱟ᱾ ᱟᱢ ᱫᱚ ᱞᱟᱦᱟ ᱠᱷᱚᱱᱟᱜ ᱜᱮ ᱱᱚᱣᱟ ᱯᱚᱭᱮᱱᱴ ᱫᱚ ᱵᱟᱢ ᱱᱳᱴᱤᱥ ᱟᱠᱟᱫᱟ᱾ ᱩᱱ ᱦᱚᱸ ᱤᱧ ᱵᱟᱹᱧ ᱱᱳᱴᱤᱥ ᱟᱠᱟᱫᱟ, ᱱᱤᱛᱚᱜ ᱤᱧ ᱱᱳᱴᱤᱥ ᱮᱫᱟ, ᱡᱮᱦᱮᱛᱩ ᱱᱚᱣᱟ ᱥᱟᱶᱛᱟ ᱥᱚᱢᱟᱡᱽ ᱞᱮᱠᱟᱛᱮ ᱠᱟᱹᱢᱤ ᱫᱟᱭ, ᱟᱡ ᱥᱚᱢᱵᱟᱫᱤᱛ ᱦᱤᱡᱩᱜᱼᱟ, ᱟᱫᱚ ᱞᱟᱹᱭᱟᱢ ᱠᱟᱱᱟ ᱛᱚ, ᱞᱟᱦᱟ ᱠᱷᱚᱱᱟᱜ ᱜᱮ, ᱢᱟᱱᱮ, ᱤᱱᱴᱨᱳ ᱨᱮᱜᱮ ᱞᱟᱹᱭ ᱦᱩᱭ ᱠᱟᱱᱟ ᱡᱮ ᱱᱩᱭ ᱫᱚ ᱵᱤᱜᱽᱜᱟᱱ ᱢᱚᱧᱪᱚ ᱠᱷᱚᱱᱟᱜ ᱥᱮ ᱡᱩᱠᱛᱤᱵᱟᱫᱤ ᱠᱷᱚᱱᱟᱜ ᱮ ᱦᱤᱡᱩᱜ ᱠᱟᱱᱟᱭ᱾ ᱟᱢ ᱡᱩᱫᱤ ᱱᱚᱣᱟ ᱦᱚᱸ ᱡᱩᱫᱤ ᱵᱟᱢ ᱱᱳᱴᱤᱥᱟ, ᱛᱟᱦᱚᱞᱮ ᱚᱱᱟ ᱫᱚ ᱚᱠᱚᱭᱟᱜ ᱫᱳᱥ? ᱦᱳᱭ, ᱤᱧ ᱫᱚ ᱱᱚᱣᱟ ᱜᱤᱧ ᱞᱟᱹᱭᱟ, ᱟᱭᱟᱜ ᱡᱟᱦᱟᱸ ᱥᱤᱥᱴᱮᱢ ᱞᱮᱠᱟᱛᱮ ᱟᱡᱨᱮᱱ ᱡᱩᱠᱛᱤᱵᱟᱫᱤ ᱦᱮᱡ ᱦᱚᱪᱚᱱᱤᱡ, ᱦᱮᱸ ᱥᱮ, ᱥᱟᱶᱛᱮ ᱤᱧ ᱫᱚ ᱟᱭᱤᱡ ᱢᱟᱹᱡᱷᱤ ᱵᱟᱵᱟ ᱦᱚᱸ ᱫᱚᱨᱠᱟᱨ ᱛᱤᱧ᱾ ᱵᱟᱱᱟ ᱦᱚᱲ ᱜᱮ ᱫᱚᱨᱠᱟᱨ ᱤᱧ ᱫᱚ, ᱡᱩᱠᱛᱤᱵᱟᱫᱤ᱾ ᱚᱱᱟ ᱫᱚ ᱞᱟᱦᱟ ᱨᱮᱫᱚ ᱵᱟᱢ ᱢᱮᱱ ᱟᱠᱟᱫᱟ, ᱩᱱᱤ ᱫᱚ ᱱᱤᱛᱚᱜ ᱦᱚᱴᱟᱛ ᱠᱟᱛᱮ ᱠᱟᱛᱷᱟ ᱵᱟᱭ ᱵᱚᱫᱚᱞ ᱫᱟᱲᱮᱭᱟᱜᱼᱟᱭ᱾ ᱵᱟ, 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 ᱵᱟ᱾ ᱢᱟᱹᱡᱷᱤ ᱦᱟᱲᱟᱢ ᱫᱚ ᱪᱮᱫ ᱡᱮᱛᱮ ᱛᱮᱛᱮ ᱦᱚᱲ ᱠᱟᱱᱟ ᱠᱚ ᱥᱮ? ᱢᱟᱹᱡᱷᱤ ᱦᱟᱲᱟᱢ ᱦᱚᱲ ᱫᱚ ᱡᱟᱦᱟᱸ ᱛᱟᱦᱟᱸ ᱦᱚᱲ ᱠᱟᱱᱟ ᱠᱚ ᱥᱮ? ᱢᱟᱹᱡᱷᱤ ᱦᱟᱲᱟᱢ ᱢᱤᱫᱴᱮᱱ ᱢᱟᱹᱱ ᱢᱟᱱ ᱢᱮᱱᱟᱜ ᱛᱟᱭᱟ, ᱢᱟᱹᱱ ᱢᱮᱱᱟᱜ ᱛᱟᱭᱟ, ᱯᱚᱫᱽ ᱢᱮᱱᱟᱜ ᱛᱟᱭᱟ᱾ ᱡᱟᱸᱫᱮ ᱢᱟᱸᱫᱮ ᱫᱚ ᱩᱱᱤ ᱫᱚ ᱵᱟᱹᱧ ᱠᱷᱟᱸᱡᱟᱣᱮᱭᱟ᱾ ᱚᱱᱟ ᱞᱟᱹᱜᱤᱫ ᱛᱮ ᱜᱚᱢᱠᱮ, ᱚᱱᱟ ᱞᱟᱹᱜᱤᱫ ᱛᱮ ᱤᱧ ᱫᱚ ᱞᱤᱠᱷᱤᱛ ᱤᱧ ᱱᱮᱛᱟᱜᱤᱨᱤᱧ ᱠᱩᱞᱟᱭ ᱠᱟᱱᱟ ᱢᱟᱹᱡᱷᱤ ᱦᱟᱲᱟᱢ᱾ ᱢᱟᱹᱡᱷᱤ ᱦᱟᱲᱟᱢ ᱥᱟᱞᱟᱜ ᱮ ᱛᱟᱦᱮᱸ ᱠᱚᱜᱼᱟ, ᱡᱩᱫᱤ ᱚᱸᱰᱮᱱᱤᱡ ᱢᱟᱹᱡᱷᱤ, ᱩᱱᱤ ᱵᱟᱭ ᱨᱚᱲ ᱦᱚᱪᱚᱣᱟᱢᱟ, ᱨᱚᱲ ᱛᱟᱞᱟ ᱨᱮᱜᱮ ᱨᱚᱲᱟ, ᱨᱚᱲ ᱛᱟᱞᱟ ᱨᱮᱜᱮᱢ ᱨᱚᱲᱟ᱾ ᱨᱚᱵᱤᱱ ᱜᱚᱢᱠᱮ, ᱨᱚᱵᱤᱱ ᱜᱚᱢᱠᱮ, ᱟᱢ ᱢᱤᱫ ᱰᱚᱸᱰᱮᱠ, ᱨᱚᱵᱤᱱ ᱜᱚᱢᱠᱮ, ᱪᱚᱞᱚ, ᱰᱤᱡᱩ ᱜᱚᱢᱠᱮ, ᱟᱢ ᱠᱞᱤᱭᱟᱨ ᱛᱟᱢ᱾ ᱤᱧᱟᱹᱜ ᱢᱮᱱ ᱫᱚ ᱱᱚᱣᱟ ᱜᱮ, ᱡᱮᱦᱮᱛᱩ ᱱᱚᱣᱟ ᱥᱟᱶᱛᱟ ᱥᱚᱢᱟᱡᱽ ᱞᱮᱠᱟᱛᱮ ᱠᱟᱹᱢᱤᱜ ᱠᱟᱱᱟ, ᱟᱡ ᱨᱮᱱ ᱦᱚᱸᱠᱚ ᱛᱟᱦᱮᱱᱟ ᱠᱚ, ᱟᱨ ᱡᱟᱦᱟᱸᱭ ᱡᱮ ᱟᱡ ᱟᱹᱛᱩ ᱨᱤᱱᱤᱡ ᱢᱟᱹᱡᱷᱤ ᱵᱟᱵᱟ, ᱩᱱᱤ ᱦᱚᱸ ᱛᱟᱦᱮᱱᱟ, ᱵᱟᱱᱟ ᱦᱚᱲ ᱠᱤᱱ ᱛᱟᱦᱮᱱᱟ ᱠᱤᱱ, ᱵᱮᱥ᱾ ᱤᱧᱟᱹᱜ ᱢᱮᱱ ᱫᱚ ᱱᱚᱣᱟ ᱜᱮ᱾ ᱟᱫᱚ ᱟᱸᱡᱚᱢ ᱢᱮ, ᱟᱢ ᱫᱚ ᱠᱟᱛᱷᱟ ᱫᱚ ᱞᱟᱦᱟ ᱠᱷᱚᱱᱟᱜ ᱮᱢ ᱵᱩᱡᱷᱟᱹᱣ ᱮᱫᱟ ᱥᱮ ᱵᱟᱝᱟ? ᱡᱟᱦᱟᱸ ᱞᱮᱠᱟ ᱫᱚ ᱨᱚᱵᱤᱱ ᱜᱚᱢᱠᱮ ᱠᱟᱛᱷᱟ ᱞᱟᱹᱭ ᱦᱚᱪᱚᱧ ᱢᱮ, ᱨᱚᱵᱤᱱ ᱜᱚᱢᱠᱮ ᱫᱚ ᱢᱤᱫᱴᱮᱱ ᱥᱚᱝᱜᱚᱴᱷᱚᱱ ᱠᱷᱚᱱᱟᱜ ᱦᱮᱡ ᱟᱠᱟᱱᱟᱭ᱾ ᱟᱢ ᱫᱚ ᱱᱚᱣᱟ ᱫᱚ ᱵᱟᱝ ᱵᱟᱲᱟᱭ ᱛᱮᱜᱮ ᱟᱢ ᱠᱟᱛᱷᱟᱢ ᱨᱚᱲ ᱮᱫᱟᱢ, ᱵᱟᱝ ᱵᱟᱲᱟᱭ ᱛᱮᱜᱮ ᱰᱤᱵᱮᱴ ᱮᱢ ᱦᱮᱡ ᱟᱠᱟᱱᱟ᱾ ᱰᱤᱵᱮᱴ ᱟᱢ ᱵᱟᱲᱟᱭ ᱠᱟᱛᱮ ᱰᱤᱵᱮᱴ ᱦᱤᱡᱩᱜ ᱢᱮ᱾ ᱯᱚᱭᱮᱱᱴ ᱵᱟᱦᱨᱮᱢ ᱪᱟᱞᱟᱜ ᱠᱟᱱᱟ, ᱵᱟᱨ ᱵᱟᱨ ᱢᱟᱹᱡᱷᱤ ᱟᱡ ᱮᱢ ᱦᱚᱦᱚᱣᱟᱭ ᱠᱟᱱᱟ᱾ ᱮᱱᱠᱷᱟᱱ ᱩᱱᱤ ᱫᱚ ᱢᱟᱹᱡᱷᱤ ᱟᱹᱨᱤ ᱞᱮᱠᱟᱛᱮ ᱫᱚ ᱵᱟᱭ ᱦᱮᱡ ᱟᱠᱟᱱ ᱛᱟᱭ᱾ ᱛᱟᱦᱚᱞᱮ ᱞᱟᱦᱟ ᱨᱮᱜᱮ ᱞᱟᱹᱭ ᱦᱩᱭ ᱠᱚᱜ ᱛᱟᱢᱟ, "ᱤᱧ ᱫᱚ ᱟᱢ ᱥᱟᱞᱟᱜ ᱵᱟᱹᱧ ᱰᱤᱵᱮᱴᱟ, ᱟᱢᱤᱡ ᱢᱟᱹᱡᱷᱤ ᱦᱤᱡᱩᱜ ᱢᱟᱭ ᱟᱨ ᱟᱢ ᱦᱤᱡᱩᱜ ᱢᱮ, ᱛᱚᱵᱮ ᱱᱟᱧ ᱰᱤᱵᱮᱴᱟ᱾" ᱟᱡ ᱢᱟᱛᱚ ᱥᱚᱝᱜᱚᱴᱷᱚᱱ ᱠᱷᱚᱱᱟᱜ ᱦᱮᱡ ᱟᱠᱟᱱᱟᱭ ᱢᱮᱛᱟᱢ ᱠᱟᱹᱱᱟᱹᱧ᱾ ᱤᱧ ᱵᱟᱛᱟᱣ ᱥᱚᱝᱜᱚᱴᱷᱚᱱ ᱠᱷᱚᱱ ᱠᱟᱱᱟ, ᱡᱮᱦᱮᱛᱩ ᱱᱤᱛᱚᱜ ᱫᱚ ᱢᱟᱹᱡᱷᱤ ᱫᱚᱨᱠᱟᱨᱚᱜ ᱠᱟᱱ ᱛᱟᱭ᱾ ᱚᱱᱟ ᱫᱚ ᱟᱢ ᱞᱟᱦᱟ ᱨᱮ ᱨᱟᱠᱟᱵ ᱦᱩᱭ ᱠᱚᱜ ᱛᱟᱢᱟ᱾ 90 ᱞᱟᱠᱷ ᱴᱟᱠᱟ, ᱵᱟᱵᱟ, ᱱᱚᱰᱮ ᱱᱤᱛᱚᱜ ᱤᱧ ᱨᱟᱠᱟᱵ ᱫᱟ᱾ ᱱᱤᱛᱚᱜ ᱱᱚᱣᱟ ᱫᱚᱨᱠᱟᱨ᱾ 90 ᱞᱟᱠᱷ ᱴᱟᱠᱟ, 90 ᱞᱟᱠᱷ ᱴᱟᱠᱟ ᱱᱚᱰᱮ ᱪᱮᱞᱮᱧᱡᱽ ᱠᱷᱟᱸᱡᱟᱣ ᱠᱟᱛᱮ ᱱᱤᱛᱚᱜ ᱫᱚ ᱟᱨᱦᱚᱸ ᱢᱮᱱᱫᱟ ᱵᱚᱸᱜᱟ ᱠᱚ ᱢᱤᱛᱟᱹᱧ ᱠᱟᱱᱟ, ᱞᱟᱦᱟ ᱨᱮᱫᱚ ᱵᱟᱠᱚ ᱞᱟᱹᱭᱟᱫ ᱢᱮᱭᱟ ᱵᱚᱸᱜᱟ ᱡᱮ 90 ᱞᱟᱠᱷ ᱴᱟᱠᱟ ᱛᱮᱫᱚ ᱟᱞᱚᱢ ᱟᱹᱠᱷᱨᱤᱧ ᱞᱮᱭᱟ ᱟᱞᱮ ᱫᱚ? ᱯᱚᱨᱮᱢ ᱫᱤᱥᱟᱹᱭᱮᱫᱟ᱾ ᱨᱚᱵᱤᱱ ᱜᱚᱝᱠᱮ, ᱨᱚᱵᱤᱱ ᱜᱚᱝᱠᱮ, ᱪᱮᱫ ᱮᱢ ᱢᱮᱛᱟᱭᱟ? ᱡᱟᱦᱟᱸ ᱞᱮᱠᱟ, ᱨᱚᱵᱤᱱ ᱜᱚᱝᱠᱮ᱾ ᱩᱞᱴᱟᱹ ᱯᱟᱞᱴᱟ ᱠᱟᱛᱷᱟ ᱟᱞᱚᱢ ᱨᱚᱲ ᱵᱚᱭᱦᱟ, ᱵᱩᱡᱷᱟᱹᱣ ᱠᱮᱫᱟᱢ? ᱥᱟᱶᱛᱟ ᱥᱚᱢᱟᱡᱽ ᱱᱤᱭᱮ ᱡᱩᱫᱤ ᱩᱞᱴᱟᱹ ᱯᱟᱞᱴᱟ ᱠᱟᱛᱷᱟᱢ ᱨᱚᱲ ᱠᱟᱫᱟ ᱥᱮ ᱵᱚᱭᱦᱟ, ᱢᱮᱱᱠᱷᱟᱱ ᱵᱷᱟᱜᱮ ᱫᱚ ᱵᱟᱝ᱾ ᱵᱚᱸᱜᱟ ᱵᱩᱨᱩ ᱱᱤᱭᱮ ᱠᱟᱛᱷᱟ ᱫᱚ ᱟᱞᱚᱢ ᱨᱚᱲᱟ, ᱮᱠᱫᱚᱢ ᱢᱮᱛᱟᱜ ᱢᱮᱭᱟ᱾ ᱥᱤᱞᱫᱟᱹ ᱫᱤᱥᱚᱢ ᱠᱚᱲᱟ ᱠᱟᱱᱟᱞᱮ ᱵᱷᱟᱹᱭ, ᱟᱞᱚᱢ ᱵᱚᱛᱚᱨ ᱦᱚᱪᱚ, ᱟᱢᱟᱜ ᱫᱷᱚᱢᱚᱠ ᱛᱮᱫᱚ ᱟᱞᱮ ᱵᱟᱞᱮ ᱵᱚᱛᱚᱨᱚᱜᱼᱟ, ᱵᱩᱡᱷᱟᱹᱣ ᱠᱮᱫᱟᱢ? ᱟᱢ ᱡᱩᱫᱤ ᱩᱱᱟᱹᱜ ᱜᱮ ᱫᱟᱲᱮ ᱦᱮᱱᱟᱜ ᱛᱟᱢᱟ, ᱟᱢᱤᱡ ᱢᱟᱹᱡᱷᱤ ᱵᱟᱵᱟ ᱪᱮᱫᱟᱜ ᱵᱟᱢ ᱦᱤᱡᱩᱜ ᱠᱟᱱᱟᱢ? ᱦᱮᱸ? ᱟᱢᱤᱡ ᱢᱟᱹᱡᱷᱤ ᱵᱟᱵᱟ ᱪᱮᱫᱟᱜ ᱵᱟᱢ ᱦᱤᱡᱩᱜ ᱠᱟᱱᱟ? ᱟᱢ ᱡᱮ ᱱᱚᱣᱟ ᱧᱩᱛᱩᱢ, ᱱᱚᱣᱟ ᱡᱮ ᱱᱚᱣᱟ ᱟᱢ ᱨᱩᱵᱤᱱ ᱦᱮᱢᱵᱨᱚᱢ ᱚᱞᱚᱜ ᱠᱟᱱ ᱫᱚ, ᱦᱳᱭᱛᱳ ᱱᱚᱣᱟ ᱡᱮ ᱨᱩᱵᱤᱱ ᱦᱮᱢᱵᱨᱚᱢ ᱚᱞᱚᱜ ᱠᱟᱱ ᱫᱚ, ᱱᱚᱣᱟ ᱦᱮᱢᱵᱨᱚᱢ ᱢᱟ ᱱᱚᱣᱟ ᱯᱟᱹᱨᱤᱥ ᱫᱚ ᱚᱠᱟᱨᱮᱢ ᱧᱟᱢ ᱠᱮᱫᱟ ᱱᱚᱣᱟ ᱫᱚ? ᱦᱮᱸ, ᱥᱟᱭᱤᱱᱥ ᱠᱚ ᱮᱢ ᱠᱟᱜ ᱢᱮᱭᱟ ᱱᱚᱣᱟ ᱫᱚ? ᱫᱤᱡᱩ ᱜᱚᱝᱠᱮ, ᱰᱤᱵᱮᱴ ᱮᱴᱟᱜ ᱥᱮᱱ ᱮᱢ ᱤᱫᱤᱭᱮᱫᱟ᱾ ᱫᱤᱡᱩ ᱜᱚᱝᱠᱮ, ᱰᱤᱵᱮᱴ ᱮᱴᱟᱜ ᱥᱮᱱ ᱮᱢ ᱤᱫᱤᱭᱮᱫᱟ᱾ ᱦᱟᱯᱮ ᱢᱤᱫ ᱢᱤᱱᱤᱴ, ᱤᱧ ᱨᱚᱲᱟ ᱱᱤᱛᱚᱜ᱾ ᱫᱤᱡᱩ ᱜᱚᱝᱠᱮ᱾ ᱤᱧ ᱨᱚᱲᱟ, ᱤᱧ ᱱᱤᱛᱚᱜ ᱤᱧ ᱨᱚᱲᱟ, ᱫᱮᱵᱟᱥᱤᱥ᱾ ᱟᱢ ᱨᱮᱱ ᱡᱩᱫᱤ ᱱᱤᱱᱟᱹᱜ ᱵᱚᱸᱜᱟ ᱛᱟᱢ ᱫᱟᱲᱮ ᱛᱟᱢ ᱢᱮᱱᱟᱜ ᱛᱟᱢᱟ ᱥᱮ, ᱛᱚ ᱟᱯᱮ ᱡᱟᱦᱟᱸ ᱛᱤᱱᱟᱹᱜ ᱢᱮᱱᱟᱜ ᱯᱮᱭᱟ ᱵᱟᱝ ᱥᱤᱞᱫᱟᱹ ᱨᱮ, ᱡᱚᱛᱚ ᱵᱚᱸᱜᱟ ᱤᱧ ᱴᱷᱮᱱ ᱵᱷᱮᱡᱟ ᱠᱟᱠᱚ ᱯᱮ᱾ ᱨᱚᱵᱤᱱ ᱦᱮᱢᱵᱨᱚᱢ ᱠᱚᱞᱟᱨ ᱥᱟᱵ ᱠᱟᱛᱮ ᱠᱚ ᱤᱫᱤᱭᱟ᱾ ᱪᱮᱫ ᱮᱢ ᱵᱷᱤᱲᱟᱹᱜ ᱠᱟᱱᱟ ᱟᱢ? ᱟᱢ ᱪᱮᱫ ᱮᱢ ᱵᱷᱤᱲᱟᱹᱜ ᱠᱟᱱᱟ? ᱛᱤᱱᱟᱹᱜ ᱜᱟᱱ ᱟᱢ ᱨᱮᱱ ᱵᱚᱸᱜᱟ ᱢᱮᱱᱟᱭ, ᱵᱚᱸᱜᱟ ᱫᱟᱲᱮ ᱢᱮᱱᱟᱜᱼᱟ, ᱛᱤᱱᱟᱹᱜ ᱨᱩᱢ ᱵᱚᱸᱜᱟ ᱢᱮᱱᱟᱜ ᱠᱚ ᱛᱟᱢᱟ ᱵᱟᱝ, ᱯᱮᱴᱮᱨ ᱠᱟᱛᱮ ᱤᱧ ᱠᱩᱞ ᱠᱟᱠᱚᱣᱟ ᱥᱤᱞᱫᱟᱹ᱾ ᱢᱮᱛᱟᱢ ᱠᱟᱱᱟ ᱵᱷᱟᱹᱭ, ᱥᱟᱱᱛᱟᱲ ᱥᱚᱢᱟᱡᱽ ᱨᱮ ᱟᱢ ᱦᱤᱡᱩᱜ ᱢᱮ ᱢᱟᱹᱡᱷᱤ᱾ ᱢᱮᱱᱫᱟᱹᱧ ᱫᱚᱢ ᱢᱮᱱᱟᱜ ᱛᱟᱢ ᱠᱷᱟᱱ ᱵᱚᱸᱜᱟ᱾ ᱦᱮᱸ? ᱢᱮᱱᱟᱜ ᱠᱷᱟᱱ ᱵᱚᱸᱜᱟ ᱵᱩᱨᱩ ᱠᱚᱢ ᱟᱨ ᱩᱱᱠᱩ ᱨᱩᱢ ᱵᱚᱸᱜᱟ ᱠᱚ ᱵᱚᱛᱚᱨᱚᱜ ᱠᱟᱱᱟ? ᱦᱮᱸ? ᱩᱱᱟᱹᱜ ᱡᱩᱫᱤ ᱫᱟᱲᱮ ᱢᱮᱱᱟᱜ ᱛᱟᱢ ᱠᱷᱟᱱ, ᱦᱮᱸ? ᱱᱮᱛᱟ ᱜᱩᱨᱟᱹᱧ ᱠᱚᱞᱟᱢ ᱠᱟᱱᱟ᱾ ᱱᱮᱣᱛᱟ ᱫᱷᱚᱨᱮᱢ ᱠᱩᱞᱤᱧ ᱠᱟᱱᱟ, ᱱᱤᱛᱚᱜ ᱰᱤᱡᱩ ᱜᱚᱝᱠᱮ, ᱰᱤᱡᱩ ᱜᱚᱝᱠᱮ, ᱟᱸᱡᱚᱢ ᱢᱮ, ᱟᱢ ᱯᱨᱚᱛᱛᱮᱠᱴᱤ ᱯᱚᱭᱮᱱᱴ ᱨᱮ ᱱᱟᱣᱟ ᱱᱟᱣᱟ ᱯᱚᱭᱮᱱᱴ ᱮᱢ ᱟᱹᱜᱩᱭᱮᱫᱟ᱾ ᱰᱤᱡᱩ ᱜᱚᱝᱠᱮ, ᱟᱢ ᱟᱸᱡᱚᱢ ᱢᱮ, ᱯᱨᱚᱛᱛᱮᱠᱴᱤ ᱯᱚᱭᱮᱱᱴ ᱨᱮ ᱱᱟᱣᱟ ᱱᱟᱣᱟ ᱯᱚᱭᱮᱱᱴ ᱮᱢ ᱟᱹᱜᱩᱭᱮᱫᱟ, ᱠᱟᱛᱷᱟ ᱵᱟᱝ ᱵᱩᱡᱷᱟᱹᱣ ᱠᱟᱛᱮ ᱰᱤᱵᱮᱴ ᱨᱮᱢ ᱦᱮᱡ ᱟᱠᱟᱱᱟ᱾ ᱯᱷᱟர்ᱥᱴ ᱯᱚᱭᱮᱱᱴ ᱱᱚᱣᱟ ᱠᱟᱱ ᱛᱟᱢᱟ᱾ ᱟᱢ ᱫᱚ ᱵᱟᱲᱟᱭ ᱜᱮ ᱛᱟᱦᱮᱸᱱ ᱡᱮ ᱩᱱᱤ ᱫᱚ ᱥᱚᱝᱜᱚᱴᱷᱚᱱ ᱛᱚᱨᱚᱯ ᱠᱷᱚᱱᱟᱜ ᱦᱮᱡ ᱟᱠᱟᱱᱟᱭ᱾ ᱫᱮᱵᱟ, ᱢᱤᱫᱴᱮᱱ ᱠᱟᱛᱷᱟ, ᱱᱤᱱᱟᱹᱜ ᱰᱤᱵᱮᱴ ᱨᱮᱱᱟᱜ ᱪᱮᱫ ᱢᱮᱱᱟᱜᱼᱟ ᱵᱟᱹᱵᱩ? ᱟᱢ ᱨᱮ ᱡᱚᱠᱷᱚᱱ ᱵᱚᱸᱜᱟ ᱫᱟᱲᱮ ᱢᱮᱱᱟᱜᱼᱟ ᱵᱟᱝ? ᱟᱫᱚ ᱚᱱᱟ ᱜᱮᱛᱚ ᱨᱚᱵᱤᱱ ᱦᱮᱢᱵᱨᱚᱢ ᱢᱮᱛᱟᱭ ᱠᱟᱱᱟ, ᱟᱡ ᱫᱚ ᱥᱚᱝᱜᱚᱴᱷᱚᱱ ᱞᱮᱠᱟᱛᱮ ᱦᱮᱡ ᱟᱠᱟᱱᱟ, ᱦᱮᱸ ᱥᱮ? ᱤᱧᱟᱹᱜ ᱢᱮᱱ ᱫᱚ ᱥᱚᱝᱜᱚᱴᱷᱚᱱ ᱞᱮᱠᱟᱛᱮ ᱟᱡ ᱨᱮᱱ ᱡᱟᱦᱟᱸ ᱛᱤᱱᱟᱹᱜ ᱥᱟᱹᱭᱤᱥ ᱦᱮᱱᱟᱜ ᱠᱚᱫᱚ ᱩᱱᱠᱩᱣᱟᱜ ᱦᱚᱸ ᱟᱹᱜᱩ ᱛᱚᱨᱟ ᱠᱚᱢᱟᱭ, ᱟᱨ ᱟᱡᱤᱡ ᱢᱟᱹᱡᱷᱤ ᱵᱟᱵᱟ ᱦᱚᱸ ᱟᱹᱜᱩ ᱛᱚᱨᱟᱭ ᱢᱮ, ᱪᱮᱫ ᱚᱥᱩᱵᱤᱫᱷᱟ? ᱡᱮᱦᱮᱛᱩ ᱟᱡ ᱟᱸᱡᱚᱢ ᱢᱮ, ᱟᱸᱡᱚᱢ ᱢᱮ, ᱟᱸᱡᱚᱢ ᱢᱮ, ᱢᱟᱹᱡᱷᱤ ᱵᱟᱵᱟ, ᱟᱸᱡᱚᱢ ᱢᱮ, ᱢᱟᱹᱡᱷᱤ ᱵᱟᱵᱟ ᱫᱚ ᱞᱟᱦᱟ ᱠᱷᱚᱱᱟᱜ ᱫᱚ ᱵᱟᱭ ᱞᱟᱹᱭ ᱟᱠᱟᱫᱮᱭᱟ᱾ ᱦᱚᱴᱟᱛ ᱮ ᱞᱟᱹᱭᱟᱭᱟ ᱨᱮᱵᱮᱱᱚᱜᱼᱟᱭ, ᱵᱟᱭ ᱨᱮᱵᱮᱱᱚᱜᱼᱟᱭ, ᱩᱱᱤ ᱠᱟᱛᱷᱟᱭ ᱨᱟᱠᱟᱵᱟᱭ ᱡᱮ ᱞᱟᱦᱟ ᱠᱷᱚᱱᱟᱜ ᱪᱮᱫᱟᱜ ᱵᱟᱢ ᱞᱟᱹᱭ ᱟᱠᱟᱫᱤᱧᱟ, ᱟᱢ ᱢᱟ ᱥᱚᱝᱜᱚᱴᱷᱚᱱ ᱞᱮᱠᱟᱛᱮᱢ ᱛᱟᱲᱟᱢ ᱟᱠᱟᱫᱟ᱾ ᱟᱢ ᱫᱚ ᱠᱟᱛᱷᱟᱢ ᱵᱩᱡᱷᱟᱹᱣ ᱜᱮᱭᱟ ᱥᱮ ᱵᱟᱝᱟ? ᱠᱟᱛᱷᱟᱢ ᱵᱩᱡᱷᱟᱹᱣ ᱜᱮᱭᱟ ᱥᱮ ᱵᱟᱝᱟ, ᱰᱤᱡᱩ ᱜᱚᱝᱠᱮ? ᱱᱚᱰᱮ ᱠᱷᱚᱱᱟᱜ ᱯᱚᱨᱤᱥᱠᱟᱨ ᱵᱩᱡᱷᱟᱹᱜ ᱠᱟᱱᱟ, ᱟᱢᱟᱜ ᱵᱩᱡᱷᱟᱹᱣ ᱥᱚᱠᱛᱤ ᱛᱟᱢ ᱵᱟᱹᱪᱩᱜ ᱟᱱᱟ᱾ ᱞᱟᱹᱭ ᱛᱤᱧ ᱵᱟᱫᱷᱚᱜ ᱠᱟᱱᱟ᱾ ᱛᱮᱦᱮᱧ ᱢᱚᱛᱚ ᱱᱚᱝᱠᱟᱱ ᱠᱟᱛᱷᱟ ᱵᱟᱹᱧ ᱞᱟᱹᱭ ᱟᱠᱟᱫ ᱠᱚᱣᱟ ᱡᱟᱦᱟᱸᱭ᱾ ᱟᱢ ᱫᱚ ᱞᱟᱦᱟ ᱠᱷᱚᱱᱟᱜ ᱜᱮ ᱱᱚᱣᱟ ᱡᱚᱠᱷᱚᱱ ᱰᱤᱵᱮᱴ ᱮᱛᱚᱦᱚᱵ ᱟᱠᱟᱱᱟ, ᱞᱟᱦᱟ ᱠᱷᱚᱱᱟᱜ ᱡᱚᱠᱷᱚᱱ ᱰᱤᱵᱮᱴ ᱮᱛᱚᱦᱚᱵ ᱟᱠᱟᱱᱟ, ᱞᱟᱦᱟ ᱠᱷᱚᱱᱟᱜ ᱜᱮ ᱞᱟᱹᱭ ᱦᱩᱭᱩᱜ ᱠᱟᱱᱟ ᱡᱮ ᱱᱩᱭ ᱫᱚ ᱡᱩᱠᱛᱤᱵᱟᱫᱤ ᱛᱚᱨᱚᱯ ᱠᱷᱚᱱᱟᱜ ᱦᱤᱡᱩᱜ ᱠᱟᱱᱟᱭ ᱥᱮ ᱵᱤᱜᱽᱜᱟᱱ ᱢᱚᱧᱪᱚ ᱛᱚᱨᱚᱯ ᱠᱷᱚᱱᱟᱜ ᱦᱤᱡᱩᱜ ᱠᱟᱱᱟᱭ ᱥᱮ ᱢᱤᱫᱴᱟᱝ ᱥᱚᱝᱜᱚᱴᱷᱚᱱ ᱛᱚᱨᱚᱯ ᱠᱷᱚᱱᱟᱜ ᱦᱤᱡᱩᱜ ᱠᱟᱱᱟᱭ᱾ ᱮᱱᱠᱷᱟᱱ ᱢᱟᱹᱡᱷᱤ ᱟᱹᱨᱤ ᱞᱮᱠᱟ ᱛᱮᱫᱚ ᱵᱟᱭ ᱦᱤᱡᱩᱜ ᱠᱟᱱᱟᱭ᱾ ᱟᱨᱮ, ᱩᱱᱟᱹᱜ ᱜᱟᱱ ᱵᱚᱸᱜᱟ ᱫᱟᱲᱮ ᱢᱮᱱᱟᱜ ᱠᱷᱟᱱ ᱵᱟᱹᱵᱩ, ᱵᱚᱸᱜᱟ ᱤᱫᱤ ᱠᱟᱛᱮ ᱡᱟᱦᱟᱸ ᱞᱮᱠᱟᱭ ᱢᱮᱥᱮ, 15 ᱫᱤᱱ ᱴᱟᱭᱤᱢᱤᱧ ᱮᱢᱟᱢ ᱠᱟᱱᱟ, ᱮᱱᱛᱮ ᱨᱮᱦᱚᱸ 50 ᱞᱟᱠᱷ ᱤᱧ ᱮᱢᱟᱢᱟ, ᱡᱟᱦᱟᱸ ᱞᱮᱠᱟᱧ ᱮᱢᱟ 15 ᱫᱤᱱ ᱨᱮ᱾ ᱠᱷᱟᱹᱞᱤ ᱤᱧ ᱢᱚᱛᱚᱡ ᱫᱚ ᱵᱟᱝ, ᱱᱚᱝᱠᱟ ᱢᱚᱬᱮ ᱦᱚᱲ ᱢᱮᱱᱟᱜ ᱞᱮᱭᱟ, ᱧᱩᱛᱩᱢᱤᱧ ᱞᱟᱹᱭᱫᱟ, ᱱᱳᱴ ᱢᱮ᱾ ᱫᱮᱵᱟᱥᱤᱥ, ᱨᱚᱲ ᱦᱚᱪᱚᱧ ᱢᱮ ᱛᱷᱚᱲᱟ, ᱛᱷᱚᱲᱟ᱾ ᱟᱹᱰᱤ ᱵᱮᱱ ᱨᱚᱲ ᱠᱮᱜᱼᱟ, ᱨᱚᱲ ᱦᱚᱪᱚᱧ ᱢᱮ᱾ ᱨᱚᱵᱤᱱ ᱦᱮᱢᱵᱨᱚᱢ, ᱫᱩᱨᱜᱟᱯᱩᱨ, ᱯᱚᱥᱪᱤᱢ ᱵᱚᱨᱫᱷᱚᱢᱟᱱ, ᱱᱟᱢᱵᱟᱨ 1᱾ 2, ᱢᱟᱨᱥᱟᱞ ᱢᱟᱱᱰᱤ, ᱵᱟ, ᱢᱟᱨᱥᱟᱞ ᱦᱟᱸᱥᱫᱟ, ᱨᱟᱭᱨᱚᱝᱯᱩᱨ, ᱩᱲᱤᱥᱥᱟ, 2᱾ 3 ᱦᱩᱭᱩᱜ ᱠᱟᱱᱟ ᱥᱟᱜᱮᱱ ᱢᱩᱨᱢᱩ, ᱯᱩᱨᱩᱞᱤᱭᱟᱹ᱾ ᱟᱪᱪᱷᱟ, ᱤᱱᱟᱹ ᱛᱟᱭᱚᱢ ᱦᱩᱭᱩᱜ ᱠᱟᱱᱟ ᱛᱟᱨᱟᱥ ᱢᱩᱨᱢᱩ, ᱠᱷᱚᱲᱚᱜᱽᱯᱩᱨ, ᱢᱮᱫᱽᱱᱤᱯᱩᱨ᱾ ᱤᱱᱟᱹ ᱛᱟᱭᱚᱢ ᱦᱩᱭᱩᱜ ᱠᱟᱱᱟ ᱨᱚᱡᱽᱱᱤ ᱢᱩᱨᱢᱩ, ᱫᱮᱣᱜᱷᱚᱨ, ᱢᱚᱫᱷᱩᱯᱩᱨ ᱫᱮᱣᱜᱷᱚᱨ᱾ ᱤᱱᱟᱹ ᱛᱟᱭᱚᱢ ᱦᱩᱭᱩᱜ ᱠᱟᱱᱟ ᱨᱟᱡᱩ ᱢᱩᱨᱢᱩ, ᱫᱩᱢᱠᱟ᱾ ᱱᱩᱠᱩ ᱡᱚᱛᱚ ᱨᱮᱥᱚᱱᱟᱞᱤᱥᱴ ᱠᱟᱱᱟ ᱠᱚ᱾ ᱱᱩᱠᱩ ᱱᱤᱱᱟᱹᱜ ᱜᱟᱱ ᱦᱚᱲ ᱢᱩᱫᱽᱨᱮ ᱡᱟᱦᱟᱸᱭ ᱜᱮᱢ ᱡᱟᱦᱟᱸ ᱞᱮᱠᱟ ᱫᱟᱲᱮᱭᱟᱞᱮᱭᱟ ᱟᱢᱟᱜ ᱵᱚᱸᱜᱟ ᱫᱟᱲᱮ ᱛᱮ᱾ ᱱᱤᱛᱚᱜ ᱢᱤᱫᱴᱮᱱ ᱜᱮ ᱚᱯᱥᱮᱱ ᱢᱮᱱᱟᱜ ᱠᱟᱜ, 15 ᱫᱤᱱ ᱴᱟᱭᱤᱢ ᱞᱮ ᱮᱢᱟᱢ ᱠᱟᱱᱟ, ᱵᱚᱸᱜᱟ ᱫᱟᱲᱮ, ᱨᱩᱢ ᱫᱟᱲᱮ, ᱰᱟᱹᱱ ᱵᱚᱸᱜᱟ, ᱦᱮᱸᱥᱮ, ᱵᱟᱱ, ᱡᱟᱦᱟᱸ ᱞᱮᱠᱟ ᱛᱮᱜᱮᱢ ᱡᱟᱦᱟᱸ ᱞᱮᱠᱟ ᱫᱟᱲᱮᱭᱟᱞᱮᱭᱟ 15 ᱫᱤᱱ ᱢᱩᱫᱽᱨᱮ, ᱛᱚ ᱟᱞᱮ 50 ᱞᱟᱠᱷ ᱴᱟᱠᱟ ᱵᱟᱭ ᱛᱷᱨᱩ SNB live through ᱟᱢᱟᱜ ᱛᱤᱨᱮ ᱪᱟᱞᱟᱜᱼᱟ᱾ It's my open challenge. ᱤᱧᱟᱹᱜ ᱳᱯᱮᱱ ᱪᱮᱞᱮᱧᱡᱽ ᱤᱧ ᱢᱮᱛᱟᱢ ᱠᱟᱱᱟ ᱜᱚᱢᱠᱮ, ᱟᱢᱤᱡ ᱢᱟᱹᱡᱷᱤ ᱵᱟᱵᱟ ᱪᱮᱫᱟᱜ ᱵᱟᱢ ᱦᱤᱡᱩᱜ ᱠᱟᱱᱟᱢ? ᱪᱮᱫᱟᱜ ᱟᱢᱟᱜ ᱪᱮᱫ ᱚᱥᱩᱵᱤᱫᱷᱟ? ᱟᱢᱟᱜ ᱢᱟᱹᱡᱷᱤ ᱵᱟᱵᱟ ᱨᱮᱭᱟᱜ ᱠᱟᱛᱷᱟᱢ ᱨᱟᱠᱟᱵ ᱮᱫᱟ, ᱟᱢ ᱯᱩᱭᱞᱩ ᱨᱮ ᱪᱮᱫᱟᱜ ᱵᱟᱢ ᱨᱟᱠᱟᱵ ᱞᱮᱫᱟ ᱠᱟᱛᱷᱟ? ᱱᱟᱣᱟ ᱱᱟᱣᱟ ᱠᱟᱛᱷᱟᱢ ᱟᱢ ᱫᱚ ᱨᱟᱠᱟᱵᱟ, ᱠᱟᱛᱷᱟ ᱵᱟᱢ ᱵᱩᱡᱷᱟᱹᱣ ᱮᱫᱟ ᱥᱮ? ᱠᱟᱛᱷᱟ ᱵᱩᱡᱷᱟᱹᱣ ᱥᱚᱠᱛᱤ ᱛᱟᱢ ᱵᱟᱹᱪᱩᱜ ᱟᱱᱟ᱾ ᱱᱚᱰᱮ ᱞᱟᱹᱭ ᱦᱩᱭᱩᱜ ᱠᱟᱱᱟ ᱡᱮ ᱵᱟᱨᱮᱱ ᱵᱟᱹᱱᱩᱜ ᱥᱚᱝᱜᱚᱴᱷᱚᱱ ᱠᱷᱚᱱᱟᱜ ᱦᱮᱡ ᱟᱠᱟᱱᱟᱭ᱾ ᱦᱚᱴᱟᱛ ᱢᱮᱱᱛᱮ ᱢᱟᱹᱡᱷᱤ ᱵᱟᱵᱟ ᱟᱢ ᱡᱟᱦᱟᱸᱭ ᱞᱟᱦᱟ ᱠᱷᱚᱱᱟᱜ ᱡᱟᱦᱟᱸᱭ ᱵᱟᱢ ᱱᱮᱣᱛᱟ ᱟᱠᱟᱫᱮᱭᱟ, ᱡᱟᱦᱟᱸᱭ ᱞᱟᱦᱟ ᱠᱷᱚᱱᱟᱜ ᱵᱟᱢ ᱵᱟᱲᱟᱭ ᱧᱟᱢ ᱟᱠᱟᱫᱮᱭᱟ, ᱮᱱᱠᱷᱟᱱ ᱫᱩᱠ ᱨᱮ ᱡᱚᱠᱷᱚᱱ ᱜᱮᱢ ᱧᱩᱨᱩᱜᱼᱟ, ᱛᱚᱠᱷᱚᱱ ᱜᱮ ᱦᱚᱴᱟᱛ ᱢᱮᱱᱛᱮᱢ ᱯᱟᱱᱛᱮᱭᱟ, ᱩᱱᱤ ᱨᱮᱵᱮᱱᱚᱜᱼᱟᱭ ᱥᱮ ᱵᱟᱝᱟ, ᱚᱱᱟ ᱵᱟᱝ ᱵᱟᱲᱟᱭ ᱛᱮᱜᱮ ᱩᱱᱤ ᱠᱟᱛᱷᱟᱭ ᱮᱢ ᱜᱚᱫᱟᱭ᱾ ᱱᱟᱥᱮ ᱫᱷᱟᱨᱟ ᱦᱚᱸ ᱠᱟᱛᱷᱟ ᱵᱟᱢ ᱵᱩᱡᱷᱟᱹᱣ ᱮᱫᱟ᱾ ᱟᱢ ᱞᱮᱠᱟ ᱫᱚ ᱵᱟᱝ ᱛᱚ, ᱩᱴᱩ ᱯᱩᱴᱩ ᱠᱟᱛᱷᱟᱧ ᱨᱚᱲᱟ, ᱵᱟᱹᱧ ᱨᱚᱲᱟ ᱥᱮ ᱚᱱᱠᱟ ᱫᱚ᱾ ᱡᱟ ᱠᱷᱩᱥᱤ ᱢᱚᱱᱮ ᱦᱩᱭᱩᱜ ᱛᱟᱜᱮ ᱨᱚᱲ᱾ ᱥᱚᱝᱜᱚᱴᱷᱚᱱ ᱠᱷᱚᱱᱟᱜ ᱦᱮᱡ ᱟᱠᱟᱱᱟ, ᱥᱚᱝᱜᱚᱴᱷᱚᱱ ᱞᱮᱠᱟ ᱛᱮᱜᱮ ᱠᱚ ᱪᱟᱞᱟᱜᱼᱟ᱾ ᱞᱟᱦᱟ ᱠᱷᱚᱱᱟᱜ ᱜᱮ, ᱞᱟᱦᱟ ᱵᱷᱤᱰᱤᱭᱳ ᱠᱷᱚᱱᱟᱜ ᱜᱮ ᱞᱟᱹᱭ ᱦᱩᱭ ᱟᱠᱟᱱᱟ᱾ ᱵᱩᱡᱷᱟᱹᱣ ᱮᱱᱟ, ᱵᱩᱡᱷᱟᱹᱣ ᱮᱱᱟ, ᱰᱤᱡᱩ ᱜᱚᱢᱠᱮ, ᱵᱩᱡᱷᱟᱹᱣ ᱮᱱᱟ, ᱵᱩᱡᱷᱟᱹᱣ ᱮᱱᱟ, ᱮᱠᱮᱵᱟᱨᱮ ᱵᱩᱡᱷᱟᱹᱣ ᱮᱱᱟ᱾ ᱮᱱᱠᱷᱟᱱ ᱡᱟᱦᱟᱸ ᱞᱮᱠᱟ ᱫᱚ ᱟᱢᱮᱢ ᱞᱟᱹᱭᱫᱟ, ᱟᱨ ᱢᱤᱫᱴᱟᱝ ᱱᱟᱣᱟ ᱥᱟᱛᱟᱢ ᱮᱢ ᱟᱹᱜᱩ ᱠᱮᱫᱟ, ᱡᱮ ᱩᱱᱤ ᱡᱩᱫᱤ ᱵᱚᱸᱜᱟ ᱫᱟᱲᱮ ᱧᱮᱞ ᱥᱟᱱᱟᱭᱮ ᱠᱟᱱᱟ, ᱢᱟᱹᱡᱷᱤ ᱵᱟᱵᱟ ᱠᱟᱛᱮ ᱦᱤᱡᱩᱜ ᱢᱟᱭ᱾ ᱮᱱᱠᱷᱟᱱ ᱱᱚᱣᱟ ᱫᱚ ᱞᱟᱦᱟᱨᱮ ᱞᱟᱹᱭ ᱫᱚᱨᱠᱟᱨ ᱛᱟᱦᱮᱸ ᱠᱟᱱ ᱛᱟᱢᱟ, ᱡᱟᱦᱟᱸ ᱞᱮᱠᱟ ᱫᱚ ᱱᱤᱛ ᱟᱢ ᱦᱚᱴᱟᱛ ᱢᱮᱱᱛᱮ ᱠᱟᱛᱷᱟᱢ ᱨᱟᱠᱟᱵ ᱮᱫᱟ, ᱡᱟᱦᱟᱸ ᱞᱮᱠᱟ ᱟᱢᱟᱜ ᱞᱟᱹᱭ ᱨᱮᱱᱟᱜ ᱡᱟᱦᱟᱱᱟᱜ ᱵᱟᱹᱪᱩᱜ ᱛᱟᱢᱟ, ᱡᱟᱦᱟᱱᱟᱜ ᱜᱮ ᱦᱮᱡ ᱠᱟᱛᱮᱢ ᱞᱟᱹᱭ ᱜᱚᱫ ᱠᱟᱜ ᱠᱟᱱᱟ᱾ ᱨᱚᱵᱤᱱ ᱜᱚᱢᱠᱮ, ᱢᱩᱪᱟᱹᱫ ᱨᱮ ᱪᱮᱫ ᱮᱢ ᱢᱮᱱᱟ? ᱵᱩᱡᱷᱟᱹᱣ ᱮᱱᱟ? ᱫᱤᱥᱚᱢ ᱦᱚᱲ ᱠᱚ ᱵᱩᱡᱷᱟᱹᱣ ᱫᱟᱲᱮᱭᱟᱜᱼᱟ ᱱᱚᱰᱮ ᱠᱷᱚᱱᱟᱜ᱾ ᱛᱟᱞᱟᱨᱮ ᱵᱟᱵᱚ ᱨᱚᱲ ᱢᱟ᱾ ᱯᱷᱤᱱᱤᱥᱤᱝ ᱤᱧ ᱯᱟᱦᱴᱟ ᱥᱮᱫ ᱠᱷᱚᱱᱟᱜ᱾ ᱫᱤᱥᱚᱢ ᱨᱮᱱ ᱡᱟᱦᱟᱸ ᱛᱤᱱᱟᱹᱜ ᱟᱵᱚ ᱥᱟᱱᱛᱟᱲ, ᱠᱷᱮᱨᱣᱟᱞ ᱥᱟᱱᱛᱟᱲ, ᱟᱹᱫᱤᱢ ᱠᱷᱮᱨᱣᱟᱞ ᱥᱟᱱᱛᱟᱲ ᱢᱮᱱᱟᱜ ᱵᱚᱱᱟ, ᱡᱚᱛᱚ ᱠᱷᱚᱱ ᱢᱤᱫᱴᱮᱱ ᱜᱮ ᱠᱟᱱᱟ᱾ ᱤᱧᱟᱹᱜ ᱚᱠᱚᱭᱟᱜ ᱵᱚᱸᱜᱟ ᱵᱩᱨᱩ, ᱚᱠᱚᱭᱟᱜ ᱫᱷᱚᱨᱚᱢ, ᱚᱠᱚᱭ ᱢᱟᱹᱱᱢᱤ ᱥᱟᱶᱛᱮ ᱮᱠᱟᱞ ᱤᱧᱟᱹᱜ ᱛᱩᱯᱩᱜ ᱛᱟᱯᱟᱢ ᱟᱹᱲᱤᱥ ᱟᱨ ᱨᱟᱹᱜᱤ ᱵᱟᱹᱱᱩᱜ ᱛᱤᱧᱟᱹ᱾ ᱵᱷᱟᱨᱚᱛ ᱨᱮᱱᱟᱜ ᱥᱚᱝᱵᱤᱫᱷᱟᱱ ᱞᱮᱠᱟᱛᱮ ᱟᱨᱴᱤᱠᱮᱞ 21A close up H ᱥᱟᱬᱮᱥ ᱨᱮᱱᱟᱜ ᱩᱭᱦᱟᱹᱨ ᱦᱩᱫᱤᱥ ᱯᱟᱥᱱᱟᱣ ᱨᱮᱱᱟᱜ ᱤᱧ ᱠᱟᱹᱢᱤ ᱠᱟᱱ ᱛᱟᱵᱚᱱᱟ᱾ ᱥᱟᱶᱛᱮ ᱥᱟᱶᱛᱟ ᱨᱮ ᱢᱮᱱᱟᱜ ᱟᱠᱟᱫ ᱡᱟᱦᱟᱸ ᱛᱤᱱᱟᱹᱜ ᱟᱸᱫᱷᱟ ᱯᱟᱹᱛᱭᱟᱹᱣ, ᱱᱚᱣᱟ ᱤᱫᱤ ᱠᱟᱛᱮᱱ ᱤᱧᱤᱧ ᱠᱟᱹᱢᱤ ᱠᱟᱱ ᱛᱟᱵᱚᱱᱟ, ᱱᱚᱣᱟ ᱥᱟᱦᱟ ᱨᱮᱱᱟᱜ ᱤᱧ ᱠᱟᱹᱢᱤ ᱠᱟᱱ ᱛᱟᱵᱚᱱᱟ, ᱡᱟᱦᱟᱸᱛᱮ ᱟᱵᱚᱨᱮᱱ ᱥᱚᱢᱟᱡᱽ ᱨᱮᱱ ᱜᱤᱫᱽᱨᱟᱹ, ᱟᱵᱚᱨᱮᱱ ᱛᱤᱨᱞᱟᱹ ᱦᱚᱯᱚᱱ ᱱᱚᱣᱟ ᱨᱮ ᱡᱟᱦᱟᱸ ᱞᱮᱠᱟᱛᱮ ᱟᱸᱫᱷᱟ ᱯᱟᱹᱛᱭᱟᱹᱣ ᱢᱮᱱ ᱠᱟᱛᱮ ᱫᱤᱱᱟᱹᱢ ᱫᱤᱱ ᱜᱚᱡ ᱜᱚᱯᱚᱡ ᱮᱛᱚᱦᱚᱵ ᱟᱠᱟᱱᱟ, ᱱᱩᱠᱩ ᱪᱮᱛᱟᱱ ᱨᱮ ᱦᱩᱭᱩᱜ ᱠᱟᱱᱟ ᱱᱟᱦᱟᱪᱟᱨ, ᱱᱚᱣᱟ ᱥᱟᱦᱟ ᱞᱟᱹᱜᱤᱫ ᱤᱧ ᱠᱟᱹᱢᱤ ᱠᱟᱱ ᱛᱟᱵᱚᱱᱟ᱾ ᱱᱤᱛᱚᱜ ᱛᱟᱦᱮᱸᱭᱮᱱᱟ ᱠᱟᱛᱷᱟ ᱵᱚᱸᱜᱟ ᱩᱫᱩᱜ ᱨᱮᱱᱟᱜ᱾ ᱫᱤᱡᱩ ᱵᱟᱹᱵᱩ, ᱵᱮᱥ ᱛᱤᱧ ᱢᱮᱛᱟᱢ ᱠᱟᱱᱟ, ᱵᱚᱭᱦᱟ ᱞᱮᱠᱟᱛᱤᱧ ᱢᱮᱛᱟᱢ ᱠᱟᱱᱟ, ᱥᱟᱹᱨᱤᱜᱮ ᱡᱩᱫᱤ ᱵᱚᱸᱜᱟ ᱫᱟᱲᱮ ᱢᱮᱱᱟᱜᱼᱟ, ᱡᱟᱦᱟᱸ ᱢᱚᱬᱮ ᱦᱚᱲ ᱠᱚᱣᱟᱜ ᱧᱩᱛᱩᱢᱤᱧ ᱞᱟᱹᱭ ᱠᱮᱜᱼᱟ, ᱫᱚᱦᱲᱟ ᱛᱮ ᱟᱨᱦᱚᱸ ᱢᱮᱱᱠᱷᱟᱱᱤᱧ ᱞᱟᱹᱭᱟ, ᱱᱩᱠᱩ ᱦᱚᱲ ᱪᱮᱛᱟᱱ ᱨᱮ ᱤᱧ ᱥᱟᱶᱛᱮ ᱟᱨ ᱵᱟᱝᱠᱷᱟᱱ ᱤᱧ ᱢᱚᱛᱚᱡ ᱨᱮᱜᱮ 15 ᱫᱤᱱ ᱴᱟᱭᱤᱢᱤᱧ ᱮᱢᱟᱢ ᱠᱟᱱᱟ᱾ 15 ᱫᱤᱱ ᱴᱟᱭᱤᱢ ᱢᱩᱫᱽᱨᱮ ᱤᱧ ᱡᱟᱦᱟᱸ ᱞᱮᱠᱟᱧ ᱢᱮ, ᱫᱤᱱᱟᱹᱢ ᱫᱤᱱ ᱤᱧ SNB live ᱥᱟᱶᱛᱮ ᱴᱟᱪ ᱨᱤᱧ ᱛᱟᱦᱮᱱᱟ᱾ ᱡᱩᱫᱤ ᱮᱱᱛᱮ ᱨᱮᱦᱚᱸ ᱡᱟᱦᱟᱸ ᱞᱮᱠᱟ ᱫᱟᱲᱮᱭᱟᱹᱧᱟᱢ, ᱛᱟᱦᱚᱞᱮ ᱤᱧ ᱵᱟᱭᱛᱷᱩ SNB ᱯᱟᱦᱴᱟ ᱥᱮᱫ ᱠᱷᱚᱱᱟᱜ ᱤᱧ ᱡᱟᱦᱟᱸ ᱥᱤᱨᱯᱟᱹᱧ ᱫᱚᱦᱚ ᱞᱮᱜᱼᱟ, ᱚᱱᱟᱧ ᱪᱟᱞᱟᱢᱟ᱾ ᱟᱨ ᱟᱢᱨᱮᱱ ᱵᱚᱸᱜᱟ ᱟᱨ ᱵᱚᱸᱜᱟ ᱫᱟᱲᱮ ᱥᱟᱹᱨᱤᱜᱮ ᱱᱤᱱᱟᱹᱜ ᱜᱮ ᱢᱮᱱᱟᱜ ᱟᱠᱟᱫᱼᱟ, ᱨᱩᱢ ᱵᱚᱸᱜᱟ ᱱᱤᱱᱟᱹᱜ ᱜᱮ ᱠᱚ ᱟᱢ ᱠᱚ ᱫᱟᱲᱮᱭᱟᱛᱟ᱾ ᱥᱟᱹᱨᱤᱜᱮ ᱡᱩᱫᱤ ᱟᱢᱨᱮᱱ ᱨᱩᱢ ᱵᱚᱸᱜᱟ ᱱᱤᱱᱟᱹᱜ ᱠᱚ ᱫᱟᱲᱮᱭᱟ, ᱮᱱᱠᱷᱟᱱ ᱢᱟ 15 ᱫᱤᱱ ᱴᱟᱭᱤᱢᱤᱧ ᱮᱢᱟᱢ ᱠᱟᱱᱟ᱾ 15 ᱫᱤᱱ ᱢᱩᱫᱽᱨᱮ ᱤᱧ ᱡᱟᱦᱟᱸ ᱞᱮᱠᱟᱧ ᱢᱮ, ᱡᱟᱦᱟᱸ ᱞᱮᱠᱟᱧ ᱢᱮ, ᱡᱟᱦᱟᱸ ᱞᱮᱠᱟᱱᱟᱜ ᱜᱮ ᱤᱧ ᱥᱟᱶᱛᱮ ᱡᱟᱦᱟᱱᱟᱜ ᱜᱷᱚᱴᱟᱜᱼᱟ, ᱤᱧ ᱢᱚᱱᱮᱭᱟ ᱱᱚᱣᱟ ᱫᱚ ᱵᱚᱸᱜᱟ ᱫᱟᱲᱮ ᱛᱮᱜᱮ ᱦᱩᱭᱮᱱᱟ᱾ ᱡᱮ ᱦᱤᱞᱳᱜ ᱜᱮ ᱱᱚᱝᱠᱟᱱᱟᱜ ᱜᱷᱚᱴᱟᱜᱼᱟ 15 ᱫᱤᱱ ᱢᱩᱫᱽ ᱨᱮ, ᱛᱤᱦᱤᱧ ᱠᱷᱚᱱᱟᱜ, ᱛᱤᱦᱤᱧ ᱡᱟᱦᱟᱸ ᱰᱮᱴ ᱠᱟᱱᱟ, ᱛᱤᱦᱤᱧ ᱦᱩᱭᱩᱜ ᱠᱟᱱᱟ 14 ᱮᱯᱨᱤᱞ, 14 ᱮᱯᱨᱤᱞ ᱠᱷᱚᱱᱟᱜ 15 ᱫᱤᱱ ᱢᱩᱫᱽ ᱨᱮ ᱡᱟᱦᱟᱸ ᱜᱮ ᱪᱤᱠᱟᱹᱜ ᱤᱧ ᱥᱟᱶᱛᱮ, ᱚᱱᱟᱧ ᱢᱚᱱᱮᱭᱟ ᱡᱮ ᱟᱢᱟᱜ ᱵᱚᱸᱜᱟ ᱫᱟᱲᱮ ᱛᱮ ᱦᱩᱭᱱᱟ, ᱟᱨ ᱟᱢᱟᱜ ᱥᱤᱨᱯᱟᱹ ᱡᱟᱦᱟᱸ ᱠᱟᱱᱟ ᱵᱟᱭ ᱠᱟᱹᱢᱤᱭᱟ ᱟᱨ ᱞᱮ ᱪᱟᱞᱟᱢᱟ᱾ ᱟᱢᱟᱜ ᱡᱟᱦᱟᱸ 90 ᱞᱟᱠᱷ ᱴᱟᱠᱟ ᱢᱮᱱᱟᱜᱼᱟ ᱥᱮ ᱵᱚᱭᱦᱟ, ᱚᱱᱟ ᱫᱚ ᱤᱧ ᱵᱟᱝ, ᱟᱞᱮ ᱫᱚ ᱵᱟᱝ ᱫᱚᱨᱠᱟᱨ ᱟᱞᱮᱭᱟ, ᱚᱱᱟ ᱫᱚ ᱟᱢ ᱜᱮ ᱫᱚᱦᱚ ᱠᱟᱛᱟᱢ᱾ ᱟᱞᱮ ᱫᱚ ᱴᱟᱠᱟ ᱯᱚᱭᱥᱟ ᱞᱟᱹᱜᱤᱫ ᱫᱚ ᱡᱩᱠᱛᱤᱵᱟᱫᱤ ᱞᱟᱹᱲᱦᱟᱹᱭ, ᱟᱸᱫᱷᱟ ᱯᱟᱹᱛᱭᱟᱹᱣ ᱞᱟᱹᱲᱦᱟᱹᱭ ᱫᱚ ᱵᱟᱞᱮ ᱮᱛᱚᱦᱚᱵ ᱟᱠᱟᱫᱟ᱾ ᱥᱟᱶᱛᱟ ᱨᱮᱱ ᱦᱚᱲ ᱮᱵᱷᱮᱱ ᱠᱚ ᱞᱟᱹᱜᱤᱫ, ᱥᱟᱶᱛᱟ ᱠᱷᱚᱱ ᱟᱸᱫᱷᱟ ᱯᱟᱹᱛᱭᱟᱹᱣ ᱥᱟᱦᱟ ᱞᱟᱹᱜᱤᱫ 90 ᱞᱟᱠᱷ ᱴᱟᱠᱟ ᱥᱮ 90 ᱞᱟᱠᱷ ᱴᱟᱠᱟ ᱢᱟ ᱟᱞᱮ ᱵᱟᱞᱮ ᱠᱷᱚᱡ ᱟᱠᱟᱱᱟ, ᱟᱞᱮ ᱢᱟ ᱥᱤᱠᱩᱨᱤᱴᱤ ᱢᱟᱱᱤ ᱞᱮ ᱠᱷᱚᱡ ᱞᱮᱱᱟ᱾ ᱱᱚᱣᱟ ᱠᱷᱟᱹᱛᱤᱨ ᱟᱞᱮ ᱞᱮ ᱵᱟᱲᱟᱭᱟ ᱱᱚᱝᱠᱟᱱ ᱦᱚᱲ ᱟᱹᱰᱤ ᱜᱟᱱ, ᱟᱹᱰᱤ ᱫᱷᱟᱣ ᱱᱚᱝᱠᱟ ᱰᱤᱵᱮᱴ ᱨᱮ ᱦᱤᱡᱩᱜ ᱢᱮᱱ ᱠᱟᱛᱮ ᱫᱟᱹᱲ ᱟᱠᱟᱫ ᱠᱚ᱾ ᱟᱞᱮᱭᱟᱜ ᱰᱤᱵᱮᱴ ᱨᱮ ᱛᱮᱦᱮᱧ ᱫᱷᱟᱹᱨᱤᱡ ᱛᱮ ᱵᱟᱠᱚ ᱥᱟᱢᱟᱝ ᱫᱟᱲᱮ ᱟᱠᱟᱫ᱾ ᱟᱨ ᱱᱚᱣᱟ ᱟᱞᱮᱭᱟᱜ ᱪᱮᱞᱮᱧᱡᱽ ᱩᱱ ᱫᱤᱱ ᱪᱟᱞᱟᱜᱼᱟ, ᱛᱤᱱ ᱜᱷᱟᱹᱲᱤᱡ, ᱛᱤᱱ ᱵᱷᱳᱨ ᱱᱚᱣᱟ ᱡᱤᱣᱤ ᱛᱤᱱ ᱵᱷᱳᱨ ᱛᱟᱦᱮᱱ ᱛᱤᱧᱟ, ᱩᱱ ᱵᱷᱳᱨ ᱡᱟᱦᱟᱸ ᱫᱚ ᱢᱤᱫᱴᱮᱱ ᱦᱚᱲ ᱵᱟᱹᱧ ᱧᱟᱢᱮ ᱠᱟᱱᱟ ᱤᱧᱟᱹᱜ ᱰᱤᱵᱮᱴ ᱥᱮ ᱤᱧᱟᱹᱜ ᱱᱚᱣᱟ ᱳᱯᱮᱱ ᱪᱮᱞᱮᱧᱡᱽ ᱦᱟᱛᱟᱣ ᱠᱟᱛᱮ ᱟᱭᱟᱜ ᱡᱟᱦᱟᱸ ᱠᱟᱛᱷᱟ ᱛᱟᱭ ᱥᱟᱹᱨᱤ ᱩᱛᱟᱹᱨᱮ ᱩᱫᱩᱜ ᱫᱟᱲᱮᱭᱟᱹᱧᱟ, ᱮᱱ ᱦᱤᱞᱳᱜ ᱫᱷᱟᱹᱵᱤᱡ ᱱᱚᱣᱟ ᱛᱟᱦᱮᱱ ᱛᱤᱧᱟ᱾ ᱮᱱᱠᱷᱟᱱ ᱤᱧᱟᱹᱜ ᱢᱩᱪᱟᱹᱫ ᱨᱮ ᱱᱚᱣᱟ ᱜᱤᱧ ᱞᱟᱹᱭᱟ ᱡᱮ ᱵᱚᱸᱜᱟ ᱵᱩᱨᱩ ᱫᱚ ᱱᱚᱣᱟ ᱠᱚ ᱢᱮᱛᱟᱜᱼᱟ ᱠᱚ, ᱵᱚᱸᱜᱟ ᱵᱩᱨᱩ ᱫᱚ ᱥᱮᱪᱮᱫ ᱠᱟᱱᱟ᱾ ᱵᱚᱸᱜᱟ ᱵᱩᱨᱩ ᱫᱚ ᱱᱚᱣᱟ ᱠᱚ ᱢᱮᱛᱟᱜᱼᱟ, ᱩᱱᱤ ᱵᱚᱸᱜᱟ ᱵᱩᱨᱩ, ᱵᱚᱸᱜᱟ ᱵᱩᱨᱩᱣᱟᱭ ᱢᱮ ᱥᱤᱧ ᱧᱤᱫᱟᱹ, ᱥᱤᱧ ᱧᱤᱫᱟᱹ, ᱢᱟᱱᱮ ᱥᱤᱧ ᱧᱤᱫᱟᱹ ᱯᱟᱲᱦᱟᱜ ᱢᱮ, ᱚᱞᱚᱜ ᱢᱮ, ᱟᱹᱠᱤᱞ ᱢᱮ, ᱜᱮᱭᱟᱱ ᱢᱮ, ᱱᱚᱣᱟ ᱨᱮᱜᱮ᱾ ᱱᱚᱣᱟ ᱠᱟᱱᱟ ᱵᱚᱸᱜᱟ ᱵᱩᱨᱩ᱾ ᱛᱟᱵᱮᱨᱚᱜ ᱵᱚᱸᱜᱟ ᱵᱩᱨᱩ ᱫᱚ ᱵᱟᱝ ᱠᱟᱱᱟ᱾ ᱵᱚᱸᱜᱟ ᱵᱩᱨᱩ ᱫᱚ ᱠᱟᱱᱟ ᱡᱚᱛᱷᱟᱛ ᱜᱮᱭᱟᱱ ᱦᱟᱢᱮᱴ ᱠᱟᱱᱟ, ᱫᱤᱥᱚᱢ ᱞᱟᱹᱜᱤᱫ ᱞᱟᱹᱲᱦᱟᱹᱭ᱾ ᱮᱠᱮᱵᱟᱨᱮ ᱨᱚᱵᱤᱱ ᱜᱚᱢᱠᱮ, ᱮᱠᱵᱟᱨᱮ ᱠᱷᱟᱴᱚ ᱛᱮ, ᱮᱠᱵᱟᱨᱮ ᱠᱷᱟᱴᱚ ᱛᱮ, ᱮᱠᱵᱟᱨᱮ ᱚᱠᱛᱚ ᱮᱠᱵᱟᱨᱮ ᱠᱷᱟᱴᱚ ᱜᱮᱭᱟ᱾ ᱱᱚᱣᱟ ᱠᱟᱱᱟ ᱵᱚᱸᱜᱟ ᱵᱩᱨᱩ ᱨᱮᱱᱟᱜ ᱛᱮᱛᱮᱫ᱾ ᱛᱚ ᱚᱱᱟᱛᱤᱧ ᱞᱟᱹᱭᱟ, ᱥᱟᱹᱨᱤ ᱜᱮ ᱡᱩᱫᱤ ᱟᱢ ᱴᱷᱮᱱ ᱩᱱᱠᱩ ᱵᱚᱸᱜᱟ ᱵᱩᱨᱩ ᱢᱮᱱᱟᱜ ᱟᱠᱟᱫ ᱠᱚᱣᱟ, ᱡᱟᱦᱟᱸ ᱫᱚ ᱟᱵᱚ ᱛᱮᱦᱮᱧ ᱵᱚ ᱵᱟᱲᱟᱭᱟᱵᱚ ᱡᱮ ᱡᱟᱦᱟᱸᱭ ᱨᱩᱢ ᱵᱚᱸᱜᱟ ᱥᱮ ᱨᱩᱢ ᱠᱟᱛᱷᱟ ᱡᱟᱦᱟᱸ ᱠᱟᱱᱟ, ᱱᱚᱣᱟ ᱫᱚ ᱵᱟᱹᱲᱤᱡ ᱠᱟᱛᱷᱟ ᱠᱟᱱᱟ ᱢᱤᱫᱴᱮᱱ᱾ ᱟᱨ ᱨᱩᱢ ᱡᱟᱦᱟᱸᱭ ᱠᱚ ᱠᱟᱞᱪᱟᱨᱟ, ᱱᱩᱠᱩ ᱫᱚ ᱚᱡᱷᱟ ᱠᱟᱱᱟ ᱠᱚ, ᱟᱨ ᱚᱡᱷᱟ ᱫᱚ ᱥᱟᱶᱛᱟ ᱨᱮᱱ ᱵᱚᱡᱷᱟ ᱠᱟᱱᱟ ᱠᱚ, ᱟᱨ ᱚᱡᱷᱟ ᱫᱚ ᱥᱟᱶᱛᱟ ᱠᱚ ᱰᱤᱢᱠᱟᱹ ᱰᱤᱵᱟᱹ ᱠᱚ ᱞᱮᱯᱮᱨ ᱞᱮᱯᱮᱨ ᱪᱟᱵᱟᱭᱮᱫᱼᱟ᱾ ᱨᱟᱠᱟᱵ ᱫᱟ ᱜᱚᱢᱠᱮ᱾ ᱡᱟᱦᱟᱸ ᱛᱤᱱᱟᱹᱜ ᱦᱚᱲ ᱜᱮ ᱛᱮᱦᱮᱧ ᱱᱚᱜᱼᱚᱭ ᱱᱚᱝᱠᱟᱱ ᱠᱚ ᱨᱩᱢᱩᱜ ᱠᱟᱱ ᱛᱟᱵᱚᱱᱟ, ᱱᱩᱠᱩ ᱫᱚ ᱤᱧᱤᱧ ᱢᱚᱱᱮᱭᱟ, ᱤᱧ ᱞᱮᱠᱟᱛᱮ, ᱡᱮ ᱱᱩᱠᱩ ᱫᱚ ᱥᱟᱶᱛᱟ ᱵᱟᱹᱭᱨᱤ ᱵᱮᱜᱚᱨ ᱪᱮᱫ ᱜᱮ ᱵᱟᱝ᱾ ᱢᱟ ᱮᱱᱠᱷᱟᱱ ᱡᱚᱛᱚ ᱠᱚᱜᱮ ᱤᱧᱟᱹᱜ ᱱᱚᱣᱟ ᱢᱚᱦᱚᱛ ᱠᱟᱹᱢᱤ ᱥᱟᱶᱛᱮ ᱟᱯᱮ ᱥᱟᱶ ᱨᱮ ᱛᱟᱦᱮᱱ ᱯᱮ᱾ ᱟᱨ ᱮᱠᱮᱵᱟᱨᱮ ᱰᱤᱡᱩ ᱜᱚᱢᱠᱮ, ᱢᱩᱪᱟᱹᱫ ᱨᱮ ᱪᱮᱫ ᱮᱢ ᱢᱮᱱᱟ? ᱤᱧᱟᱹᱜ ᱢᱩᱪᱟᱹᱫ ᱨᱮ ᱱᱚᱣᱟ ᱜᱮ, ᱦᱮᱸ ᱥᱮ, ᱤᱧᱟᱹᱜ ᱢᱮᱱ ᱫᱚ ᱱᱚᱣᱟ ᱫᱚ, ᱡᱮᱦᱮᱛᱩ ᱱᱚᱣᱟ ᱫᱚ ᱥᱟᱶᱛᱟ ᱥᱚᱢᱟᱡᱽ ᱞᱮᱠᱟᱛᱮ ᱠᱟᱛᱷᱟᱧ ᱨᱚᱲ ᱠᱟᱫᱟ ᱥᱮ, ᱱᱚᱣᱟ ᱥᱟᱶᱛᱟ ᱨᱮᱱ ᱵᱚᱸᱜᱟ ᱵᱩᱨᱩ ᱱᱤᱭᱮᱛᱮ, ᱱᱚᱣᱟ ᱫᱤᱥᱚᱢ ᱡᱟᱠᱟᱛ ᱡᱟᱦᱟᱸ ᱛᱤᱱᱟᱹᱜ ᱥᱟᱶᱛᱟ ᱞᱮᱠᱟ ᱥᱟᱶᱛᱟ ᱨᱮᱱ ᱵᱚᱸᱜᱟ ᱵᱩᱨᱩ ᱢᱮᱱᱟᱜ ᱠᱚ ᱛᱟᱵᱚᱱᱟ, ᱥᱟᱱᱟᱢ ᱥᱟᱶᱛᱟ ᱞᱮᱠᱟ ᱛᱮᱜᱮ ᱱᱚᱣᱟ ᱠᱟᱛᱷᱟ ᱫᱚᱧ ᱨᱚᱲ ᱠᱟᱫᱟ᱾ ᱟᱡ ᱡᱩᱫᱤ ᱵᱚᱸᱜᱟ ᱫᱟᱲᱮ ᱡᱩᱫᱤ ᱧᱮᱞ ᱥᱟᱱᱟᱭᱮ ᱠᱟᱱ ᱠᱷᱟᱱ ᱜᱮ, ᱟᱡᱤᱡ ᱢᱟᱹᱡᱷᱤ ᱵᱟᱵᱟ ᱛᱮ ᱦᱤᱡᱩᱜ ᱢᱟᱭ, ᱟᱨ ᱡᱟᱦᱟᱸᱭ ᱵᱟᱲᱟᱭ ᱥᱟᱱᱟᱭᱮ ᱠᱟᱱᱟ, ᱟᱡ ᱡᱮᱢᱚᱱ ᱟᱡᱤᱡ ᱢᱟᱹᱡᱷᱤ ᱵᱟᱵᱟ ᱱᱚᱣᱟ ᱠᱤᱛᱟᱹ ᱯᱟᱹᱴᱭᱟᱹ ᱨᱮ ᱪᱮᱛᱟᱱ ᱨᱮ ᱫᱩᱲᱩᱵ ᱠᱟᱛᱮ, ᱞᱚᱴᱟ ᱫᱟᱜ ᱥᱟᱢᱟᱝ ᱠᱟᱛᱮ, ᱱᱚᱰᱮ ᱜᱟᱞᱢᱟᱨᱟᱣ ᱠᱟᱛᱮ, ᱱᱚᱣᱟ ᱠᱟᱹᱢᱤ ᱡᱩᱫᱤ ᱟᱡ ᱧᱮᱞ ᱥᱟᱱᱟᱭᱮ ᱠᱟᱱ ᱠᱷᱟᱱ, ᱱᱚᱣᱟ ᱠᱟᱹᱢᱤ ᱟᱡ ᱮ ᱧᱮᱞ ᱫᱟᱲᱮᱭᱟᱜᱼᱟ᱾ ᱟᱨ ᱳᱯᱮᱱ ᱴᱩ ᱪᱮᱞᱮᱧᱡᱽ ᱤᱧ ᱢᱮᱛᱟᱭ ᱠᱟᱱᱟ, ᱵᱚᱸᱜᱟ ᱫᱟᱲᱮ ᱫᱚᱧ᱾ ᱮᱠᱮᱵᱟᱨᱮ ᱵᱩᱡᱷᱟᱹᱣ ᱮᱱᱟ, ᱵᱩᱡᱷᱟᱹᱣ ᱮᱱᱟ, ᱵᱩᱡᱷᱟᱹᱣ ᱮᱱᱟ᱾ ᱟᱭᱢᱟ ᱟᱭᱢᱟ ᱥᱟᱨᱦᱟᱣ ᱧᱮᱧᱮᱞᱤᱭᱟᱹ ᱵᱚᱭᱦᱟ ᱠᱚ, ᱡᱟᱦᱟᱸ ᱞᱮᱠᱟ ᱫᱚ ᱱᱚᱰᱮ ᱵᱚᱱ ᱛᱟᱦᱮᱸ ᱠᱟᱱᱟ, ᱡᱟᱦᱟᱸ ᱞᱮᱠᱟ ᱫᱚ ᱰᱤᱡᱩ ᱜᱚᱢᱠᱮ, ᱚᱱᱟ ᱥᱟᱶᱛᱮ ᱨᱚᱵᱤᱱ ᱜᱚᱢᱠᱮ, ᱡᱟᱦᱟᱸ ᱞᱮᱠᱟ ᱫᱚ ᱰᱤᱡᱩ ᱜᱚᱢᱠᱮ ᱱᱟᱣᱟ ᱱᱟᱣᱟ ᱥᱟᱛᱟᱢᱮ ᱟᱹᱜᱩᱭᱮᱫᱟ, ᱡᱟᱦᱟᱸ ᱞᱮᱠᱟ ᱫᱚ ᱱᱚᱣᱟ ᱞᱟᱦᱟ ᱵᱷᱤᱰᱤᱭᱳ ᱠᱷᱚᱱᱟᱜ ᱜᱮ ᱢᱟᱹᱡᱷᱤ ᱵᱟᱵᱟ ᱦᱟᱜ, ᱨᱚᱵᱤᱱ ᱜᱚᱢᱠᱮ ᱢᱟᱹᱡᱷᱤ ᱵᱟᱵᱟ ᱦᱟᱜ ᱠᱳᱱᱳ ᱠᱟᱛᱷᱟ ᱜᱮ ᱵᱟᱝ ᱦᱩᱭ ᱟᱠᱟᱱᱟ᱾ ᱡᱟᱦᱟᱸ ᱞᱮᱠᱟ ᱫᱚ ᱨᱚᱵᱤᱱ ᱜᱚᱢᱠᱮ ᱡᱟᱦᱟᱸ ᱫᱚ ᱛᱟᱦᱮᱸ ᱠᱟᱱᱟ, ᱩᱱᱤ ᱫᱚ ᱢᱤᱫᱴᱟᱝ ᱥᱚᱝᱜᱚᱴᱷᱚᱱ ᱞᱮᱠᱟᱛᱮ ᱦᱮᱡ ᱞᱮᱱ ᱛᱟᱦᱮᱱᱟ, ᱢᱮᱱᱠᱷᱟᱱ ᱱᱤᱛᱚᱜ ᱟᱨᱦᱚᱸ ᱱᱟᱣᱟ ᱱᱟᱣᱟ ᱥᱟᱛᱟᱢ ᱦᱤᱡᱩᱜ ᱠᱟᱱᱟ᱾ ᱮᱱᱠᱷᱟᱱ ᱱᱚᱣᱟ ᱡᱩᱫᱤ ᱰᱤᱵᱮᱴ ᱵᱚᱱ ᱟᱨᱟᱢᱵᱚᱭᱟ, ᱟᱨᱦᱚᱸ ᱱᱟᱣᱟ ᱱᱟᱣᱟ ᱥᱟᱛᱟᱢ ᱥᱮᱱ ᱪᱟᱞᱟᱜᱼᱟ᱾ ᱚᱱᱟ ᱠᱷᱟᱹᱛᱤᱨ ᱛᱮ ᱱᱚᱣᱟ ᱰᱤᱵᱮᱴ ᱱᱚᱰᱮ ᱜᱮᱵᱚᱱ ᱢᱩᱪᱟᱹᱫᱮᱜᱼᱟ᱾ ᱮᱱᱠᱷᱟᱱ ᱵᱚᱱ ᱵᱩᱡᱷᱟᱹᱣ ᱫᱟᱲᱮᱭᱟᱜ ᱠᱟᱱᱟ ᱱᱚᱰᱮ ᱠᱷᱚᱱᱟᱜ ᱡᱟᱦᱟᱸ ᱠᱚ ᱵᱩᱡᱷᱟᱹᱣ ᱛᱮᱱᱟᱜ, ᱟᱵᱚᱣᱟᱜ ᱦᱚᱸ ᱵᱩᱫᱷ ᱟᱹᱠᱤᱞ ᱫᱤᱥᱟᱹ ᱢᱮᱱᱟᱜ ᱜᱮᱛᱟᱵᱚᱱᱟ᱾ ᱮᱠᱮᱵᱟᱨᱮ ᱨᱚᱵᱤᱱ ᱜᱚᱢᱠᱮ, ᱮᱱᱠᱷᱟᱱ ᱴᱟᱭᱤᱢ ᱟᱯ ᱟᱠᱟᱱᱟ, ᱟᱫᱚ ᱤᱧ ᱫᱚ ᱮᱠᱵᱟᱨᱮ ᱚᱠᱚᱭ ᱦᱚᱸ ᱴᱟᱭᱤᱢ ᱵᱟᱝ ᱤᱧ ᱮᱢ ᱫᱟᱲᱮᱭᱟᱵᱤᱱᱟ᱾ ᱮᱱᱠᱷᱟᱱ ᱧᱮᱧᱮᱞᱤᱭᱟᱹ ᱵᱚᱭᱦᱟ ᱢᱤᱥᱤ ᱠᱚ, ᱟᱯᱮ ᱠᱚᱣᱟᱜ ᱪᱮᱫ ᱫᱤᱥ ᱦᱩᱫᱤᱥ, ᱪᱮᱫ ᱩᱭᱦᱟᱹᱨ, ᱮᱠᱟᱞ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱᱟ᱾ ᱱᱚᱣᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱛᱚ ᱠᱚᱜᱮ ᱦᱩᱞᱥᱟᱹᱭ ᱡᱚᱦᱟᱨ᱾